ᱱᱤᱛᱚᱜ ᱱᱩᱠᱩ ᱟᱵᱚᱨᱮᱱ ᱡᱟᱦᱟᱸᱭ ᱱᱮᱣᱛᱟ ᱯᱮᱲᱟ ᱵᱟᱦᱟ ᱥᱟᱯᱲᱟᱣ ᱠᱟᱛᱮ ᱠᱚ ᱟᱛᱟᱝ ᱫᱟᱨᱟᱢ᱾ ᱟᱵᱚ ᱥᱮᱨᱣᱟ ᱞᱮᱠᱟᱛᱮ ᱢᱟᱲᱟᱝ ᱫᱚ ᱞᱚᱴᱟ ᱫᱟᱜ ᱠᱚ᱾ ᱱᱤᱛᱚᱜ ᱫᱚ ᱞᱚᱴᱟ ᱫᱟᱜ ᱠᱚ ᱫᱟᱢᱮᱫ ᱠᱚᱣᱟ ᱱᱮᱣᱛᱟ ᱯᱮᱲᱟ ᱠᱚ᱾ ᱚᱱᱟ ᱥᱟᱶ ᱥᱟᱶᱛᱮ ᱤᱧᱟᱹᱜ ᱟᱵᱮᱱ ᱠᱚ ᱢᱮᱱᱟᱜ ᱠᱚᱣᱟ ᱡᱮ ᱵᱟᱦᱟ ᱠᱚ ᱥᱮ ᱱᱮᱣᱛᱟ ᱯᱮᱲᱟ ᱠᱚ ᱵᱚᱱ ᱫᱟᱢ ᱫᱟᱨᱟᱢ᱾ ᱜᱚᱝᱜᱟ ᱢᱟᱨᱰᱤ, ᱚᱱᱟ ᱥᱟᱶᱛᱮ ᱪᱩᱱᱰᱟᱹ ᱥᱚᱨᱮᱱ ᱠᱚ ᱦᱮᱡ ᱥᱮᱴᱮᱨ ᱠᱟᱱ ᱛᱟᱵᱚᱱᱟ᱾ ᱤᱱᱟᱹ ᱥᱟᱶᱛᱮ ᱤᱱᱟᱹ ᱯᱚᱨᱮ ᱥᱨᱤᱢᱚᱛᱤ ᱴᱩᱰᱩ ᱜᱚᱢᱠᱮ, ᱤᱱᱟᱹ ᱯᱚᱨᱮ ᱫᱚ ᱚᱱᱡᱚᱱ ᱯᱟᱞᱚᱱ ᱠᱚ᱾ ᱱᱤᱛᱚᱜ ᱫᱚ ᱡᱟᱦᱟᱸᱭ ᱟᱵᱚ ᱢᱩᱬᱩᱫ ᱨᱮ ᱢᱟᱹᱭ ᱛᱟᱠᱚ ᱠᱚ ᱡᱟᱦᱟᱸ ᱥᱮᱨᱮᱧ ᱟᱠᱷᱲᱟ ᱟᱸᱡᱚᱢ ᱟᱵᱚᱱᱟ, ᱩᱱᱠᱩ ᱦᱤᱡᱩᱜ ᱯᱮ, ᱟᱯᱮ ᱥᱮᱨᱮᱧ ᱥᱚᱫᱚᱨ ᱯᱮ᱾ ᱡᱚᱦᱟᱨ᱾ ᱥᱟᱨᱦᱟᱣ, ᱩᱱᱠᱩ ᱢᱟᱹᱭ ᱛᱟᱠᱚ᱾ ᱱᱤᱛᱚᱜ ᱫᱚ ᱡᱟᱦᱟᱸ ᱱᱤᱛᱚᱜᱟᱜ ᱟᱠᱷᱲᱟ ᱨᱮᱭᱟᱜ ᱠᱟᱹᱢᱤ ᱦᱚᱨᱟ ᱠᱚ ᱞᱟᱦᱟ ᱥᱮᱫ ᱞᱟᱦᱟ ᱤᱫᱤ ᱞᱟᱹᱜᱤᱫ ᱱᱚᱣᱟ ᱟᱠᱷᱲᱟ ᱨᱮ ᱜᱚᱢᱠᱮ ᱢᱟᱱᱚᱛᱟᱱ ᱜᱚᱢᱠᱮ ᱢᱟᱪᱮᱫ ᱞᱤᱧ ᱱᱮᱦᱚᱨ ᱠᱮᱫᱟ, ᱟᱹᱵᱤᱱ ᱱᱤᱛᱚᱜᱟᱜ ᱟᱠᱷᱲᱟ ᱱᱚᱣᱟ ᱵᱤᱱ ᱪᱟᱞᱟᱣᱟ᱾ ᱟᱹᱰᱤ ᱥᱟᱨᱦᱟᱣ᱾ ᱛᱮᱦᱮᱧ ᱚᱱᱚᱞᱤᱭᱟᱹ, ᱚᱱᱚᱬᱦᱤᱭᱟᱹ, ᱠᱚᱵᱤ ᱥᱟᱨᱚᱫᱟ ᱯᱨᱚᱥᱟᱫᱽ ᱱᱟᱨᱟᱭᱚᱱ ᱥᱚᱨᱮᱱ ᱠᱚᱞᱮᱡᱽ ᱠᱷᱚᱱ ᱟᱵᱚ ᱵᱚᱱ ᱵᱟᱲᱟᱭᱟ, ᱥᱮᱨᱢᱟ ᱨᱮ ᱥᱚᱨᱮᱱ ᱞᱤᱯᱤ ᱟᱫᱚ ᱱᱟᱨᱟᱭᱚᱱ ᱥᱚᱨᱮᱱ ᱠᱚᱞᱮᱡᱽ ᱥᱩᱛᱟᱹᱱ ᱛᱮ ᱱᱚᱣᱟ ᱫᱷᱟᱹᱨᱛᱤ ᱨᱮ ᱜᱩᱱᱟᱹᱱ ᱟᱬᱜᱚ ᱟᱠᱟᱱ ᱩᱱᱤᱭᱟᱜ 100 ᱥᱮᱨᱢᱟ ᱨᱮᱭᱟᱜ, ᱛᱮᱦᱮᱧ ᱩᱱᱤᱭᱟᱜ ᱡᱟᱱᱟᱢ 100 ᱥᱮᱨᱢᱟ ᱯᱩᱨᱟᱹᱜ ᱠᱟᱱᱟ᱾ ᱩᱱᱤᱭᱟᱜ 100 ᱥᱮᱨᱢᱟ ᱯᱩᱨᱟᱹᱣ ᱛᱮᱦᱮᱧ ᱥᱟᱦᱤᱛᱭᱚ ᱮᱠᱟᱰᱮᱢᱤ ᱥᱟᱹᱛ ᱥᱟᱯᱲᱟᱣ ᱠᱮᱫᱟᱭ ᱟᱡᱟᱜ ᱡᱟᱱᱟᱢ ᱢᱟᱦᱟ ᱢᱟᱱᱟᱣ ᱞᱟᱹᱜᱤᱫ ᱛᱮ᱾ ᱟᱨ ᱱᱚᱣᱟ ᱟᱠᱷᱲᱟ ᱵᱚᱠᱲᱚ ᱨᱮ All India Santali Writers Association Jharkhand Branch ᱟᱨ ᱮᱥᱮᱠᱟ ᱡᱷᱟᱲᱠᱷᱚᱸᱰ ᱵᱨᱟᱧᱪ ᱛᱮᱦᱮᱧ ᱱᱩᱠᱩ ᱠᱚᱣᱟᱜ ᱥᱟᱹᱦᱤ ᱢᱤᱫ ᱢᱟᱦᱟ ᱨᱮᱭᱟᱜ ᱥᱟᱶᱦᱮᱫ ᱟᱠᱷᱲᱟ ᱱᱟᱨᱟᱭᱚᱱ ᱥᱚᱨᱮᱱ ᱠᱚᱞᱮᱡᱽ ᱨᱮᱱᱟᱜ ᱡᱤᱭᱚᱱ, ᱩᱱᱤᱭᱟᱜ ᱥᱟᱶᱦᱮᱫ ᱨᱮ ᱚᱠᱟ ᱞᱮᱠᱟ ᱮᱱᱮᱢ, ᱱᱚᱣᱟ ᱠᱚ ᱵᱟᱵᱚᱫ ᱛᱮ ᱚᱞ ᱚᱯᱟᱨ ᱜᱟᱯᱟᱞᱢᱟᱨᱟᱣ ᱦᱩᱭᱩᱜ᱾ ᱟᱫᱚ ᱚᱠᱛᱚ ᱟᱹᱰᱤ ᱠᱷᱟᱴᱚ ᱜᱮᱭᱟ, ᱵᱤᱞᱚᱢ ᱠᱟᱛᱮ ᱜᱮᱵᱚᱱ ᱮᱦᱚᱵ ᱟᱠᱟᱫᱟ᱾ ᱚᱱᱟᱛᱮ ᱤᱧ ᱫᱚ ᱟᱹᱰᱤ ᱡᱟᱹᱥᱛᱤ ᱠᱟᱛᱷᱟ ᱫᱚ ᱵᱟᱹᱧ ᱢᱮᱱᱮᱫᱼᱟ, ᱢᱮᱱᱠᱷᱟᱱ ᱛᱮᱦᱮᱧ ᱱᱟᱨᱟᱭᱚᱱ ᱥᱚᱨᱮᱱ ᱠᱚᱞᱮᱡᱽ ᱵᱟᱵᱚᱫ ᱛᱮ ᱡᱟᱦᱟᱸ ᱠᱚ ᱜᱟᱞᱢᱟᱨᱟᱣ ᱞᱟᱹᱜᱤᱫ ᱱᱚᱰᱮ ᱜᱚᱢᱠᱮ ᱠᱚᱠᱚ ᱥᱮᱴᱮᱨ ᱟᱠᱟᱱ ᱛᱟᱵᱚᱱᱟ, ᱡᱟᱦᱟᱸ ᱵᱚᱱ ᱧᱟᱢ ᱟᱠᱟᱫ ᱠᱚᱣᱟ, ᱱᱩᱠᱩ ᱠᱚᱣᱟᱜ ᱩᱯᱨᱩᱢ ᱤᱧ ᱠᱷᱟᱴᱚ ᱛᱮᱧ ᱞᱟᱹᱭᱟ, ᱚᱱᱟ ᱢᱟᱲᱟᱝ ᱛᱮ ᱛᱮᱦᱮᱧ ᱥᱟᱨᱦᱟᱣ ᱤᱧ ᱪᱟᱞ ᱟᱠᱚᱣᱟ ᱥᱟᱦᱤᱛᱭᱚ ᱮᱠᱟᱰᱮᱢᱤ ᱨᱮᱱ ᱡᱟᱦᱟᱸᱭ ᱱᱚᱰᱮ ᱢᱟᱭᱤᱠ ᱥᱮᱫ ᱨᱮ ᱥᱮᱴᱮᱨ ᱠᱟᱱ ᱛᱟᱵᱚᱱᱟ, ᱚᱱᱟ ᱯᱚᱨᱮ ᱥᱟᱦᱤᱛᱭᱚ ᱮᱠᱟᱰᱮᱢᱤ ᱨᱮ ᱥᱟᱱᱛᱟᱲᱤ ᱠᱚᱱᱵᱷᱮᱱᱟᱨ ᱥᱤ.ᱯᱤ. ᱢᱟᱹᱡᱷᱤ ᱥᱟᱦᱮᱵ, ᱚᱱᱟ ᱞᱟᱦᱟ ᱨᱮ ᱠᱚᱱᱵᱷᱮᱱᱟᱨ ᱢᱚᱫᱚᱱ ᱢᱳᱦᱚᱱ ᱥᱚᱨᱮᱱ, ᱥᱮᱴᱮᱨ ᱢᱮᱱᱟᱜ ᱜᱟᱹᱠᱷᱩᱲ ᱚᱱᱚᱞᱤᱭᱟᱹ ᱢᱟᱱᱚᱛᱟᱱ ᱥᱟᱞᱠᱷᱩ ᱢᱩᱨᱢᱩ, ᱵᱷᱩᱡᱚᱱ ᱴᱩᱰᱩ, ᱦᱚᱞᱚᱝ ᱵᱮᱲᱟ ᱨᱤᱱ ᱮᱰᱤᱴᱟᱨ ᱢᱚᱫᱚᱱ ᱢᱳᱦᱚᱱ ᱪᱚᱸᱫᱽᱨᱚ ᱥᱚᱨᱮᱱ ᱜᱚᱢᱠᱮ, ᱚᱱᱟ ᱥᱟᱶᱛᱮ ᱮᱥᱮᱠᱟ ᱨᱤᱱ ᱯᱨᱮᱥᱤᱰᱮᱱᱴ ᱢᱟᱱᱰᱤ ᱥᱟᱦᱮᱵ, ᱡᱮᱱᱟᱨᱮᱞ ᱥᱮᱠᱨᱮᱴᱟᱨᱤ ᱥᱚᱝᱠᱚᱨ ᱥᱚᱨᱮᱱ ᱥᱟᱦᱮᱵ, ᱚᱱᱟ ᱥᱟᱶᱛᱮ ᱛᱮᱦᱮᱧ ᱱᱚᱣᱟ ᱥᱟᱶᱦᱮᱫ ᱟᱠᱷᱲᱟ ᱨᱮ ᱡᱩᱫᱟᱹ ᱡᱩᱫᱟᱹ ᱴᱚᱴᱷᱟ ᱠᱷᱚᱱ ᱯᱟᱹᱨᱥᱤ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ, ᱟᱯᱮ ᱥᱟᱱᱟᱢ ᱠᱚ ᱤᱧ ᱜᱩᱱ ᱢᱟᱱᱟᱣ ᱥᱟᱨᱦᱟᱣ ᱤᱧ ᱪᱟᱞ ᱟᱯᱮ ᱠᱟᱱᱟ᱾ ᱛᱮᱦᱮᱧ ᱤᱧ ᱧᱮᱞᱮᱫ ᱠᱚᱣᱟ ᱱᱚᱰᱮ ᱥᱮᱴᱮᱨ ᱢᱮᱱᱟᱜ ᱠᱚᱣᱟ ᱥᱚᱱᱚᱫᱤᱭᱟᱹ ᱠᱚ, ᱠᱚᱞᱮᱡᱽ ᱨᱮᱱ ᱯᱟᱹᱴᱷᱩᱣᱟᱹ ᱠᱚ, ᱟᱯᱮ ᱥᱟᱱᱟᱢ ᱠᱚ ᱤᱧ ᱯᱟᱦᱴᱟ ᱠᱷᱚᱱᱟᱜ ᱥᱚᱦᱟᱜ ᱫᱩᱞᱟᱹᱲ᱾ ᱛᱮᱦᱮᱧ ᱟᱹᱰᱤ ᱥᱮᱫᱟᱭ ᱨᱮᱭᱟᱜ ᱥᱮᱨᱮᱧ ᱤᱧ ᱟᱸᱡᱚᱢ ᱟᱠᱟᱫᱟ, ᱮ ᱯᱷᱩᱞ, ᱫᱮᱞᱟ ᱯᱷᱩᱞ, ᱨᱮᱞ ᱜᱟᱹᱰᱤ ᱨᱮ ᱫᱮᱡᱚᱜ ᱯᱷᱩᱞ, ᱫᱩᱢᱠᱟᱹ ᱡᱤᱞᱟᱹ ᱜᱮ᱾ ᱟᱫᱚ ᱛᱮᱦᱮᱧ ᱫᱩᱢᱠᱟ ᱠᱷᱚᱱᱟᱜ ᱪᱩᱲᱟᱹ ᱥᱚᱨᱮᱱ ᱥᱤᱯᱟᱹᱦᱤ ᱵᱚᱱ ᱧᱟᱢ ᱟᱠᱟᱫᱮᱭᱟ᱾ ᱱᱩᱭ ᱥᱚᱨᱮᱱ ᱥᱤᱯᱟᱹᱦᱤ ᱫᱚ ᱦᱚᱲ ᱥᱚᱢᱟᱡᱽ ᱨᱮᱱ ᱥᱟᱥᱟᱯᱲᱟᱣᱤᱡ, ᱚᱱᱟ ᱥᱟᱶᱛᱮ ᱛᱚᱲᱮ ᱥᱩᱛᱟᱹᱢ ᱯᱟᱛᱷᱟᱢ, ᱚᱱᱟ ᱦᱚᱸ ᱥᱟᱯᱲᱟᱣ ᱟᱠᱟᱫᱟ, ᱟᱨ ᱰᱮᱞᱤ ᱱᱤᱭᱩᱡᱽ ᱯᱮᱯᱟᱨ ᱥᱟᱱᱛᱟᱲ ᱮᱠᱥᱯᱨᱮᱥ, ᱚᱱᱟ ᱨᱮᱱ ᱦᱚᱸ ᱮᱰᱤᱴᱚᱨ ᱠᱟᱱᱟᱭ᱾ ᱚᱱᱟ ᱥᱟᱶᱛᱮ ᱱᱩᱭ 10 ᱜᱚᱴᱟᱝ ᱠᱷᱚᱱᱟᱜ ᱡᱟᱹᱥᱛᱤ ᱟᱡᱟᱜ ᱯᱩᱛᱷᱤ ᱠᱚᱭ ᱚᱞ ᱟᱠᱟᱫᱟ᱾ ᱚᱱᱟ ᱥᱟᱶᱛᱮ ᱵᱤᱵᱷᱤᱱᱱᱚ ᱯᱚᱛᱨᱤᱠᱟ ᱨᱮ ᱟᱡᱟᱜ ᱟᱨᱴᱤᱠᱮᱞ, ᱚᱱᱚᱬᱦᱮ, ᱜᱟᱭᱟᱱ ᱠᱚ ᱪᱷᱟᱯᱟ ᱟᱠᱟᱱ ᱛᱟᱭᱟ᱾ ᱚᱱᱠᱟᱱ ᱜᱟᱹᱠᱷᱩᱲ ᱚᱱᱚᱞᱤᱭᱟᱹ ᱛᱮᱦᱮᱧ ᱪᱩᱲᱟᱹ ᱥᱚᱨᱮᱱ ᱥᱤᱯᱟᱹᱦᱤ ᱟᱵᱚ ᱵᱚᱱ ᱧᱟᱢ ᱟᱠᱟᱫᱮᱭᱟ᱾ ᱛᱮᱦᱮᱧ ᱩᱱᱤ ᱫᱚ ᱱᱟᱨᱟᱭᱚᱱ ᱥᱚᱨᱮᱱ ᱯᱚᱨᱤᱥᱚᱫ ᱥᱟᱞᱟᱜ 12 ᱥᱮᱨᱢᱟ ᱟᱡᱟᱜ ᱫᱩᱲᱩᱵ ᱛᱤᱸᱜᱩ, ᱟᱡᱟᱜ ᱜᱟᱯᱟᱞᱢᱟᱨᱟᱣ ᱮᱛᱚᱦᱚᱵ ᱨᱮ ᱟᱵᱚ ᱪᱩᱱᱰᱟᱹ ᱥᱚᱨᱮᱱ ᱥᱮ ᱯᱟᱹᱦᱤᱞ ᱱᱟᱨᱟᱭᱚᱱ ᱥᱚᱨᱮᱱ ᱯᱟᱹᱨᱥᱤ ᱯᱚᱱᱟᱜ ᱡᱤᱭᱚᱱ ᱟᱨ ᱩᱱᱤ ᱥᱟᱶᱦᱮᱫ ᱛᱟᱭ, ᱚᱱᱟ ᱵᱟᱵᱚᱫ ᱛᱮ ᱟᱡᱟᱜ ᱜᱟᱞᱢᱟᱨᱟᱣ ᱠᱷᱟᱴᱚ ᱛᱮ ᱞᱟᱹᱭ ᱞᱟᱹᱜᱤᱫ ᱤᱧ ᱢᱟᱱᱚᱛᱟᱱ ᱪᱩᱱᱰᱟᱹ ᱥᱚᱨᱮᱱ ᱥᱤᱯᱟᱹᱦᱤ᱾ ᱡᱚᱛᱚ ᱠᱚ ᱟᱹᱰᱤ ᱢᱟᱱᱚᱛ ᱥᱟᱨᱦᱟᱣ᱾ ᱩᱥᱩᱞ ᱛᱮᱜᱮ ᱛᱟᱦᱮᱸ ᱠᱟᱱᱟ ᱢᱟᱱᱚᱛᱟᱱ ᱜᱚᱢᱠᱮ ᱵᱟᱵᱟ ᱟᱨ ᱱᱚᱰᱮ ᱞᱟᱦᱟᱛᱮ ᱡᱟᱦᱟᱸᱭ ᱠᱚ ᱛᱟᱦᱮᱸ ᱠᱟᱱᱟ, ᱥᱟᱦᱮᱵ ᱟᱹᱰᱤ ᱠᱚᱱ ᱢᱮᱱᱟ, ᱱᱤᱛᱚᱜ ᱡᱟᱦᱟᱸᱭ ᱜᱮ ᱢᱮᱱᱟᱜ ᱠᱚ ᱫᱤᱠᱩ ᱵᱟᱹᱵᱩ, ᱢᱚᱫᱚᱱ ᱢᱳᱦᱚᱱ ᱥᱚᱨᱮᱱ, ᱟᱨ ᱥᱟᱱᱛᱟᱲ ᱯᱟᱨᱜᱟᱱᱟ ᱚᱞ ᱤᱱᱰᱤᱭᱟ ᱠᱚ ᱡᱟᱦᱟᱸ ᱨᱟᱭᱴᱟᱨ ᱠᱚ ᱥᱮᱴᱮᱨ ᱠᱟᱱᱟ, ᱟᱸᱡᱚᱢ ᱠᱚ ᱡᱟᱦᱟᱸᱭ ᱠᱚ ᱥᱮᱴᱮᱨ ᱠᱟᱱᱟ, ᱟᱹᱰᱤ ᱟᱹᱰᱤ ᱜᱩᱱ ᱢᱟᱱᱟᱣ ᱠᱟᱱᱟ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱧᱮᱞᱚᱜ ᱠᱟᱱᱟ ᱡᱟᱦᱟᱸ ᱫᱚ ᱠᱟᱹᱢᱤ ᱦᱚᱨᱟ ᱠᱚᱨᱟᱣ ᱠᱟᱱᱟ, ᱚᱱᱟ ᱫᱚ ᱥᱟᱱᱛᱟᱲ ᱯᱟᱨᱜᱟᱱᱟ ᱡᱟᱦᱟᱸᱭ ᱜᱟᱹᱠᱷᱩᱲ ᱚᱱᱚᱞᱤᱭᱟᱹ ᱛᱟᱦᱮᱸ ᱠᱟᱱᱟ, ᱱᱟᱨᱟᱭᱚᱱ ᱥᱚᱨᱮᱱ ᱥᱚᱨᱮᱥ, ᱩᱱᱤᱭᱟᱜ 100 ᱥᱮᱨᱢᱟ ᱡᱟᱱᱟᱢ ᱢᱟᱦᱟ ᱯᱚᱨᱚᱵᱽ᱾ ᱟᱫᱚ ᱱᱚᱝᱠᱟ ᱞᱮᱠᱟᱛᱮ ᱛᱮᱦᱮᱧ ᱡᱟᱦᱟᱸᱴᱟᱜ ᱥᱚᱨᱮᱥ ᱥᱚᱨᱮᱱ ᱵᱟᱵᱚᱫ ᱛᱮ ᱜᱟᱞᱢᱟᱨᱟᱣ ᱨᱮ ᱟᱵᱚᱣᱟᱜ ᱢᱮᱱᱟᱜᱼᱟ, ᱩᱱᱤ ᱵᱟᱵᱚᱫ ᱨᱮ ᱢᱤᱫ ᱵᱟᱨ ᱠᱟᱛᱷᱟ ᱠᱚ ᱪᱮᱫ, ᱢᱤᱫ ᱵᱟᱨ ᱠᱟᱛᱷᱟ ᱠᱚ ᱫᱤᱥᱟᱹ ᱫᱚᱦᱚᱭ᱾ ᱟᱨ ᱱᱚᱝᱠᱟ ᱞᱮᱠᱟᱛᱮ ᱩᱱᱤᱭᱟᱜ ᱠᱤᱛᱟᱹᱵ ᱠᱚ ᱯᱟᱲᱦᱟᱜ ᱠᱟᱱᱟ, ᱩᱱᱤ ᱵᱟᱵᱚᱫ ᱨᱮ ᱢᱤᱫ ᱵᱟᱨ ᱠᱟᱛᱷᱟ ᱵᱚᱱ ᱚᱞ ᱫᱟᱲᱮᱭᱟᱜᱼᱟ ᱚᱱᱟ ᱠᱷᱟᱹᱛᱤᱨ ᱛᱮ᱾ ᱟᱨ ᱩᱱᱤ ᱨᱮ ᱪᱮᱫ ᱞᱮᱠᱟᱱᱟᱜ ᱜᱩᱱ ᱛᱟᱦᱮᱸ ᱠᱟᱱᱟ, ᱱᱚᱣᱟ ᱠᱚ ᱵᱟᱵᱚᱫ᱾ ᱟᱫᱚ ᱤᱥᱠᱮ ᱞᱤᱭᱮ ᱦᱟᱢ ᱥᱟᱦᱮᱫ ᱟᱠᱟᱫᱮᱢᱤ ᱫᱤᱞᱞᱤ ᱨᱮ, ᱠᱚᱞᱠᱟᱛᱟ, ᱟᱠᱷᱲᱟ ᱦᱚᱸ ᱫᱚᱨᱠᱟᱨ᱾ ᱟᱥᱤᱥᱴᱮᱱᱴ ᱥᱟᱦᱟᱭᱚᱠ, ᱭᱟᱱᱤ ᱠᱤ ᱥᱟᱦᱟᱭᱚᱠ ᱥᱚᱢᱯᱟᱫᱚᱠ ᱪᱷᱮᱛᱨᱚ ᱵᱟᱵᱩ ᱱᱟᱭᱚᱠ ᱠᱚ ᱦᱟᱢ ᱥᱚᱵᱥᱮ ᱯᱮᱦᱞᱮ ᱟᱯᱱᱟ ᱫᱷᱚᱱᱭᱚᱵᱟᱫ ᱫᱮᱱᱟ ᱪᱟᱦᱮᱸᱜᱮ, ᱠᱭᱚᱸᱠᱤ ᱩᱱᱦᱤ ᱠᱮ ᱵᱟᱫᱚᱞᱚᱛ ᱟᱡ ᱡᱟᱦᱟᱸ ᱯᱟᱨ ᱦᱟᱢ ᱞᱳᱜ ᱮᱠᱛᱨᱤᱛ ᱦᱩᱭᱮ ᱦᱮᱸ, ᱮᱠᱛᱨᱤᱛ ᱦᱩᱭᱮ ᱦᱮᱸ, ᱩᱱᱦᱤ ᱠᱟ ᱯᱨᱚᱭᱟᱥ, ᱩᱱᱦᱤ ᱠᱟ ᱠᱳᱥᱤᱥ᱾ ᱛᱚᱵᱮ ᱵᱚᱭᱦᱟ ᱠᱚ, ᱛᱮᱦᱮᱧ ᱱᱟᱨᱟᱭᱚᱱ ᱥᱚᱨᱮᱱ ᱠᱚᱞᱮᱡᱽ ᱨᱮ ᱟᱫᱚ ᱢᱮᱱ ᱟᱵᱚᱱ ᱢᱤᱢᱤᱫ ᱜᱚᱴᱮᱡ ᱟᱵᱚᱣᱟᱜ ᱥᱟᱱᱛᱟᱲᱤ ᱯᱟᱹᱨᱥᱤ ᱨᱮᱭᱟᱜ ᱵᱤᱥᱮᱥᱛᱟ ᱢᱮᱱᱟᱜᱼᱟ᱾ ᱢᱤᱫᱴᱮᱡ ᱪᱮᱫ ᱞᱮᱠᱟ ᱠᱟᱴᱱᱟ ᱦᱤᱱᱫᱤ ᱛᱮ, ᱚᱱᱟ ᱜᱮ ᱟᱭᱢᱟ ᱫᱷᱟᱨᱟ ᱛᱮ ᱨᱚᱲᱚᱜᱚᱜᱼᱟ, ᱠᱟᱴᱱᱟ, ᱠᱩᱴᱨᱟᱹ, ᱟᱵᱚ ᱵᱚᱱ ᱢᱮᱱᱟ ᱯᱮᱴᱮᱡ, ᱠᱩᱴᱨᱟᱹ, ᱢᱟᱜ ᱠᱟᱛᱮ ᱠᱩᱴᱨᱟᱹ, ᱪᱮᱫ ᱪᱮᱫ ᱪᱮᱪᱚᱝ᱾ ᱟᱫᱚ ᱱᱚᱝᱠᱟ ᱞᱮᱠᱟᱛᱮ ᱡᱟᱦᱟᱸᱴᱟᱜ ᱛᱚᱲᱮ ᱥᱩᱛᱟᱹᱢ ᱵᱟᱵᱚᱫ ᱨᱮᱭᱟᱜ ᱠᱟᱛᱷᱟ ᱠᱟᱱᱟ, ᱟᱹᱰᱤ ᱩᱛᱟᱹᱨ ᱥᱚᱢᱚᱭ ᱤᱱᱟᱹ ᱜᱮ ᱦᱩᱭᱩᱜ ᱠᱟᱱᱟ᱾ ᱞᱟᱦᱟ ᱠᱷᱚᱱ ᱟᱹᱞᱤᱧ ᱪᱤᱛᱨᱚ ᱨᱮᱞᱤᱧ ᱛᱟᱦᱮᱸ ᱠᱟᱱᱟ᱾ 1983 ᱜᱟᱱ ᱨᱮ ᱟᱹᱞᱤᱧ ᱛᱤᱨᱮ ᱞᱤᱧ ᱩᱯᱨᱩᱢ ᱮᱱᱟ᱾ ᱜᱟᱞᱢᱟᱨᱟᱣ ᱠᱟᱛᱮ ᱞᱤᱧ ᱰᱷᱮᱨ ᱠᱟᱛᱷᱟ, ᱢᱮᱱᱠᱷᱟᱱ ᱤᱧᱟᱹᱜ ᱠᱟᱛᱷᱟ ᱠᱚ ᱵᱟᱭ ᱟᱸᱡᱚᱢ ᱫᱟᱲᱮᱭᱟᱜ ᱠᱟᱱ ᱛᱟᱦᱮᱸ ᱠᱟᱱᱟ᱾ ᱤᱧ ᱚᱠᱚᱭ ᱠᱟᱱᱟ ᱵᱟᱭ ᱧᱮᱞ ᱠᱟᱹᱫᱤᱧ ᱛᱟᱦᱮᱸ ᱠᱟᱱᱟ, ᱟᱨ ᱚᱠᱚᱭ ᱠᱟᱱᱟ ᱤᱧ ᱫᱚᱧ ᱵᱩᱡᱽ ᱠᱟᱱ ᱛᱟᱦᱮᱸ ᱠᱟᱱᱟ᱾ ᱵᱤᱱᱫᱩᱵᱟᱥᱤᱱᱤ ᱡᱚᱱᱚᱛᱟ ᱠᱚᱞᱮᱡᱽ ᱢᱮᱱᱟᱜᱼᱟ, ᱵᱟᱨᱟᱦᱟᱣᱟ ᱥᱟᱱᱛᱟᱲ ᱠᱚᱞᱮᱡᱽ, ᱥᱟᱦᱮᱵᱽᱜᱚᱸᱡᱽ ᱡᱮᱞᱟ, ᱚᱸᱰᱮ ᱜᱮ᱾ ᱟᱫᱚ ᱩᱱᱤ ᱞᱟᱹᱭ ᱠᱟᱱᱟ, "ᱵᱟᱹᱵᱩ, ᱢᱤᱫᱴᱮᱡ ᱥᱮᱸᱜᱮᱞ ᱱᱚᱜᱼᱚ ᱱᱚᱣᱟ ᱵᱩᱨᱩ ᱪᱮᱛᱟᱱ ᱠᱷᱚᱱ ᱡᱟᱦᱟᱸᱴᱟᱜ ᱠᱚᱞᱮᱡᱽ ᱢᱮᱱᱟᱜᱼᱟ, ᱟᱨ ᱚᱱᱟ ᱞᱟᱦᱟ ᱨᱮ ᱢᱤᱫᱴᱮᱡ ᱟᱞᱟᱝ ᱞᱮᱠᱟᱜᱮ ᱰᱩᱝᱨᱤ ᱛᱟᱦᱮᱱᱟ, ᱢᱮᱱᱟᱜ ᱜᱮᱭᱟ ᱱᱤᱛᱚᱜ ᱦᱚᱸ᱾ ᱟᱫᱚ ᱱᱚᱰᱮ ᱠᱷᱚᱱ ᱢᱤᱫᱴᱮᱡ ᱥᱮᱸᱜᱮᱞ ᱟᱹᱭᱩᱵ ᱞᱮᱠᱟ ᱩᱰᱩᱠ ᱠᱟᱱ ᱛᱟᱦᱮᱸ ᱠᱟᱱᱟ, ᱟᱨ ᱚᱱᱟ ᱫᱚ ᱟᱞᱮ ᱥᱮᱫ ᱪᱟᱞᱟᱜ ᱠᱟᱱ ᱛᱟᱦᱮᱸ ᱠᱟᱱᱟ, ᱟᱨ ᱩᱱᱤ ᱚᱱᱟ ᱟᱹᱛᱩ ᱫᱚ ᱜᱚᱴᱟ ᱟᱹᱛᱩ ᱜᱮ ᱪᱟᱞᱟᱜ ᱠᱟᱱ ᱛᱟᱦᱮᱸ ᱠᱟᱱᱟ᱾" ᱟᱫᱚ ᱢᱮᱱᱫᱟᱭ, ᱤᱧ ᱫᱚ ᱩᱱ ᱠᱷᱚᱱ ᱜᱮ ᱱᱚᱝᱠᱟᱧ ᱟᱹᱭᱠᱟᱹᱣᱮᱫ ᱛᱟᱦᱮᱸ ᱠᱟᱱᱟ ᱤᱧᱟᱹᱜ ᱦᱚᱲᱢᱚ ᱨᱮ, ᱵᱚᱞᱮ ᱮᱱ ᱠᱟᱫᱟᱭ ᱚᱠᱚᱭ ᱠᱚ, ᱤᱧ ᱜᱚᱜᱚ ᱜᱮ ᱦᱤᱡᱩᱜ ᱠᱟᱱᱟ᱾ ᱱᱚᱝᱠᱟᱧ ᱟᱹᱭᱠᱟᱹᱣᱟ, ᱜᱤᱫᱽᱨᱟᱹ ᱜᱤᱫᱽᱨᱟᱹ ᱛᱟᱦᱮᱱᱟ ᱩᱱ ᱡᱚᱠᱷᱚᱱ᱾ ᱟᱨ ᱤᱱᱟᱹ ᱠᱟᱛᱮ ᱚᱱᱟᱴᱟᱜ ᱡᱟᱦᱟᱸᱴᱟᱜ ᱵᱷᱚᱠᱛᱤ ᱩᱱᱨᱮ ᱛᱟᱦᱮᱱᱟ, ᱜᱚᱦᱚᱲ ᱫᱩᱞᱟᱹᱲ, ᱚᱱᱟ ᱫᱚ ᱟᱡ ᱮ ᱵᱮᱸᱰᱟᱣ ᱮᱱ ᱨᱮᱦᱚᱸ ᱚᱱᱟ ᱫᱚ ᱵᱟᱝ ᱪᱟᱵᱟᱜᱼᱟ᱾ ᱱᱚᱝᱠᱟᱱᱟᱜ ᱚᱱᱟᱨᱮ ᱜᱩᱱ ᱠᱟᱱᱟ᱾ ᱟᱨ ᱱᱚᱝᱠᱟᱱᱟᱜ ᱚᱱᱟ ᱜᱩᱱ ᱪᱮᱫ ᱞᱮᱠᱟ ᱢᱮᱱᱟᱠᱚ, ᱥᱟᱶᱛᱟ ᱨᱮᱭᱟᱜ ᱟᱹᱨᱥᱤ ᱠᱟᱱᱟ ᱥᱟᱶᱦᱮᱫ ᱫᱚ᱾ Literature is mirror of society. ᱟᱫᱚ ᱱᱚᱝᱠᱟᱱᱟᱜ ᱢᱤᱫᱴᱮᱱ ᱤᱧ ᱠᱟᱱ ᱛᱟᱦᱮᱸ ᱠᱟᱱᱟ, ᱟᱫᱚᱧ ᱢᱮᱱᱮᱫ ᱛᱟᱦᱮᱸᱫ, ᱪᱮᱫ ᱞᱮᱠᱟᱛᱮ? ᱟᱫᱚ ᱢᱤᱛᱟᱹᱧ ᱠᱟᱱ ᱛᱟᱦᱮᱸ ᱠᱟᱱᱟ, ᱵᱟᱹᱞᱤᱧ ᱩᱯᱨᱩᱢ ᱠᱟᱱᱟ, ᱵᱟᱹᱞᱤᱧ ᱩᱯᱨᱩᱢ ᱠᱟᱱᱟ, ᱢᱮᱱᱠᱷᱟᱱ ᱞᱤᱧ ᱜᱟᱞᱢᱟᱨᱟᱣ ᱠᱟᱱᱟ᱾ ᱟᱨ ᱱᱚᱝᱠᱟᱱᱟᱜ ᱤᱭᱟᱹ ᱞᱟᱹᱭ ᱠᱟᱱᱟ᱾ ᱟᱫᱚᱧ ᱢᱮᱛᱟᱭ ᱠᱟᱱᱟ, ᱪᱤᱠᱟᱹᱛᱮ? ᱥᱟᱹᱜᱟᱹᱭ ᱫᱚ ᱵᱟᱝ ᱛᱟᱦᱮᱸ ᱠᱟᱱ ᱛᱟᱹᱞᱤᱧᱟ, ᱩᱯᱨᱩᱢ ᱜᱮ ᱵᱟᱝ ᱛᱟᱦᱮᱸ ᱠᱟᱱᱟ᱾ ᱟᱫᱚ ᱩᱱᱨᱮ ᱢᱮᱱ ᱠᱮᱫᱟ, ᱥᱟᱶᱦᱮᱫ ᱨᱮᱫᱚ ᱟᱹᱨᱤᱪᱟᱹᱞᱤ ᱢᱮᱱᱟᱜᱼᱟ, ᱥᱚᱢᱟᱡᱽ ᱨᱮᱫᱚ ᱟᱹᱨᱤᱪᱟᱹᱞᱤ ᱢᱮᱱᱟᱜᱼᱟ᱾ ᱟᱨ ᱚᱱᱟ ᱟᱹᱨᱤᱪᱟᱹᱞᱤ ᱨᱮᱭᱟᱜ ᱟᱹᱨᱥᱤ ᱠᱟᱱ ᱜᱮᱭᱟ᱾ ᱚᱱᱟ ᱟᱹᱨᱤᱪᱟᱹᱞᱤ ᱟᱹᱨᱥᱤ, ᱢᱮᱛᱟᱜ ᱢᱮ ᱥᱟᱶᱦᱮᱫ ᱜᱮ ᱚᱱᱟᱴᱟᱜ, ᱚᱠᱟᱴᱟᱜ ᱥᱟᱶᱛᱟ ᱫᱚ ᱛᱤᱱᱟᱹᱜ ᱞᱟᱦᱟᱣᱟ, ᱚᱠᱟᱴᱟᱜ ᱥᱟᱶᱦᱮᱫ ᱛᱤᱱᱟᱹᱜ ᱞᱟᱦᱟᱣᱟ, ᱚᱱᱟ ᱫᱚ ᱧᱮᱞ ᱧᱟᱢᱚᱜᱼᱟ᱾ ᱟᱨ ᱚᱱᱟᱛᱮ ᱢᱮᱱᱫᱟ, culture is that complex whole which includes the moral, the custom, the art, the play, and all the capabilities which is acquired by the man as a member of the society. ᱢᱮᱛᱟᱜ ᱢᱮ, ᱚᱱᱟ ᱥᱟᱶᱛᱟ ᱫᱚ ᱱᱚᱝᱠᱟᱱᱟᱜ ᱢᱤᱫᱴᱮᱡ ᱴᱩᱠᱨᱟᱹ ᱠᱟᱱᱟ, ᱱᱚᱝᱠᱟᱱᱟᱜ ᱡᱷᱩᱸᱰ ᱠᱟᱱᱟ, ᱢᱤᱫᱴᱮᱡ ᱴᱷᱚᱯᱟ ᱠᱟᱱᱟ᱾ ᱟᱨ ᱚᱱᱟ ᱯᱟᱹᱛᱭᱟᱹᱣ ᱟᱢᱟᱜ ᱢᱮᱱᱟᱜ ᱱᱟ, ᱟᱹᱱ ᱢᱮᱱᱟᱜ ᱱᱟ, ᱯᱟᱹᱛᱭᱟᱹᱣ ᱢᱮᱱᱟᱜ ᱱᱟ, ᱟᱹᱱ ᱢᱮᱱᱟᱜ ᱱᱟ, ᱚᱱᱟ ᱠᱟᱹᱢᱤ ᱨᱮᱭᱟᱜ ᱟᱨᱴ, ᱠᱟᱞᱟ, ᱡᱟᱦᱟᱸᱴᱟᱜ ᱜᱮ ᱦᱤᱱᱫᱤ ᱛᱮᱠᱚ ᱢᱮᱛᱟᱜ ᱠᱟᱱᱟ, ᱚᱱᱟ ᱢᱮᱱᱟᱜᱼᱟ᱾ ᱟᱨ ᱱᱚᱝᱠᱟ ᱞᱮᱠᱟᱛᱮ ᱥᱟᱱᱛᱟᱲ ᱠᱚᱣᱟᱜ ᱡᱟᱦᱟᱸᱴᱟᱜ ᱟᱹᱨᱤᱪᱟᱹᱞᱤ ᱠᱟᱱᱟ, ᱚᱱᱟ ᱫᱚ ᱟᱹᱰᱤ ᱛᱮᱫ ᱜᱮ ᱥᱮᱬᱟᱣᱟ᱾ ᱟᱫᱚ ᱛᱤᱨ ᱫᱚ ᱱᱟᱦᱟᱜ ᱞᱤᱧ ᱟᱯᱟᱱ ᱟᱹᱯᱤᱱᱚᱜ ᱠᱟᱱᱟ᱾ ᱟᱫᱚ ᱤᱱᱟᱹᱜ ᱜᱮᱞᱤᱧ ᱪᱟᱞᱟᱣ ᱮᱱᱟ᱾ ᱟᱫᱚᱭ ᱵᱮᱨᱮᱫ ᱮᱱᱟ᱾ ᱵᱮᱧᱪ ᱨᱮᱞᱤᱧ ᱫᱩᱲᱩᱵ ᱠᱟᱱ ᱛᱟᱦᱮᱸ ᱠᱟᱱᱟ᱾ ᱟᱫᱚᱭ ᱢᱤᱛᱟᱹᱧ ᱠᱟᱱᱟ, "ᱮ ᱵᱟᱹᱵᱩ, ᱟᱢ ᱫᱚ ᱱᱟᱦᱟᱜ ᱦᱤᱲᱤᱧ ᱠᱟᱛᱮ, ᱤᱱᱟᱹ ᱠᱟᱱ ᱦᱤᱲᱤᱧ ᱠᱟᱛᱮ, ᱟᱢ ᱫᱚ ᱚᱠᱚᱭ ᱠᱟᱱ? ᱤᱧ ᱦᱚᱧ ᱪᱟᱸᱫᱟ ᱠᱮᱫᱟ, ᱟᱨ ᱤᱧ ᱨᱩᱣᱟᱹᱲ ᱮᱱᱟ᱾ ᱟᱨ ᱟᱫᱚᱧ ᱢᱮᱛᱟᱭ ᱠᱟᱱᱟ, ᱤᱧᱟᱹᱜ ᱧᱩᱛᱩᱢ ᱫᱚ ᱦᱩᱭᱩᱜ ᱠᱟᱱᱟ ᱥᱤᱸᱜᱟᱹᱭ ᱥᱚᱨᱮᱱ᱾ ᱟᱫᱚᱭ ᱦᱟᱹᱨᱩᱵ ᱜᱚᱫ ᱠᱤᱫᱤᱧᱟ᱾ ᱟᱫᱚᱭ ᱦᱟᱹᱨᱩᱵ ᱠᱤᱫᱤᱧ ᱠᱷᱟᱱ, ᱟᱫᱚᱭ ᱢᱤᱛᱟᱹᱧ ᱠᱟᱱᱟ, ᱱᱚᱜᱼᱚᱭ ᱧᱮᱞ ᱢᱮ, ᱩᱱᱟᱹᱜ ᱤᱧ ᱫᱚᱧ ᱵᱩᱞ ᱮᱱᱟ, ᱵᱚᱞᱮ ᱟᱢ ᱧᱮᱞᱛᱮ, ᱟᱨ ᱱᱩᱱᱟᱹᱜ ᱠᱟᱛᱷᱟᱧ ᱞᱟᱹᱭᱟᱫ ᱢᱮᱭᱟ, ᱚᱱᱟ ᱫᱚ ᱵᱟᱹᱧ ᱩᱨᱩᱢ ᱞᱮᱫ ᱢᱮᱭᱟ᱾ ᱟᱫᱚ ᱱᱚᱜᱼᱚ ᱱᱚᱝᱠᱟ ᱩᱱᱤᱭᱟᱜ ᱜᱩᱱ ᱛᱟᱦᱮᱸ ᱠᱟᱱᱟ᱾ ᱟᱹᱰᱤ ᱛᱮᱫ ᱜᱮ ᱟᱥᱟᱲ ᱵᱤᱸᱫᱤ ᱨᱮ ᱡᱟᱦᱟᱸ ᱠᱤᱛᱟᱹᱵ, ᱟᱥᱟᱲ ᱵᱤᱸᱫᱤ ᱨᱮ ᱡᱟᱦᱟᱸ ᱚᱞ ᱠᱟᱱᱟ, ᱚᱱᱟ ᱫᱚ ᱜᱚ ᱫᱩᱞᱟᱹᱲ ᱛᱮᱜᱮ᱾ ᱟᱨ ᱚᱱᱟᱴᱟᱜ ᱜᱚ ᱫᱩᱞᱟᱹᱲ, ᱚᱱᱟ ᱛᱤᱱ ᱫᱚ ᱟᱡ ᱠᱟᱹᱴᱤᱡ ᱮ ᱛᱟᱦᱮᱱᱟ, ᱩᱱᱨᱮ ᱚᱱᱟ ᱥᱮᱸᱜᱮᱞ ᱩᱰᱩᱠᱚᱜ ᱠᱟᱱ ᱛᱟᱦᱮᱸ ᱚᱱᱟ ᱵᱩᱨᱩ ᱪᱤᱨᱤᱡ ᱠᱷᱚᱱ᱾ ᱦᱟᱱᱛᱮ ᱦᱚᱸ ᱵᱩᱨᱩ, ᱱᱚᱛᱮ ᱦᱚᱸ ᱵᱩᱨᱩ᱾ ᱟᱫᱚ ᱢᱮᱱᱮᱫ ᱠᱟᱱᱟ, ᱦᱩᱭ ᱫᱟᱲᱮᱭᱟᱜᱼᱟ, ᱦᱟᱱᱛᱮ ᱠᱷᱚᱱ ᱦᱤᱡᱩᱜ ᱠᱟᱱ ᱛᱟᱦᱮᱸ ᱠᱟᱱᱟ, ᱥᱮ ᱚᱸᱰᱮ ᱠᱷᱚᱱ ᱠᱚ ᱩᱰᱩᱠᱚᱜ ᱠᱟᱱ ᱛᱟᱦᱮᱸ ᱠᱟᱱᱟ, ᱱᱚᱣᱟ ᱫᱚ ᱵᱟᱹᱧ ᱵᱟᱲᱟᱭ ᱠᱟᱱᱟ᱾ ᱢᱮᱱᱠᱷᱟᱱ ᱩᱱᱤ ᱫᱚ ᱜᱚᱜᱚ ᱜᱮ ᱛᱟᱦᱮᱸ ᱠᱟᱱᱟ᱾ ᱟᱨ ᱱᱚᱝᱠᱟᱧ ᱟᱹᱭᱠᱟᱹᱣᱟ, ᱵᱚᱞᱮ ᱤᱧ ᱠᱟᱛᱮ ᱤᱧ ᱫᱚᱭ ᱦᱟᱹᱞᱟᱹᱭ ᱫᱤᱧᱟ, ᱞᱚᱴᱟᱭ ᱫᱤᱧᱟ᱾ ᱱᱚᱜᱼᱚ ᱱᱚᱝᱠᱟᱱᱟᱜ᱾ ᱟᱫᱚ ᱩᱱᱤᱭᱟᱜ ᱡᱩᱫᱤ ᱧᱮᱞᱮᱫ ᱠᱟᱱᱟ, ᱡᱟᱦᱟᱸᱴᱟᱜ ᱠᱚᱵᱤᱛᱟ ᱜᱮ, ᱚᱱᱚᱬᱦᱮ ᱜᱮ, ᱢᱤᱫᱴᱟᱝ ᱜᱚ ᱫᱩᱞᱟᱹᱲ ᱫᱚ ᱵᱟᱹᱱᱩᱜ᱾ ᱟᱫᱚ ᱱᱚᱜᱼᱚ ᱱᱚᱝᱠᱟᱱᱟᱜ᱾ ᱟᱫᱚ ᱚᱱᱟ ᱛᱚᱵᱮ ᱛᱚᱲᱮ ᱥᱩᱛᱟᱹᱢ ᱵᱟᱵᱚᱫ ᱨᱮ ᱡᱩᱫᱤ ᱵᱚᱱ ᱠᱟᱛᱷᱟᱭᱟ, ᱮᱸᱰᱮᱠᱷᱟᱱ ᱟᱭᱢᱟ ᱴᱷᱮᱱ ᱩᱱᱤᱭᱟᱜ ᱡᱤᱭᱚᱱ ᱵᱟᱵᱚᱫ ᱫᱚ ᱦᱟᱹᱴᱤᱧᱚᱜᱼᱟ᱾ ᱚᱱᱠᱟᱜᱮ ᱡᱚᱛᱚ ᱦᱚᱲᱟᱜ ᱜᱮ ᱦᱟᱹᱴᱤᱧᱚᱜᱼᱟ, ᱟᱭᱢᱟ ᱴᱷᱮᱱ ᱜᱮ᱾ ᱟᱫᱚ ᱩᱱᱤ ᱫᱚ ᱯᱚᱛᱚᱵ ᱠᱚ ᱧᱮᱞᱟ, ᱯᱟᱲᱦᱟᱜ ᱦᱩᱭᱩᱜᱼᱟ᱾ ᱤᱱᱟᱹ ᱠᱟᱛᱮ ᱫᱚ ᱪᱟᱹᱠᱨᱤ ᱡᱤᱭᱚᱱ, ᱤᱱᱟᱹ ᱠᱟᱛᱮ ᱫᱚ ᱚᱱᱟ ᱨᱟᱡᱽ ᱟᱹᱨᱤ ᱨᱮ ᱡᱟᱦᱟᱸ ᱞᱮᱠᱟ ᱪᱟᱞᱟᱣ ᱮᱱᱟ, ᱚᱱᱟ ᱡᱤᱭᱚᱱ᱾ ᱟᱨ ᱤᱱᱟᱹ ᱠᱟᱛᱮ ᱫᱚ ᱥᱟᱶᱦᱮᱫ ᱥᱮᱵᱟᱭ᱾ ᱟᱫᱚ ᱪᱮᱫ ᱪᱮᱫ ᱚᱸᱰᱮ ᱛᱟᱦᱮᱸ ᱠᱟᱱᱟ? ᱦᱚᱲ ᱥᱚᱢᱟᱡᱽ ᱡᱟᱦᱟᱸᱴᱟᱜ ᱨᱮ ᱤᱧ ᱠᱟᱹᱱᱟᱹᱧ ᱛᱮᱦᱮᱧ ᱯᱟᱛᱟᱯᱟᱲᱟ ᱨᱮ, ᱚᱱᱟ ᱫᱚ 18 ᱡᱩᱞᱟᱭ 1947 ᱠᱚ ᱪᱷᱟᱯᱟᱜ ᱠᱟᱱᱟ᱾ 18 ᱡᱩᱞᱟᱭ 1947 ᱥᱩᱠᱨᱵᱟᱨ ᱫᱤᱱ ᱠᱚ ᱪᱷᱟᱯᱟᱜ ᱠᱟᱱᱟ, ᱱᱤᱛ ᱦᱟᱹᱵᱤᱡ ᱦᱚᱸ ᱪᱷᱟᱯᱟᱜ ᱠᱟᱱᱟ᱾ ᱟᱫᱚ ᱚᱱᱟ ᱩᱱᱤᱭᱟᱜ ᱯᱨᱚᱛᱷᱚᱢ ᱠᱚᱵᱤᱛᱟ ᱠᱩᱯᱩᱞᱤ, ᱚᱱᱟ ᱪᱷᱟᱯᱟᱭᱮᱱ ᱛᱟᱭᱟ 48, ᱢᱮᱛᱟᱜ ᱢᱮ ᱚᱱᱟ ᱡᱩᱞᱟᱭ 18 ᱡᱩᱞᱟᱭ ᱠᱷᱚᱱ ᱮᱦᱚᱵ ᱟᱠᱟᱱᱟ ᱱᱚᱣᱟ ᱥᱚᱢᱟᱡᱽ ᱥᱟᱯᱲᱟᱣ ᱩᱱᱠᱩ ᱥᱟᱱᱛᱟᱲ᱾ ᱟᱫᱚ 48 ᱨᱮ ᱱᱩᱭ ᱮᱯᱨᱤᱞ ᱢᱟᱹᱦᱱᱟᱹ ᱨᱮ ᱯᱟᱥᱮᱡ ᱛᱟᱦᱮᱸ ᱠᱟᱱᱟ, ᱵᱟᱹᱧ ᱫᱤᱥᱟᱹᱭᱮᱫ ᱠᱟᱱᱟ᱾ ᱚᱱᱟ ᱨᱮ ᱠᱩᱯᱩᱨᱤ ᱢᱤᱫᱴᱮᱡ ᱤᱧ ᱪᱷᱟᱯᱟᱭᱟ᱾ ᱢᱚᱡᱽ ᱜᱮ᱾ ᱟᱫᱚ ᱩᱱᱤ ᱩᱱ ᱡᱚᱠᱷᱚᱱ ᱡᱟᱦᱟᱸᱴᱟᱜ ᱥᱚᱢᱯᱟᱫᱚᱠ ᱮ ᱛᱟᱦᱮᱸ ᱠᱟᱱᱟ, ᱥᱟᱱᱛᱟᱲ ᱦᱚᱲ ᱮ ᱛᱟᱦᱮᱸ ᱠᱟᱱᱟ, ᱦᱚᱲ ᱥᱚᱢᱯᱟᱫᱚᱠ᱾ ᱩᱱᱤ ᱢᱮᱱ ᱠᱟᱱᱟ, "ᱮ ᱜᱚᱢᱠᱮ, ᱟᱢ ᱫᱚ ᱠᱩᱠᱩᱨᱮᱢ ᱦᱩᱭᱮᱫ ᱠᱟᱱᱟ, ᱥᱚᱫᱚᱨ ᱠᱟᱱᱟ᱾" ᱩᱱᱤ ᱢᱮᱛᱟᱭ ᱠᱟᱱᱟ, ᱩᱱᱤ ᱡᱚᱢᱟᱜ ᱠᱚ ᱩᱱᱤ ᱛᱟᱦᱮᱱᱟᱭ, ᱩᱱᱤ ᱢᱮᱱᱫᱟ, "ᱱᱩᱱᱟᱹᱜ ᱢᱚᱡᱽ ᱚᱞ ᱠᱟᱫᱟ, ᱚᱠᱚᱭᱴᱟᱜ ᱠᱚᱨᱟᱣ ᱠᱟᱱᱟ?" ᱟᱹᱰᱤ ᱛᱮᱫ ᱢᱚᱡᱽ᱾ ᱟᱫᱚ ᱩᱱᱤ ᱫᱚ ᱢᱮᱱᱫᱚ ᱫᱤᱠᱩᱭ ᱛᱟᱦᱮᱸ ᱠᱟᱱᱟ, ᱢᱮᱱᱠᱷᱟᱱ ᱩᱱᱤ ᱵᱟᱝᱞᱟ ᱯᱟᱹᱨᱥᱤ ᱨᱮᱭᱟᱜ ᱤᱭᱟᱹ ᱨᱮ ᱢᱮᱥᱟᱞᱟᱜᱼᱟ᱾ ᱱᱚᱝᱠᱟ ᱠᱟᱛᱮ ᱩᱱᱤ ᱫᱚ ᱟᱹᱰᱤ ᱛᱮᱫ ᱜᱮ ᱟᱨᱦᱚᱸ ᱨᱟᱹᱥᱠᱟᱹᱭᱮᱱᱟ᱾ ᱟᱫᱚ ᱢᱮᱱᱫᱟ, "ᱮ ᱠᱩᱲᱤ ᱠᱟᱱᱟ, ᱵᱟᱦᱟ ᱵᱟᱜᱟᱱ ᱨᱮ, ᱩᱞ ᱵᱟᱜᱟᱱ ᱨᱮ ᱩᱠᱩ ᱠᱟᱛᱮ ᱟᱢᱮᱢ ᱠᱤᱭᱟᱹᱭᱮ ᱫᱚ ᱚᱠᱚᱭ ᱮᱢ ᱴᱷᱤᱠᱟᱹ ᱢᱮᱭᱟ? ᱫᱮ ᱟᱢ ᱦᱚᱸ ᱥᱚᱫᱚᱨᱚᱜ ᱢᱮ, ᱡᱮᱢᱚᱱ ᱫᱤᱥᱚᱢ ᱨᱮᱱ ᱦᱚᱲ ᱠᱚ ᱧᱮᱞ ᱯᱟᱥᱱᱟᱣ ᱢᱟ᱾" ᱱᱚᱜᱼᱚ ᱱᱚᱝᱠᱟᱱᱟᱜ᱾ ᱟᱫᱚ ᱱᱚᱜᱼᱚ ᱱᱚᱝᱠᱟᱱᱟᱜ ᱩᱱᱤ ᱨᱮ ᱚᱱᱟ ᱠᱚ ᱜᱩᱱ ᱛᱟᱦᱮᱸ ᱠᱟᱱᱟ᱾ ᱟᱫᱚ ᱩᱱ ᱠᱷᱚᱡ ᱜᱮᱞᱤᱧ ᱟᱹᱞᱤᱧᱟᱜ ᱤᱭᱟᱹ ᱫᱚ ᱩᱯᱨᱩᱢ ᱫᱚ ᱦᱩᱭᱱᱟ᱾ ᱟᱫᱚ ᱯᱨᱚᱛᱷᱚᱢ ᱩᱱᱤᱭᱟᱜ ᱡᱟᱦᱟᱸ ᱡᱟᱱᱟᱢ ᱛᱟᱦᱮᱸ ᱠᱟᱱ ᱛᱟᱭᱟ, ᱛᱤᱥᱮ ᱡᱟᱱᱟᱢ ᱞᱮᱱᱟ, ᱚᱱᱟ ᱢᱟᱠᱚ ᱞᱟᱹᱭ ᱵᱟᱲᱟ ᱟᱵᱚᱱᱟ᱾ ᱟᱫᱚ ᱱᱚᱝᱠᱟ ᱞᱮᱠᱟᱛᱮ ᱩᱱᱤ ᱫᱚᱭ ᱵᱤᱭᱮ ᱠᱚᱭ ᱯᱟᱲᱦᱟᱣ ᱮᱱᱟᱭ ᱟᱨ ᱱᱚᱣᱟ ᱠᱚ ᱥᱟᱶᱦᱮᱫ ᱥᱮᱬᱟᱭ ᱨᱮ ᱟᱹᱰᱤ ᱩᱛᱟᱹᱨ ᱫᱚ ᱚᱱᱠᱟᱱᱟᱜ ᱤᱭᱟᱹ ᱫᱚ ᱵᱟᱠᱚ ᱛᱟᱦᱮᱸ ᱠᱟᱱᱟ, ᱠᱤᱥᱟᱹᱬ ᱦᱚᱲ ᱫᱚ ᱵᱟᱠᱚ ᱛᱟᱦᱮᱸ ᱠᱟᱱᱟ, ᱨᱮᱸᱜᱮᱡ ᱦᱚᱲ ᱜᱮ᱾ ᱚᱱᱟ ᱤᱭᱟᱹᱛᱮ ᱪᱟᱹᱠᱨᱤ ᱩᱱᱤ ᱫᱚ ᱟᱨᱦᱚᱸ ᱠᱚ ᱮᱦᱚᱵ ᱠᱮᱫᱟ᱾ ᱪᱟᱹᱠᱨᱤ ᱥᱚᱢᱚᱭ ᱮᱦᱚᱵ ᱮᱱ ᱛᱟᱭ, ᱚᱱᱟ ᱯᱷᱩᱰ ᱠᱚᱨᱯᱳᱨᱮᱥᱚᱱ ᱢᱤᱫᱴᱮᱡ ᱥᱟᱦᱮᱵᱽᱜᱚᱸᱡᱽ ᱨᱮᱱᱟᱜ ᱜᱮ, ᱚᱸᱰᱮᱱᱟᱜ ᱡᱟᱦᱟᱸ ᱥᱟᱡᱟ ᱠᱚ ᱛᱟᱦᱮᱸ ᱠᱟᱱᱟ, ᱚᱸᱰᱮ ᱜᱮ ᱵᱟᱹᱱᱩᱜ᱾ ᱢᱮᱱᱠᱷᱟᱱ ᱚᱱᱟ ᱨᱮᱦᱚᱸ ᱩᱱᱤ ᱫᱚ ᱵᱟᱭ ᱠᱩᱥᱤᱜ ᱠᱟᱱ ᱛᱟᱦᱮᱸ ᱠᱟᱱᱟ᱾ ᱮᱱᱛᱮ ᱩᱱᱤ ᱫᱚ ᱜᱩᱞᱟᱹᱢ ᱨᱮ ᱛᱟᱦᱮᱸ ᱜᱮ ᱵᱟᱭ ᱛᱟᱦᱮᱸ ᱠᱟᱱᱟ᱾ ᱛᱚᱲᱮ ᱥᱩᱛᱟᱹᱢ ᱛᱤᱥ ᱜᱮ ᱜᱩᱞᱟᱢ ᱠᱚ ᱛᱟᱦᱮᱸ ᱠᱟᱱᱟ᱾ ᱟᱡ ᱢᱚᱛᱚ ᱦᱩᱭᱩᱜ ᱡᱟᱹᱨᱩᱲᱟ᱾ अगर कोई नहीं आएगा हमारे पीछे, तो हम खुद अपने ᱱᱚᱣᱟ ᱫᱚ ᱩᱱᱤᱭᱟᱜ ᱡᱤᱱᱤᱥ ᱛᱟᱦᱮᱸ ᱠᱟᱱᱟ᱾ ᱟᱫᱚ ᱚᱱᱟ ᱤᱭᱟᱹ ᱛᱮᱜᱮ ᱩᱱᱤ ᱫᱚ ᱟᱡᱟᱜ ᱥᱟᱨᱵᱷᱤᱥ ᱚᱱᱟ ᱦᱚᱭ ᱠᱩᱥᱤ ᱠᱟᱱᱟ᱾ ᱟᱡᱟᱜ ᱥᱟᱨᱵᱷᱤᱥ ᱤᱫᱤ ᱠᱟᱛᱮ ᱩᱱᱤ ᱨᱟᱡᱽᱱᱤᱛᱤ ᱛᱮ ᱞᱳᱠ ᱥᱮᱵᱟ ᱮᱦᱚᱵ ᱠᱮᱫᱟ᱾ ᱟᱨ ᱞᱳᱠᱥᱚᱵᱷᱟ ᱛᱤᱱᱨᱮ ᱮᱦᱚᱵ ᱠᱮᱫᱟᱭ, ᱩᱱᱤ ᱫᱚ MLC ᱵᱮᱱᱟᱣ᱾ ᱟᱨ MLC ᱵᱮᱱᱟᱣ ᱠᱟᱛᱮ ᱩᱱᱤ ᱫᱚ ᱵᱚᱝᱥᱟ ᱨᱮ ᱱᱟᱦᱮᱞ ᱨᱮ ᱦᱤᱡᱩᱜᱼᱟ᱾ ᱟᱨ ᱱᱚᱝᱠᱟ ᱞᱮᱠᱟᱛᱮ ᱟᱫᱚ ᱛᱟᱭᱱᱚᱢ ᱫᱚ ᱚᱲᱟᱜ ᱨᱮᱜᱮ ᱛᱟᱦᱮᱱᱟ, ᱤᱱᱟᱹ ᱛᱟᱦᱟᱭ ᱠᱚ ᱢᱟᱱᱛᱮ ᱠᱚ ᱱᱟᱯᱟᱭ ᱦᱚᱸ᱾ ᱟᱨ ᱤᱱᱟᱹ ᱠᱟᱛᱮ ᱫᱚ ᱛᱟᱭᱱᱚᱢ ᱛᱮ ᱢᱩᱪᱟᱹᱫ ᱡᱚᱠᱷᱟ ᱡᱟᱦᱟᱸ ᱛᱮ ᱡᱟᱦᱟᱸ ᱨᱮ ᱞᱟᱹᱭ ᱠᱮᱫ, ᱚᱱᱟ ᱫᱚ ᱵᱟᱨᱟᱵᱟᱴᱤ ᱨᱮ ᱛᱤᱱᱟᱹᱜ ᱫᱚ ᱥᱟᱱᱛᱟᱲ ᱠᱚ ᱛᱟᱦᱮᱸ ᱠᱟᱱᱟ᱾ ᱩᱱ ᱡᱚᱠᱷᱟᱡ ᱚᱱᱟ ᱠᱟᱛᱷᱟ ᱞᱮ ᱞᱟᱹᱭ ᱠᱮᱫᱟ᱾ ᱟᱨ ᱚᱸᱰᱮ ᱚᱱᱟ ᱠᱟᱹᱢᱤ ᱠᱟᱹᱢᱤ ᱛᱮᱜᱮ ᱚᱱᱠᱟ ᱫᱚ 77 ᱠᱷᱚᱱ, 1977 ᱠᱷᱚᱱ ᱩᱱᱤ ᱫᱚ ᱛᱤ ᱡᱟᱸᱜᱟ ᱫᱚ ᱚᱵᱚᱥ ᱮᱱ ᱛᱟᱭᱟ᱾ ᱦᱮᱸ, ᱯᱟᱨᱟᱞᱟᱭᱥᱤᱥ ᱞᱮᱠᱟ᱾ ᱟᱫᱚ ᱢᱚᱡᱽ ᱛᱮ ᱵᱟᱭ ᱪᱟᱞᱟᱣ ᱠᱟᱱ ᱛᱟᱦᱮᱸ ᱠᱟᱱᱟ, ᱢᱚᱡᱽ ᱛᱮ ᱵᱟᱭ ᱤᱭᱟᱹ ᱠᱟᱱ ᱛᱟᱦᱮᱸ ᱠᱟᱱᱟ᱾ ᱢᱮᱱᱠᱷᱟᱱ ᱥᱟᱱᱛᱟᱲᱤ ᱥᱟᱦᱤᱛ ᱥᱮᱵᱟ ᱫᱚ ᱩᱱ ᱦᱟᱹᱵᱤᱡ ᱜᱮ ᱛᱟᱦᱮᱸ ᱠᱟᱱᱟ᱾ ᱤᱧ ᱫᱚ 1984 ᱠᱷᱚᱱ ᱦᱚᱲ ᱥᱚᱢᱟᱡᱽ ᱨᱮᱱ ᱥᱟᱯᱲᱟᱣ ᱠᱟᱱᱟ᱾ ᱟᱫᱚ 385 ᱱᱚᱰᱮ ᱤᱧ ᱤᱭᱟᱹ ᱠᱮᱫᱟ, ᱟᱫᱚ ᱤᱧ ᱴᱷᱮᱱ ᱤᱧ ᱪᱟᱞᱟᱣ ᱮᱱᱟ᱾ ᱟᱫᱚ ᱤᱧ ᱢᱮᱛᱟᱭ ᱠᱟᱱᱟ, "ᱵᱟᱹᱵᱩ, ᱤᱧ ᱫᱚ ᱩᱱ ᱨᱮᱫᱚ ᱵᱟᱹᱧ ᱧᱮᱞ ᱴᱷᱤᱠ ᱞᱮᱫ ᱚᱱᱟᱴᱟᱜ ᱨᱮ ᱫᱤᱥᱟᱹ ᱦᱩᱭ ᱠᱟᱱᱟ᱾ ᱟᱢ ᱱᱚᱝᱠᱟ, ᱱᱚᱣᱟ ᱟᱥ ᱫᱚ ᱵᱟᱝ ᱛᱟᱦᱮᱸ ᱠᱟᱱ ᱛᱤᱧᱟᱹ, ᱟᱢ ᱦᱟᱸᱜ ᱢᱤᱫ ᱦᱚᱲ ᱥᱚᱢᱟᱡᱽ ᱨᱮᱱ ᱥᱟᱥᱟᱯᱲᱟᱣ ᱤᱧ ᱵᱮᱱᱟᱣ ᱠᱟᱱᱟ᱾" ᱟᱫᱚ ᱱᱚᱜᱼᱚ ᱱᱚᱝᱠᱟ ᱠᱟᱛᱮ ᱩᱱᱤᱭᱟᱜ ᱡᱟᱦᱟᱸᱴᱟᱜ ᱤᱭᱟᱹ ᱛᱟᱦᱮᱸ ᱠᱟᱱ ᱛᱟᱭᱟ, ᱥᱟᱱᱛᱟᱲᱤ ᱥᱟᱶᱦᱮᱫ ᱥᱮ ᱦᱚᱲ ᱦᱚᱯᱚᱱ ᱠᱚᱣᱟᱜ ᱡᱟᱦᱟᱸᱴᱟᱜ ᱟᱹᱨᱤᱪᱟᱹᱞᱤ ᱥᱮ ᱩᱱᱠᱩᱣᱟᱜ ᱨᱮᱸᱜᱮᱡ ᱫᱚᱥᱟ, ᱦᱮᱸ, ᱱᱚᱣᱟ ᱠᱚ ᱥᱩᱫᱷᱨᱟᱹᱣ ᱞᱟᱹᱜᱤᱫ ᱟᱹᱰᱤ ᱛᱮᱫ ᱠᱩᱨᱩᱢᱩᱴᱩ ᱦᱚᱲᱮ ᱛᱟᱦᱮᱸ ᱠᱟᱱᱟ᱾ ᱟᱨ ᱚᱱᱠᱟ ᱞᱮᱠᱟᱛᱮ ᱛᱮᱦᱮᱧ ᱩᱱᱤᱭᱟᱜ 100 ᱥᱮᱨᱢᱟ ᱟᱵᱚ ᱵᱚᱱ ᱢᱟᱱᱟᱣᱟ᱾ ᱱᱚᱝᱠᱟ ᱜᱮ ᱛᱤᱱᱟᱹᱜ ᱚᱱᱚᱞᱤᱭᱟᱹ ᱠᱚ ᱢᱮᱱᱟᱜ ᱠᱚ ᱛᱟᱵᱚᱱᱟ, ᱡᱩᱫᱤ ᱟᱵᱚ ᱡᱚᱛᱚ ᱦᱚᱲ ᱚᱱᱠᱟ ᱜᱮᱵᱚᱱ ᱢᱟᱱᱟᱣ ᱞᱮᱠᱷᱟᱱ ᱥᱟᱱᱛᱟᱲᱤ ᱥᱟᱶᱦᱮᱫ ᱮᱠᱮᱱ ᱱᱮᱜᱼᱮ ᱵᱚ ᱨᱚᱲ ᱵᱟᱲᱟᱭᱮᱫ ᱱᱤᱱᱟᱹᱜ ᱫᱚ ᱵᱟᱝ, ᱟᱹᱰᱤ ᱩᱛᱟᱹᱨ ᱚᱞᱚᱜᱚᱜᱼᱟ ᱩᱱᱠᱩ ᱵᱟᱵᱚᱫ ᱛᱮ, ᱟᱨ ᱱᱚᱝᱠᱟ ᱠᱟᱛᱮ ᱟᱵᱚᱣᱟᱜ ᱥᱟᱦᱤᱛ ᱦᱟᱨᱟ ᱨᱟᱠᱟᱵᱚᱜ ᱛᱟᱵᱚᱱᱟ᱾ ᱟᱫᱚ ᱯᱟᱥᱮᱡ ᱟᱹᱰᱤ ᱡᱟᱹᱥᱛᱤᱧ ᱨᱚᱲ ᱠᱟᱱᱟ, ᱟᱫᱚ ᱡᱟᱹᱥᱛᱤ ᱫᱚ ᱵᱟᱹᱧ ᱨᱚᱲᱟ᱾ ᱱᱚᱰᱮ ᱱᱟᱦᱟᱜ ᱵᱟᱹᱧ ᱧᱮᱞ ᱧᱟᱢ ᱠᱟᱱᱟ, ᱯᱟᱥᱮᱡ ᱩᱱᱤᱭᱟᱜ ᱫᱚ ᱡᱟᱦᱟᱸ ᱦᱟᱥᱟ ᱜᱩᱱᱰᱤ ᱨᱮ ᱚᱞ ᱟᱠᱟᱫᱟ, ᱤᱧ ᱯᱟᱲᱦᱟᱣ ᱟᱸᱡᱚᱢ ᱠᱮᱫᱟ᱾ ᱩᱱᱤᱭᱟᱜ ᱪᱤᱱᱛᱟᱹ ᱫᱚ ᱚᱱᱠᱟᱱᱟᱜ ᱯᱩᱛᱷᱤ ᱨᱮᱭᱟᱜ ᱡᱟᱦᱟᱸ ᱛᱟᱦᱮᱱᱟ, ᱛᱤᱥ ᱪᱷᱟᱯᱟᱣ ᱟᱠᱟᱱᱟ, ᱚᱱᱟ ᱢᱟ ᱵᱟᱹᱧ ᱞᱟᱹᱭᱮᱫ ᱠᱟᱱᱟ᱾ ᱪᱮᱫ ᱪᱮᱫ ᱠᱚᱭ ᱚᱞ ᱠᱟᱫᱟ, ᱚᱱᱟ ᱫᱚ ᱵᱟᱹᱧ ᱞᱟᱹᱭᱫᱟ᱾ ᱱᱚᱜᱼᱚᱭ ᱢᱟᱛᱮ ᱵᱟᱹᱵᱩ ᱦᱚᱸᱭ ᱞᱟᱹᱭ ᱠᱮᱫᱟᱭ, ᱟᱨ ᱥᱮ ᱱᱚᱝᱠᱟ ᱜᱮ ᱡᱚᱛᱚ ᱦᱚᱲ ᱜᱮ᱾ ᱟᱫᱚ ᱨᱚᱲ ᱨᱮᱭᱟᱜ ᱢᱚᱛᱞᱚᱵ ᱫᱚ ᱟᱸᱡᱚᱢ ᱠᱟᱛᱮ ᱵᱟᱝ ᱫᱤᱥᱟᱹᱜ᱾ ᱟᱫᱚ ᱱᱚᱣᱟ ᱠᱚᱫᱚ ᱯᱟᱲᱦᱟᱣ ᱛᱮᱜᱮ ᱟᱨ ᱫᱤᱥᱟᱹᱜ ᱠᱟᱱᱟ᱾ ᱟᱫᱚ ᱚᱱᱟ ᱤᱭᱟᱹ ᱛᱮᱜᱮ ᱚᱱᱟ ᱠᱚ ᱵᱟᱵᱚᱫ ᱛᱮ ᱚᱠᱟ ᱥᱟᱞ ᱨᱮ ᱚᱠᱟᱴᱟᱜ ᱤᱭᱟᱹ ᱨᱮ ᱪᱮᱫ ᱞᱮᱠᱟ, ᱦᱟᱥᱟ ᱜᱚᱢᱠᱮ, ᱠᱤᱨᱛᱚᱱ ᱴᱟᱺᱰᱤ, ᱱᱚᱣᱟ ᱫᱚ ᱩᱱᱤᱭᱟᱜ ᱤᱭᱟᱹ ᱠᱟᱱᱟ᱾ ᱢᱟᱴᱟ ᱠᱚᱨᱮ ᱦᱩᱭᱱᱟ, ᱩᱱᱤᱭᱟᱜ ᱦᱩᱭᱱᱟ᱾ ᱦᱮᱸ, ᱪᱮᱫ ᱠᱚ ᱚᱱᱠᱟᱱᱟᱜ ᱟᱹᱰᱤ ᱠᱟᱹᱢᱤ ᱢᱮᱱᱟᱜᱼᱟ᱾ ᱟᱫᱚ ᱚᱱᱟ ᱠᱚ ᱵᱟᱵᱚᱫ ᱛᱮ ᱠᱩᱞᱤ ᱠᱟᱱᱟ᱾ ᱟᱫᱚ ᱛᱚᱵᱮ ᱩᱱᱤ ᱟᱥᱟᱲ ᱫᱤᱱ ᱨᱮ ᱩᱱᱤ ᱜᱚ ᱡᱟᱦᱟᱸᱴᱟᱜ ᱫᱚ ᱚᱱᱮ ᱢᱟᱲᱟᱝ ᱨᱮ ᱞᱟᱹᱭ ᱠᱮᱫᱟ, ᱢᱤᱫᱴᱮᱡ ᱥᱮᱸᱜᱮᱞ ᱠᱚ ᱚᱠᱟ ᱦᱤᱡᱩᱜ ᱠᱟᱱ ᱛᱟᱦᱮᱸ ᱠᱟᱱᱟ᱾ ᱩᱱᱠᱩ ᱞᱮᱠᱟ ᱜᱮ ᱩᱱᱤ ᱫᱚ ᱮᱢ ᱠᱚᱣᱟ᱾ ᱟᱨ ᱥᱟᱹᱜᱟᱹᱭ ᱨᱮ ᱛᱚ ᱪᱮᱫ ᱞᱮᱠᱟ ᱠᱚ ᱮᱢ? ᱟᱫᱚ ᱚᱱᱟ ᱵᱟᱵᱚᱫ ᱛᱮᱜᱮ ᱜᱚ, ᱩᱱᱤ ᱢᱮᱱᱫᱟ, ᱜᱚ ᱫᱚ ᱚᱠᱚᱭ ᱦᱚᱸ ᱵᱟᱹᱱᱩᱜ ᱠᱚᱣᱟ, ᱜᱚ ᱫᱚ ᱵᱟᱝ ᱫᱚ ᱪᱮᱫ ᱜᱮ ᱵᱟᱹᱱᱩᱜ ᱠᱚᱣᱟ᱾ ᱜᱚ ᱫᱚ ᱜᱚ ᱜᱮ, ᱥᱤᱝᱜᱮᱞ᱾ ᱢᱤᱫᱴᱤᱡ ᱜᱮ ᱜᱚ ᱫᱚ ᱵᱟᱹᱱᱩᱜ ᱠᱚᱣᱟ᱾ ᱡᱩᱫᱤ ᱚᱱᱟ ᱫᱚ ᱞᱟᱦᱟ ᱨᱮ ᱤᱭᱟᱹ ᱠᱷᱟᱡ, ᱢᱤᱫᱴᱮᱡ ᱡᱩᱫᱟᱹ ᱧᱚᱜ ᱜᱚᱜᱚ ᱵᱟᱭ ᱛᱟᱦᱮᱸ ᱞᱮᱱᱠᱷᱟᱡ ᱦᱚᱯᱚᱱ ᱵᱚᱱ ᱢᱮᱛᱟᱭᱟ᱾ ᱟᱨ ᱠᱷᱟᱡ ᱢᱟᱨᱟᱝ ᱵᱚᱱ ᱢᱮᱛᱟᱭᱟ᱾ ᱜᱚ ᱫᱚ ᱵᱟᱝ᱾ ᱟᱫᱚ ᱱᱚᱜᱼᱚ ᱱᱚᱝᱠᱟ, ᱡᱟᱦᱟᱸᱭᱴᱟᱜ ᱜᱚ ᱠᱟᱱᱟᱭ, ᱩᱱᱤ ᱫᱚ ᱢᱤᱫᱴᱮᱡ ᱜᱮᱭᱟᱭ᱾ ᱩᱱᱤᱭᱟᱜ ᱦᱚᱲᱮᱡ ᱠᱟᱱᱟ ᱚᱱᱟ᱾ ᱪᱟᱦᱮ ᱫᱚ ᱩᱱᱤ ᱫᱚ ᱡᱟᱦᱮᱨ ᱜᱚ ᱠᱟᱱ, ᱪᱟᱦᱮ ᱫᱚ ᱡᱚᱱᱚᱢ ᱜᱚ ᱠᱟᱱ, ᱢᱮᱱᱠᱷᱟᱱ ᱢᱤᱫᱴᱮᱡ ᱜᱮ᱾ ᱱᱚᱜᱼᱚ ᱱᱚᱝᱠᱟ ᱩᱱᱤ ᱦᱩᱫᱤᱥ ᱛᱟᱦᱮᱸ ᱠᱟᱱᱟ᱾ ᱟᱫᱚ ᱚᱱᱟᱨᱮ ᱪᱮᱫ ᱮ ᱢᱮᱱᱮᱫ ᱛᱟᱦᱮᱸ ᱠᱟᱱᱟ? ᱱᱩᱭᱟᱜ ᱡᱟᱦᱟᱸᱴᱟᱜ ᱜᱮ ᱚᱞ ᱟᱹᱰᱤ ᱵᱟᱝ ᱵᱩᱡᱷᱟᱹᱜᱼᱟ, ᱵᱟᱝ ᱵᱩᱡᱷᱟᱹᱣ ᱜᱚᱫᱚᱜᱼᱟ᱾ ᱟᱡ ᱦᱚᱸᱭ ᱵᱩᱡᱷᱟᱹᱣ ᱠᱟᱜ ᱜᱮᱭᱟ᱾ ᱟᱢ ᱛᱤᱱ ᱨᱮ ᱯᱟᱲᱦᱟᱣ ᱢᱮᱭᱟ, ᱟᱢ ᱫᱚ ᱵᱟᱢ ᱵᱩᱡᱷᱟᱹᱣ᱾ ᱟᱫᱚ ᱱᱚᱝᱠᱟ ᱞᱮᱠᱟᱛᱮ ᱟᱥᱟᱲ ᱵᱤᱱᱛᱤ ᱨᱮ ᱢᱤᱫᱴᱮᱡ ᱵᱳᱭ ᱢᱮᱱᱟᱜᱼᱟ, ᱠᱚᱵᱤᱛᱟ ᱢᱮᱱᱟᱜ ᱛᱟᱭᱟ, ᱚᱱᱚᱬᱦᱮ ᱢᱮᱱᱟᱜ ᱛᱟᱭᱟ᱾ ᱟᱫᱚ ᱚᱱᱟ ᱨᱮ ᱩᱱᱤ ᱢᱮᱱᱟᱭᱟ ᱜᱚ, ᱱᱤᱛᱚᱜ ᱦᱚᱸ ᱢᱮᱱᱟᱭᱟ, ᱱᱤᱛᱚᱜ ᱦᱚᱸ ᱢᱮᱱᱟᱭᱟ ᱩᱯᱟᱹᱥ ᱠᱟᱰᱮᱡ ᱫᱩᱯᱲᱩᱵ᱾ ᱱᱤᱛ ᱦᱚᱸ ᱢᱮᱱᱟᱭᱟ ᱩᱯᱟᱹᱥ ᱠᱟᱰᱮᱡ ᱵᱮᱜᱚᱨ ᱦᱩᱛᱤ᱾ ᱦᱩᱛᱤ ᱢᱟᱱᱮ ᱩᱱᱤ ᱜᱚ, ᱩᱱᱤ ᱵᱟᱭ ᱡᱚᱢ ᱠᱟᱫᱟ, ᱫᱟᱹᱛᱟᱹᱱᱤ ᱫᱚ ᱵᱟᱭ ᱫᱟᱹᱛᱟᱹᱱᱤ᱾ ᱢᱮᱱᱠᱷᱟᱱ ᱱᱩᱭ ᱫᱚ ᱦᱟᱹᱥᱩᱨᱚᱜ ᱠᱟᱱᱟᱭ ᱥᱮ ᱛᱤᱠᱤᱱ ᱱᱚᱣᱟ ᱠᱟᱱᱟᱭ᱾ ᱟᱫᱚ ᱚᱱᱟᱜᱮ ᱟᱡ ᱜᱚᱜᱚᱭ ᱵᱩᱡᱽ ᱫᱟ᱾ ᱥᱮ ᱢᱤᱫᱴᱮᱡ ᱚᱱᱠᱟᱱᱟᱜ ᱟᱭᱟᱜ ᱡᱟᱦᱟᱸᱴᱟᱜ ᱦᱩᱫᱤᱥᱮᱫ ᱠᱟᱱᱟ, ᱚᱠᱚᱭ ᱠᱚᱫᱚ ᱱᱚᱝᱠᱟᱱ ᱠᱚ ᱢᱮᱱᱟᱜ ᱠᱚᱣᱟ, ᱡᱟᱦᱟᱸᱴᱟᱜ ᱡᱟᱛᱮ ᱦᱚᱸ ᱵᱟᱠᱚ ᱴᱷᱤᱠᱟᱹ ᱧᱟᱢ ᱠᱟᱱᱟ, ᱟᱨ ᱩᱱᱤ ᱫᱚᱭ ᱵᱩᱡᱷᱟᱹᱣ ᱠᱟᱱᱟ ᱥᱮ ᱛᱤᱠᱤᱱᱚᱜ ᱠᱟᱱᱟ᱾ ᱟᱨ ᱚᱱᱟ ᱛᱮᱜᱮ ᱢᱮᱱᱫᱟ, ᱱᱤᱛ ᱦᱚᱸ ᱢᱮᱱᱟᱭᱟ ᱩᱯᱟᱹᱥ, ᱠᱟᱰᱮᱡ ᱵᱮᱜᱚᱨ ᱫᱷᱩᱛᱤ, ᱫᱷᱩᱛᱤ ᱫᱷᱩᱛᱤ ᱡᱚᱲᱟᱣ, ᱞᱩᱜᱽᱲᱤ ᱯᱩᱨᱣᱟ, ᱵᱚᱦᱚᱜ ᱫᱩᱣᱟᱞ, ᱵᱚᱦᱚᱜ ᱫᱩᱣᱟᱞ, ᱢᱮᱛᱟᱜ ᱢᱮ ᱴᱩᱴᱩᱨᱤ, ᱵᱚᱦᱚᱜ ᱫᱩᱣᱟᱞ, ᱨᱟᱴᱟ ᱯᱟᱴᱟ ᱛᱩᱠᱟᱹ ᱩᱵ, ᱥᱩᱱᱩᱢ ᱨᱮᱱᱟᱜ ᱥᱤᱸᱫᱷᱟᱹ, ᱦᱚᱲᱢᱚ ᱟᱜᱽᱫᱟᱱ, ᱠᱚᱲᱟᱢ ᱨᱮ ᱚᱸᱰᱮ᱾ ᱢᱤᱫᱴᱮᱡ ᱢᱟᱹᱱᱢᱤ ᱟᱡ ᱨᱮᱱ ᱜᱤᱫᱽᱨᱟᱹ ᱵᱮᱜᱚᱨ ᱟᱡ ᱮ ᱫᱟᱹᱛᱟᱹᱱᱤ ᱨᱮᱦᱚᱸ, ᱵᱮᱜᱚᱨ ᱟᱡ ᱮ ᱥᱟᱯᱲᱟᱣ ᱠᱚᱜ ᱨᱮᱦᱚᱸ, ᱵᱮᱜᱚᱨ ᱩᱢ ᱨᱮᱦᱚᱸ ᱩᱱᱤ ᱜᱤᱫᱽᱨᱟᱹ ᱫᱚ ᱛᱤᱥ ᱜᱮ ᱵᱟᱭ ᱥᱟᱯᱲᱟᱣ᱾ ᱩᱱᱤ ᱜᱤᱫᱽᱨᱟᱹ ᱟᱫᱚ ᱚᱱᱮ ᱚᱱᱠᱟ ᱩᱱᱤ ᱢᱮᱱᱫᱟ, ᱱᱤᱛᱚᱜ ᱦᱚᱸ ᱢᱮᱱᱟᱭ, ᱱᱤᱛᱚᱜ ᱦᱚᱸ ᱢᱮᱱᱟᱭᱟ ᱩᱯᱟᱹᱥ, ᱠᱟᱰᱮᱡ ᱵᱮᱜᱚᱨ ᱫᱷᱩᱛᱤ, ᱫᱷᱩᱛᱤ ᱫᱷᱩᱛᱤ ᱨᱚᱜ ᱡᱚᱲᱟᱣ, ᱞᱩᱜᱽᱲᱤ ᱚᱨᱣᱟ, ᱵᱚᱦᱚᱜ ᱫᱚᱣᱟ, ᱨᱟᱴᱟ ᱯᱟᱴᱟ ᱩᱵ, ᱪᱩᱱ ᱨᱮᱱᱟᱜ ᱥᱤᱸᱫᱷᱟᱹ, ᱦᱚᱲᱢᱚ ᱚᱨᱣᱟ, ᱠᱚᱲᱟᱢ ᱨᱮ ᱵᱚᱞᱮ᱾ ᱟᱨᱦᱚᱸ ᱞᱟᱦᱟ ᱥᱮᱫ ᱢᱮᱱ ᱠᱟᱱᱟ, ᱠᱚᱦᱟᱸ ᱠᱚᱦᱟᱸ, ᱠᱚᱦᱟᱸ ᱠᱚᱦᱟᱸ, ᱜᱤᱫᱽᱨᱟᱹ ᱫᱚ ᱚᱱᱠᱟ ᱜᱮᱠᱚ ᱨᱟᱜᱟ᱾ ᱠᱚᱦᱟᱸ ᱠᱚᱦᱟᱸ, ᱠᱚᱦᱟᱸ ᱠᱚᱦᱟᱸ, ᱚᱠᱟ ᱢᱤᱫ ᱨᱮ ᱚᱱᱮ ᱛᱮ ᱟᱹᱛᱩᱜ ᱠᱟᱱ ᱚᱱᱛᱚᱨ ᱡᱟᱹᱲᱤ ᱜᱚᱜ ᱫᱩᱞᱟᱹᱲ ᱯᱟᱹᱨᱠᱟᱹᱣ᱾ ᱢᱮᱛᱟᱜ ᱠᱟᱱᱟ ᱜᱚᱜᱚᱣᱟᱜ ᱯᱟᱹᱨᱠᱟᱹᱣ᱾ ᱜᱚᱜᱚᱣᱟᱜ ᱯᱟᱹᱨᱠᱟᱹᱣ, ᱩᱫᱟᱦᱚᱨᱚᱱ, ᱮᱠᱡᱟᱢᱯᱚᱞ, ᱚᱱᱟ ᱫᱚ ᱛᱤᱥ ᱜᱮ ᱵᱟᱵᱚᱱ ᱮᱢ ᱫᱟᱲᱮᱭᱟᱜᱼᱟ᱾ ᱩᱱᱤ ᱜᱤᱫᱽᱨᱟᱹ ᱜᱮ ᱚᱠᱚᱭᱴᱟᱜ ᱮ ᱡᱟᱱᱟᱢ ᱟᱠᱟᱱᱟ, ᱚᱠᱚᱭ ᱠᱚᱞᱮ ᱨᱮ ᱟᱢᱮ ᱫᱚᱦᱚ ᱞᱮᱫ ᱢᱮ, ᱩᱱᱤ ᱜᱤᱫᱽᱨᱟᱹ ᱜᱮ᱾ ᱩᱱᱤ ᱠᱷᱚᱱ ᱮᱴᱟᱜ ᱠᱚᱣᱟᱜ ᱫᱚ ᱛᱩᱞᱚᱱᱟ ᱜᱮ ᱵᱟᱢ ᱮᱢ ᱫᱟᱲᱮᱭᱟᱜᱼᱟ᱾ ᱮᱱᱛᱮ ᱩᱱᱤ ᱜᱮ ᱟᱢᱮ ᱠᱚᱞᱮ ᱨᱮ ᱫᱚᱦᱚ ᱠᱮᱫ ᱢᱮᱭᱟ, ᱦᱚᱲᱢᱚ ᱨᱮ ᱫᱚᱦᱚ ᱠᱮᱫ ᱢᱮᱭᱟ, ᱟᱨ ᱱᱚᱣᱟ ᱢᱟᱱᱮ ᱫᱷᱚᱨᱚᱢ ᱵᱟᱨᱚᱢ ᱢᱮᱭᱟ᱾ ᱟᱫᱚ ᱚᱱᱟ ᱜᱮ ᱢᱮᱱ ᱠᱟᱱᱟ, ᱢᱮᱱᱫᱟᱭ, ᱯᱟᱹᱨᱠᱟᱹᱣ ᱫᱚ ᱵᱟᱹᱱᱩᱜᱼᱟ, ᱜᱚᱜ ᱨᱟᱴᱟ ᱯᱟᱴᱟ ᱥᱩᱱᱩᱢ ᱥᱤᱸᱫᱷᱟᱹ ᱢᱮᱱᱠᱷᱟᱱ ᱚᱲᱟᱜ ᱨᱮ ᱠᱚᱨᱮ᱾ ᱟᱫᱚ ᱱᱚᱜᱼᱚ ᱱᱚᱝᱠᱟᱱᱟᱜ ᱟᱵᱚ ᱨᱮᱱ ᱡᱟᱦᱟᱸᱴᱟᱜ ᱠᱟᱹᱢᱤ ᱛᱚᱲᱮ ᱥᱩᱛᱟᱹᱢ ᱱᱟᱨᱟᱭᱚᱱ ᱥᱚᱨᱮᱱ ᱛᱚᱲᱮ ᱥᱩᱛᱟᱹᱢ ᱛᱟᱦᱮᱸ ᱠᱟᱱᱟ, ᱱᱚᱝᱠᱟᱱᱟᱜ ᱟᱵᱚᱣᱟᱜ ᱥᱟᱶᱦᱮᱫ ᱥᱮᱬᱟᱭ ᱞᱟᱹᱜᱤᱫ ᱛᱮ ᱟᱵᱚ ᱠᱷᱩᱞᱟᱹᱣ ᱦᱚᱴᱚ ᱟᱠᱟᱫ ᱵᱚᱱᱟ᱾ ᱟᱨ ᱮᱠᱮᱱ ᱛᱮᱦᱮᱧ ᱦᱟᱹᱵᱤᱡ ᱫᱚ ᱵᱟᱝ, ᱤᱱᱟᱹ ᱫᱚ ᱡᱟᱣ ᱡᱩᱜᱽ ᱟᱵᱚᱣᱟᱜ ᱥᱟᱶᱦᱮᱫ ᱥᱚᱝᱥᱟᱨ ᱨᱮ ᱨᱟᱠᱟᱵ ᱜᱮ ᱛᱟᱦᱮᱱᱟ, ᱡᱚᱨᱚᱜ ᱛᱮᱜᱮ ᱛᱟᱦᱮᱱᱟ ᱟᱨ ᱟᱵᱚᱣᱟᱜ ᱥᱟᱶᱦᱮᱫ ᱦᱟᱨᱟ ᱵᱩᱨᱩ ᱛᱮᱜᱮ ᱛᱟᱦᱮᱱᱟ᱾ ᱟᱡ ᱚᱱᱛᱮ ᱠᱷᱚᱡ ᱯᱷᱳᱱ ᱠᱟᱱᱟ᱾ ᱟᱫᱚ ᱡᱟᱹᱥᱛᱤ ᱪᱤᱠᱤ ᱵᱟᱲᱟ ᱥᱚᱢᱚᱭ ᱦᱩᱭᱩᱜ ᱠᱟᱱᱟ᱾ ᱟᱫᱚ ᱱᱤᱭᱟᱹ ᱠᱚ ᱢᱮᱱ ᱠᱟᱛᱮ ᱤᱧ ᱠᱟᱛᱷᱟ ᱫᱚᱧ ᱢᱩᱪᱟᱹᱫ ᱠᱟᱱᱟ᱾ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱪᱩᱱᱰᱟᱹ ᱥᱚᱨᱮᱱ ᱥᱤᱯᱟᱦᱤ ᱡᱤ᱾ ᱟᱹᱰᱤ ᱪᱚᱨᱚᱠ ᱟᱡᱟᱜ ᱡᱤᱭᱚᱱ ᱨᱮᱭᱟᱜ ᱡᱟᱦᱟᱸ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱞᱟᱜ ᱠᱷᱟᱸᱰᱟᱣ ᱟᱠᱟᱱ 12 ᱵᱚᱪᱷᱚᱨ ᱟᱡᱟᱜ ᱮᱠᱥᱯᱤᱨᱤᱭᱮᱱᱥ ᱟᱯᱮ ᱛᱟᱞᱟᱨᱮ ᱥᱮᱭᱟᱨ ᱠᱮᱫᱟ᱾ ᱟᱸᱥ ᱤᱧ ᱫᱚᱦᱚᱭᱟ ᱡᱟᱦᱟᱸ ᱛᱤᱱᱟᱹᱜ ᱜᱮ ᱨᱤᱥᱟᱨᱪ ᱥᱴᱩᱰᱮᱱᱴ ᱠᱚ, ᱯᱟᱹᱴᱷᱩᱣᱟᱹ ᱠᱚ ᱱᱩᱭᱟᱜ ᱜᱟᱞᱢᱟᱨᱟᱣ ᱠᱟᱛᱮ ᱞᱟᱵᱷ ᱵᱚᱱ ᱧᱟᱢ ᱟᱠᱟᱫᱟ᱾ ᱚᱱᱟᱛᱮ ᱫᱚᱦᱲᱟᱭ ᱪᱩᱱᱰᱟᱹ ᱥᱚᱨᱮᱱ ᱥᱤᱯᱟᱦᱤ ᱦᱨᱤᱫᱚᱭ ᱠᱷᱚᱱᱟᱜ ᱜᱩᱱ ᱢᱟᱱᱟᱣ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱟᱵᱚ ᱥᱟᱢᱟᱝ ᱨᱮ ᱜᱟᱞᱢᱟᱨᱟᱣ ᱫᱚᱦᱚᱭ ᱛᱟᱵᱚᱱᱟ, ᱧᱟᱢ ᱟᱠᱟᱫᱮᱭᱟ ᱵᱚᱱ ᱱᱩᱭ ᱫᱚ ᱵᱟᱸᱠᱩᱲᱟ ᱡᱮᱜᱮᱛ ᱵᱤᱨᱫᱟᱹᱜᱟᱲ ᱠᱷᱚᱱ ᱥᱮᱴᱮᱨ ᱟᱠᱟᱱ ᱛᱟᱵᱚᱱᱟ ᱯᱨᱚᱯᱷᱮᱥᱚᱨ ᱚᱧᱡᱚᱱ ᱠᱚᱨᱢᱚᱠᱟᱨ᱾ ᱛᱮᱦᱮᱧ ᱱᱟᱨᱟᱭᱚᱱ ᱥᱚᱨᱮᱱ ᱛᱚᱲᱮ ᱥᱩᱛᱟᱹᱢ ᱡᱟᱦᱟᱸ ᱚᱱᱚᱞᱤᱭᱟᱹ ᱵᱮᱱᱟᱣ ᱟᱠᱟᱱᱟ, ᱦᱚᱲ ᱥᱚᱢᱵᱟᱫ ᱯᱟᱛᱷᱟᱢ ᱨᱮᱱ ᱥᱟᱯᱲᱟᱣᱤᱡ ᱰᱚᱠᱴᱚᱨ ᱰᱚᱢᱟᱱ ᱥᱟᱦᱩ ᱥᱚᱢᱤᱨᱟᱜ ᱮᱱᱮᱢ, ᱥᱟᱱᱛᱟᱲᱤ ᱚᱱᱚᱞᱤᱭᱟᱹ ᱵᱮᱱᱟᱣ ᱨᱮ ᱚᱥᱟᱢᱵᱷᱮᱲ ᱮᱱᱮᱢ ᱛᱟᱦᱮᱸ ᱢᱮᱱᱟᱜᱼᱟ᱾ ᱛᱮᱦᱮᱧ ᱥᱤᱯᱟᱹᱦᱤ ᱥᱟᱦᱮᱵᱽ ᱡᱟᱦᱟᱸᱭ ᱞᱟᱹᱭ ᱠᱮᱜᱼᱟ, ᱮᱠ ᱠᱚᱭᱮᱞ ᱪᱮᱬᱮ ᱩᱞ ᱵᱟᱜᱟᱱ ᱠᱷᱚᱱ ᱟᱞᱚᱢ ᱠᱩᱭᱟ ᱠᱟᱛᱮ ᱥᱚᱫᱚᱨᱚᱜ ᱢᱮ, ᱠᱟᱹᱦᱩ ᱜᱟᱡᱟᱲ ᱨᱮ ᱟᱨ ᱵᱟᱝᱠᱷᱟᱱ ᱪᱮᱠᱟ ᱢᱮ ᱥᱚᱫᱚᱨ ᱢᱮ᱾ ᱟᱫᱚ ᱩᱱᱤ ᱡᱟᱦᱟᱸᱭ ᱰᱚᱠᱴᱚᱨ ᱰᱚᱢᱟᱱ ᱥᱟᱦᱩ ᱥᱚᱢᱤᱨ ᱵᱷᱟᱥᱟ ᱥᱚᱱᱢᱟᱱ ᱯᱚᱛᱨᱚ ᱧᱟᱢ ᱞᱮᱫ ᱛᱟᱦᱮᱸᱫ, ᱟᱡᱟᱜ ᱠᱟᱛᱷᱟ ᱠᱩᱠᱞᱤ ᱨᱮ ᱥᱟᱱᱛᱟᱲ ᱥᱚᱢᱟᱡᱽ ᱞᱟᱹᱜᱤᱫ ᱥᱟᱸᱫᱮᱥ ᱮᱢᱚᱜ ᱥᱟᱱᱟᱭᱮᱫ ᱢᱮᱭᱟ᱾ ᱩᱱ ᱡᱚᱠᱷᱚᱱ ᱩᱱᱤ ᱞᱟᱹᱭ ᱞᱮᱫᱼᱟ, ᱵᱩᱨᱩ ᱵᱩᱨᱩ ᱯᱟᱨᱚᱢ ᱨᱮ, 12 ᱵᱩᱨᱩ ᱯᱟᱨᱚᱢ ᱨᱮ ᱢᱚᱬᱮ ᱡᱚᱱ ᱛᱤᱨᱭᱳ ᱫᱚ ᱥᱟᱰᱮ᱾ 50 ᱜᱤᱫᱽᱨᱟᱹ ᱟᱯᱟᱛ ᱠᱟᱛᱮ ᱪᱮᱫ ᱵᱟᱝ ᱪᱮᱠᱟ ᱟᱠᱟᱱᱟ᱾ ᱰᱟᱺᱜᱩᱣᱟᱹ ᱞᱮᱠᱟᱜᱮ ᱵᱩᱡᱷᱟᱹᱣᱟ᱾ ᱛᱮᱦᱮᱧ ᱥᱚᱢᱤᱨ ᱥᱟᱦᱮᱵᱽ ᱟᱵᱚ ᱛᱟᱞᱟᱨᱮ ᱵᱟᱹᱱᱩᱜ ᱨᱮᱦᱚᱸ ᱥᱟᱱᱛᱟᱲᱤ ᱯᱟᱹᱨᱥᱤ, ᱥᱟᱱᱛᱟᱲᱤ ᱥᱟᱶᱦᱮᱫ, ᱥᱟᱱᱛᱟᱲᱤ ᱞᱟᱠᱪᱟᱨ ᱟᱹᱰᱤ ᱠᱤᱥᱟᱹᱬ, ᱟᱹᱰᱤ ᱫᱟᱢᱟᱱ ᱢᱚᱱᱮ ᱞᱮ ᱛᱟᱦᱮᱸ ᱠᱟᱱ᱾ ᱟᱫᱚ ᱛᱮᱦᱮᱧ ᱥᱟᱱᱛᱟᱲᱤ ᱥᱟᱶᱦᱮᱫ ᱪᱮᱛᱟᱱ ᱨᱮ, ᱥᱟᱱᱛᱟᱲᱤ ᱯᱟᱹᱨᱥᱤ, ᱥᱟᱱᱛᱟᱲᱤ ᱞᱟᱠᱪᱟᱨ ᱪᱮᱛᱟᱱ ᱨᱮ ᱚᱱᱠᱟ ᱜᱮ ᱢᱤᱫᱴᱮᱱ ᱜᱚᱨᱚᱡᱽ ᱫᱩᱞᱟᱹᱲ ᱥᱟᱨᱥᱟᱣ ᱟᱠᱟᱱ ᱛᱮᱦᱮᱧ ᱟᱵᱚ ᱵᱚᱱ ᱧᱟᱢ ᱟᱠᱟᱫ ᱛᱮ ᱢᱟᱱᱚᱛᱟᱱ ᱚᱧᱡᱚᱱ ᱴᱩᱢᱠᱟ ᱜᱚᱢᱠᱮ, ᱩᱱᱤ ᱫᱚ ᱛᱮᱦᱮᱧ ᱱᱟᱨᱟᱭᱚᱱ ᱥᱚᱨᱮᱱ ᱠᱚᱞᱮᱡᱽ ᱨᱮᱱᱟᱜ ᱥᱟᱶᱦᱮᱫ ᱵᱟᱵᱚᱫ ᱛᱮ ᱟᱨ ᱩᱱᱤᱭᱟᱜ ᱥᱟᱶᱦᱮᱫ ᱦᱟᱨᱟ ᱵᱩᱨᱩ ᱵᱟᱵᱚᱫ ᱛᱮ ᱜᱟᱞᱢᱟᱨᱟᱣ ᱮ ᱞᱟᱹᱭ ᱟᱵᱚᱱᱟ ᱢᱟᱱᱚᱛᱟᱱ ᱯᱨᱚᱯᱷᱮᱥᱚᱨ ᱚᱧᱡᱚᱱ ᱴᱩᱢᱠᱟ᱾ ᱱᱟᱨᱟᱭᱚᱱ ᱥᱚᱨᱮᱱ ᱠᱚᱞᱮᱡᱽ ᱠᱷᱚᱱᱟᱜ ᱡᱟᱱᱟᱢ 100 ᱥᱮᱨᱢᱟ ᱞᱟᱥᱟᱲᱦᱮᱫ ᱛᱮ ᱥᱟᱯᱲᱟᱣ ᱟᱠᱟᱱ ᱱᱚᱣᱟ ᱜᱟᱞᱢᱟᱨᱟᱣ ᱟᱠᱷᱲᱟ ᱨᱮᱱ ᱥᱚᱵᱷᱟᱯᱚᱛᱤ ᱰᱚᱠᱴᱚᱨ ᱜᱩᱢᱫᱟᱹ ᱢᱟᱨᱰᱤ, ᱤᱱᱟᱹ ᱥᱟᱶᱛᱮ ᱦᱚᱲ ᱥᱚᱢᱟᱡᱽ ᱯᱟᱛᱷᱟᱢ ᱨᱮᱱ ᱱᱤᱛᱤᱡ ᱥᱟᱥᱟᱯᱲᱟᱣᱤᱡ ᱪᱩᱢᱯᱟᱹᱭ ᱥᱚᱨᱮᱱ ᱥᱤᱨᱯᱟᱹ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱨᱮᱱ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ, ᱥᱟᱶᱛᱮ ᱱᱚᱣᱟ ᱟᱠᱷᱲᱟ ᱨᱮ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱥᱟᱱᱟᱢ ᱥᱟᱶᱦᱮᱫᱤᱭᱟᱹ, ᱜᱟᱹᱠᱷᱩᱲᱤᱭᱟᱹ, ᱥᱟᱶᱛᱟ ᱫᱚᱨᱚᱫᱤᱭᱟᱹ, ᱟᱨᱦᱚᱸ ᱟᱭᱳ ᱵᱟᱵᱟ ᱟᱨ ᱵᱚᱭᱦᱟ ᱢᱤᱥᱤ, ᱢᱟᱨᱟᱝ ᱠᱚᱫᱚ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱤᱱ ᱪᱟᱞ ᱠᱟᱛᱮ ᱛᱮᱦᱮᱧᱟᱜ ᱱᱚᱣᱟ ᱜᱟᱞᱢᱟᱨᱟᱣ ᱨᱮ ᱤᱧᱟᱹᱜ ᱡᱟᱦᱟᱸ ᱜᱟᱞᱢᱟᱨᱟᱣ ᱨᱮᱱᱟᱜ ᱥᱟᱛᱟᱢ, ᱚᱱᱟ ᱫᱚ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱱᱟᱨᱟᱭᱚᱱ ᱥᱚᱨᱮᱱ ᱠᱚᱞᱮᱡᱽ ᱨᱮᱱᱟᱜ ᱮᱱᱮᱢ ᱵᱟᱵᱚᱫ ᱤᱧ ᱢᱤᱫ ᱵᱟᱨ ᱠᱟᱛᱷᱟ ᱤᱧ ᱨᱚᱲᱟ᱾ ᱡᱟᱦᱟᱸ ᱥᱟᱶᱦᱮᱫᱤᱭᱟᱹ ᱠᱚᱣᱟᱜ ᱥᱤᱨᱡᱚᱱ ᱥᱟᱶᱦᱮᱫ ᱪᱮᱛᱟᱱ ᱴᱮᱦᱟᱴ ᱠᱟᱛᱮ ᱥᱟᱱᱛᱟᱲᱤ ᱥᱟᱶᱦᱮᱫ ᱛᱮᱦᱮᱧ ᱦᱟᱨᱟ ᱵᱩᱨᱩ ᱤᱫᱤᱜ ᱠᱟᱱᱟ, ᱩᱱᱠᱩ ᱢᱩᱫᱽᱨᱮ ᱱᱟᱨᱟᱭᱚᱱ ᱥᱚᱨᱮᱱ ᱠᱚᱞᱮᱡᱽ ᱥᱩᱛᱟᱹᱢ ᱫᱚ ᱢᱤᱫ ᱡᱩᱞᱩᱜ ᱵᱷᱩᱨᱠᱟᱹ ᱤᱯᱤᱞ ᱜᱮ᱾ ᱩᱱᱤᱭᱟᱜ ᱧᱩᱛᱩᱢ ᱫᱚ ᱡᱟᱣ ᱫᱤᱥᱟᱹ ᱫᱚᱦᱚ ᱞᱮᱠᱟᱱ ᱜᱮᱭᱟ᱾ ᱥᱟᱱᱛᱟᱲᱤ ᱥᱟᱶᱦᱮᱫ ᱨᱮ ᱟᱹᱨᱩ ᱯᱷᱮᱨᱟᱣ ᱠᱟᱛᱮ ᱱᱟᱣᱟᱱᱟᱜ ᱨᱩᱯ ᱮᱢ ᱨᱮ ᱪᱚᱲᱮ ᱥᱩᱛᱟᱹᱢᱟᱜ ᱮᱱᱮᱢ ᱫᱚ ᱵᱟᱝ ᱠᱟᱱᱟ᱾ ᱩᱱᱤ ᱫᱚ ᱤᱝᱨᱮᱡᱤ, ᱵᱟᱝᱞᱟ, ᱦᱤᱱᱫᱤ, ᱥᱚᱝᱥᱠᱨᱤᱛ ᱮᱢᱚᱱ ᱥᱟᱶᱦᱮᱫ ᱵᱟᱜᱽᱣᱟᱱ ᱨᱮᱭᱟᱜ ᱵᱟᱦᱟ ᱨᱟᱥᱟ ᱪᱮᱯᱮᱡ ᱠᱟᱛᱮ ᱥᱟᱱᱛᱟᱲᱤ ᱥᱟᱶᱦᱮᱫ ᱵᱟᱜᱽᱣᱟᱱ ᱨᱮ ᱨᱚᱠᱚᱡ ᱫᱩᱢᱩᱨ ᱪᱷᱟᱛᱟ ᱵᱮᱱᱟᱣ ᱠᱟᱛᱮ ᱯᱟᱯᱲᱟᱢ ᱠᱚᱭ ᱪᱟᱞ ᱟᱠᱟᱫ ᱠᱚᱣᱟ ᱱᱟᱣᱟ ᱥᱟᱶᱦᱮᱫ ᱨᱮᱭᱟᱜ ᱥᱟᱨ᱾ ᱩᱱᱤ ᱤᱫᱤ ᱠᱟᱛᱮ ᱯᱨᱚᱯᱷᱮᱥᱚᱨ ᱥᱩᱫᱷᱤᱨ ᱪᱚᱱᱫᱨᱚ ᱥᱟᱦᱮᱵ ᱮ ᱚᱞ ᱠᱟᱫᱟ, ᱠᱚᱵᱤ ᱦᱤᱥᱟᱹᱵᱮ ᱥᱚᱢᱟᱡᱮ ᱯᱚᱨᱤᱪᱤᱛ ᱪᱚᱲᱮ ᱥᱩᱛᱟᱹᱢ ᱠᱚᱵᱤᱛᱟ ᱪᱷᱟᱲᱟও ᱜᱚᱞᱯᱚ, ᱩᱯᱚᱱᱱᱟᱥ, ᱱᱟᱴᱚᱠ, ᱯᱨᱚᱵᱚᱱᱫᱷ ᱨᱚᱪᱚᱱᱟ ᱠᱚᱨᱮ ᱥᱟᱱᱛᱟᱲᱤ ᱥᱟᱦᱤᱛᱛᱚᱠᱮ ᱵᱤᱥᱮᱥᱵᱷᱟᱵᱮ সমৃদ্ধ করেছেন। তার অত্যন্ত স্বতঃস্ফূর্ত এবং একান্ত মৌলিক ও গভীর সৃষ্টিকর্মের জন্য তাকে কেউ কেউ সাঁওতালি সাহিত্য গগনের রবি আখ্যা দিয়েছেন। ᱟᱭᱟᱜ ᱚᱞ ᱚᱱᱚᱬᱦᱮ ᱯᱩᱛᱷᱤ ᱠᱚ ᱫᱚ ᱦᱩᱭᱩᱜ ᱠᱟᱱᱟ ᱜᱤᱨᱟᱹ, ᱟᱥᱟᱲ ᱵᱤᱱᱛᱤ, ᱠᱤᱨᱛᱟᱹᱱ ᱠᱟᱹᱢᱤ, ᱯᱟᱸᱡᱟ ᱛᱮᱱᱟᱜ ᱫᱚᱥᱟᱨ ᱦᱟᱹᱴᱤᱧ, ᱤᱱᱟᱹ ᱵᱮᱜᱚᱨ ᱩᱯᱷᱟᱹᱫᱤᱭᱟᱹ, ᱩᱨᱯᱤ ᱥᱮᱸᱜᱮᱞ, ᱫᱷᱟᱹᱨᱛᱤ ᱫᱩᱞᱟᱹᱲ, ᱠᱚᱭᱮᱠᱴᱤ ᱤᱞ ᱮᱢᱟᱱ᱾ ᱠᱟᱹᱦᱱᱤ ᱯᱩᱛᱷᱤ ᱠᱤᱱ ᱫᱚ ᱦᱩᱭᱩᱜ ᱠᱟᱱᱟ ᱰᱟᱦᱟᱨ ᱫᱷᱩᱲᱤ ᱟᱨ ᱪᱩᱨᱩᱡ ᱪᱟᱣᱞᱮ᱾ ᱜᱟᱭᱟᱱ ᱯᱩᱛᱷᱤ ᱠᱤᱱ ᱫᱚ ᱦᱩᱭᱩᱜ ᱠᱟᱱᱟ ᱵᱷᱤᱢᱥᱮᱱ ᱢᱟᱭᱟᱢ ᱟᱨ ᱪᱟᱢᱯᱟ ᱵᱟᱵᱟ᱾ ᱤᱱᱟᱹ ᱵᱮᱜᱚᱨ ᱩᱱᱤ ᱫᱚ ᱢᱤᱫᱴᱮᱱ ᱜᱟᱢᱟᱢ ᱯᱩᱛᱷᱤ ᱦᱚᱸᱭ ᱚᱞ ᱞᱮᱫᱟ᱾ ᱚᱱᱟ ᱜᱟᱢᱟᱢ ᱯᱩᱛᱷᱤ ᱨᱮᱭᱟᱜ ᱧᱩᱛᱩᱢ ᱦᱩᱭᱩᱜ ᱠᱟᱱᱟ ᱢᱟᱴᱷᱟ ᱥᱳᱲᱮ᱾ ᱛᱚᱵᱮ ᱟᱹᱰᱤ ᱫᱩᱠ ᱨᱮᱭᱟᱜ ᱠᱟᱛᱷᱟ, ᱱᱮ ᱦᱟᱹᱵᱤᱡ ᱵᱟᱲᱟᱭ ᱟᱠᱟᱫ ᱞᱮᱠᱟᱛᱮ ᱪᱚᱲᱮ ᱥᱩᱛᱟᱹᱢᱟᱜ ᱜᱤᱨᱟᱹ, ᱟᱥᱟᱲ ᱵᱤᱱᱛᱤ, ᱠᱤᱨᱛᱟᱹᱱ ᱠᱟᱹᱢᱤ ᱟᱨ ᱵᱟᱨᱭᱟ ᱦᱩᱰᱤᱧ ᱠᱟᱹᱦᱱᱤ, ᱢᱤᱫᱴᱮᱱ ᱫᱚ ᱢᱟᱭᱟᱡᱟᱞ ᱟᱨ ᱠᱤᱢᱤᱱᱤ ᱵᱮᱜᱚᱨ ᱮᱴᱟᱜ ᱠᱚᱫᱚ ᱵᱟᱝ ᱪᱷᱟᱯᱟ ᱟᱠᱟᱱᱟ᱾ ᱱᱤᱛᱚᱜ ᱟᱵᱚ ᱩᱱᱤᱭᱟᱜ ᱡᱟᱦᱟᱸ ᱥᱟᱱᱛᱟᱲᱤ ᱥᱟᱶᱦᱮᱫ ᱨᱮ ᱚᱠᱟ ᱮᱱᱮᱢ ᱮ ᱫᱚᱦᱚ ᱦᱚᱴᱚ ᱟᱠᱟᱫᱟ, ᱚᱱᱟ ᱠᱚᱜᱮ ᱱᱤᱛᱚᱜ ᱛᱚᱡᱽᱵᱤᱡ ᱠᱟᱛᱮ ᱵᱚᱱ ᱧᱮᱞ ᱤᱫᱤᱭᱟ᱾ ᱡᱚᱛᱚ ᱠᱷᱚᱱ ᱯᱳᱭᱞᱳ ᱨᱮᱵᱚᱱ ᱧᱮᱞᱟ ᱥᱟᱱᱛᱟᱲᱤ ᱚᱱᱚᱬᱦᱮ ᱥᱟᱶᱦᱮᱫ ᱨᱮ ᱱᱟᱨᱟᱭᱚᱱ ᱥᱚᱨᱮᱱ ᱪᱚᱲᱮ ᱥᱩᱛᱟᱹᱢᱟᱜ ᱮᱱᱮᱢ᱾ ᱥᱟᱶᱦᱮᱫ ᱨᱮᱭᱟᱜ ᱱᱟᱱᱟ ᱦᱩᱱᱟᱹᱨ ᱦᱟᱹᱴᱤᱧ ᱠᱚᱨᱮ ᱪᱚᱲᱮ ᱥᱩᱛᱟᱹᱢᱟᱜ ᱡᱟᱦᱟᱸ ᱮᱱᱮᱢ, ᱚᱱᱟ ᱠᱚ ᱛᱟᱞᱟ ᱡᱚᱛᱚ ᱠᱷᱚᱱ ᱡᱟᱦᱟᱸ ᱥᱚᱨᱮᱥ ᱮᱱᱮᱢ ᱢᱮᱱᱛᱮ ᱞᱮᱠᱷᱟᱜᱼᱟ, ᱚᱱᱟ ᱫᱚ ᱦᱩᱭᱩᱜ ᱠᱟᱱᱟ ᱚᱱᱚᱬᱦᱮ ᱥᱟᱶᱦᱮᱫ ᱨᱮ᱾ ᱚᱱᱚᱬᱦᱮ ᱥᱟᱶᱦᱮᱫ ᱨᱮᱜᱮ ᱩᱱᱤ ᱫᱚ ᱡᱚᱛᱚ ᱠᱷᱚᱱ ᱟᱭᱟᱜ ᱡᱚᱛᱷᱟᱛ ᱠᱟᱹᱢᱤ ᱨᱮ ᱩᱫᱩᱜ ᱥᱚᱫᱚᱨ ᱠᱟᱫᱟ ᱢᱮᱱᱛᱮ ᱥᱟᱶᱦᱮᱫ ᱵᱤᱵᱤᱠᱷᱚᱱᱤᱠ ᱠᱚ ᱥᱮ ᱥᱚᱢᱟᱞᱳᱪᱚᱠ ᱠᱚᱠᱚ ᱞᱟᱹᱭ ᱟᱠᱟᱫᱟ᱾ ᱟᱵᱚ ᱵᱚᱱ ᱵᱟᱲᱟᱭ ᱜᱮᱭᱟ, ᱩᱱᱤᱭᱟᱜ ᱚᱞ ᱚᱱᱚᱬᱦᱮ ᱯᱚᱛᱚᱵ ᱡᱟᱦᱟᱸ ᱠᱚ ᱪᱷᱟᱯᱟ ᱟᱠᱟᱱᱟ, ᱚᱱᱟ ᱠᱚ ᱛᱟᱞᱟᱨᱮ ᱜᱤᱨᱟᱹ, ᱟᱥᱟᱲ ᱵᱤᱱᱛᱤ ᱟᱨ ᱠᱤᱨᱛᱟᱹᱱ ᱠᱟᱹᱢᱤ᱾ ᱟᱫᱚ ᱩᱱᱤᱭᱟᱜ ᱜᱷᱩᱴᱩ ᱜᱟᱞᱟᱝ ᱢᱤᱫ ᱛᱷᱚᱠ ᱨᱮᱭᱟᱜ ᱡᱟᱦᱟᱸ ᱚᱱᱚᱬᱦᱮ ᱢᱮᱱᱟᱜᱼᱟ, ᱚᱱᱟ ᱛᱷᱚᱠ ᱨᱮᱫᱚ ᱟᱵᱚ ᱵᱚᱱ ᱧᱮᱞᱟ ᱡᱮ ᱱᱤᱨᱵᱤᱥᱤ ᱥᱤᱨᱡᱚᱱ ᱨᱮᱭᱟᱜ ᱠᱟᱛᱷᱟ ᱠᱚ ᱥᱚᱫᱚᱨ ᱥᱟᱶᱛᱮ ᱩᱱᱤ ᱫᱚ ᱥᱟᱹᱨᱤ ᱥᱚᱦᱚᱫ ᱢᱚᱱᱮ ᱟᱛᱮ ᱥᱮᱫᱟᱭ ᱠᱷᱚᱱ ᱪᱟᱞᱟᱣ ᱦᱤᱡᱩᱜ ᱠᱟᱱ ᱟᱸᱫᱷᱟ ᱯᱟᱹᱛᱭᱟᱹᱣ, ᱠᱩᱪᱤᱛ ᱩᱭᱦᱟᱹᱨ ᱮᱢᱟᱱ ᱠᱚ ᱵᱟᱹᱛᱤᱞ ᱠᱟᱛᱮ ᱧᱩᱛ ᱠᱷᱚᱱ ᱢᱟᱨᱥᱟᱞ ᱛᱮ ᱵᱤᱰᱟᱹᱜ ᱥᱮᱱᱚᱜ ᱨᱮᱭᱟᱜ ᱥᱟᱸᱫᱮᱥ ᱮ ᱥᱚᱫᱚᱨ ᱟᱠᱟᱫᱟ᱾ ᱟᱭᱟᱜ ᱡᱤᱭᱚᱱ ᱨᱮᱭᱟᱜ ᱯᱳᱭᱞᱳ ᱚᱱᱚᱬᱦᱮ ᱠᱩᱠᱞᱤ, ᱚᱱᱮ ᱡᱟᱦᱟᱸ ᱫᱚ ᱦᱚᱲ ᱥᱚᱢᱵᱟᱫ ᱯᱟᱛᱷᱟᱢ ᱨᱮ ᱪᱷᱟᱯᱟ ᱥᱚᱫᱚᱨ ᱞᱮᱱᱟ 19 ᱢᱟᱨᱪ 1948 ᱠᱷᱨᱤᱥᱴᱟᱵᱫᱚ᱾ ᱚᱱᱟ ᱚᱱᱚᱬᱦᱮ ᱨᱮᱫᱚ ᱥᱤᱛᱩᱝ ᱨᱮᱭᱟᱜ ᱡᱚ ᱵᱟᱦᱟ, ᱫᱟᱨᱮ ᱱᱟᱹᱲᱤ, ᱤᱯᱤᱞ ᱮᱸᱜᱮᱞ, ᱪᱮᱬᱮ ᱪᱤᱯᱨᱩᱫ ᱮᱢᱟᱱ ᱠᱚ ᱥᱟᱶ ᱟᱭᱟᱜ ᱦᱟᱦᱟᱲᱟᱜ ᱠᱩᱠᱞᱤ ᱨᱚᱯᱚᱲ ᱨᱮᱭᱟᱜ ᱠᱟᱛᱷᱟ ᱜᱟᱭᱱᱟ ᱵᱷᱟᱥᱟ ᱪᱚᱰᱚᱨ ᱠᱟᱛᱮ ᱮ ᱥᱚᱫᱚᱨ ᱞᱮᱫᱟ᱾ ᱚᱱᱟ ᱨᱮᱭᱟᱜ ᱢᱤᱫ ᱵᱟᱨ ᱛᱷᱟᱨ ᱫᱚ ᱱᱚᱝᱠᱟ: ᱯᱚᱨᱟᱭᱱᱤ, ᱥᱟᱡᱚᱜ ᱠᱟᱱᱟᱧ ᱨᱟᱹᱥᱠᱟᱹᱛᱮ, ᱥᱚᱱᱟ ᱥᱟᱡᱽᱛᱮ, ᱞᱮᱣᱮᱫ ᱵᱚᱫᱚᱞ ᱨᱟᱹᱥᱠᱟᱹᱛᱮ, ᱥᱚᱫᱚᱨᱚᱜ ᱠᱟᱱ ᱢᱮᱫ ᱠᱚᱛᱮ, ᱥᱟᱯᱲᱟᱣᱚᱜ ᱠᱟᱱᱟᱧ, ᱥᱟᱡᱚᱜ ᱠᱟᱱᱟᱧ, ᱫᱟᱨᱟᱢ ᱞᱟᱹᱜᱤᱫ ᱚᱠᱚᱭ ᱫᱟᱜ? ᱱᱤᱛᱤᱨ ᱫᱮᱡ ᱟᱠᱟᱱᱟᱧ ᱥᱮᱨᱢᱟ ᱛᱮ, ᱪᱮᱫ ᱟᱥᱛᱮ? 12 ᱜᱚᱴᱟᱝ ᱪᱟᱸᱫᱚ ᱢᱩᱫᱽᱨᱮ ᱟᱥᱟᱲ ᱪᱟᱸᱫᱚ ᱨᱮᱭᱟᱜ ᱴᱚᱴᱷᱟ ᱫᱚ ᱡᱩᱫᱟᱹ ᱜᱮᱭᱟ᱾ ᱟᱥᱟᱲ ᱪᱟᱸᱫᱚ ᱵᱮᱲᱦᱟᱭ ᱛᱮ ᱫᱷᱟᱹᱨᱛᱤ ᱥᱟᱢᱩᱫ ᱟᱠᱷᱲᱟ ᱨᱮ ᱟᱭᱢᱟ ᱥᱚᱨᱮᱥ ᱚᱱᱚᱬᱦᱮ ᱥᱤᱨᱡᱟᱹᱣ ᱟᱠᱟᱱᱟ᱾ ᱡᱮᱞᱮᱠᱟ ᱥᱚᱝᱥᱠᱨᱤᱛ ᱥᱟᱶᱦᱮᱫ ᱨᱮᱱ ᱧᱩᱛᱩᱢᱟᱱ ᱢᱚᱦᱟᱠᱚᱵᱤ ᱠᱟᱞᱤᱫᱟᱥᱟᱜ ᱢᱮᱜᱷᱫᱩᱛᱚᱢ ᱟᱨ ᱨᱤᱛᱩᱥᱚᱝᱦᱟᱨ, ᱚᱱᱠᱟᱜᱮ ᱵᱟᱝᱞᱟ ᱥᱟᱶᱦᱮᱫ ᱨᱮᱱ ᱵᱤᱫᱽᱫᱟᱯᱚᱛᱤ ᱟᱨ ᱪᱚᱱᱰᱤᱫᱟᱥᱟᱜ ᱯᱚᱫᱟᱵᱚᱞᱤ ᱠᱚᱨᱮ ᱦᱚᱸ ᱟᱥᱟᱲ ᱪᱟᱸᱫᱚ ᱥᱮ ᱡᱟᱨᱜᱮ ᱡᱟᱹᱯᱩᱫ ᱫᱤᱱ ᱨᱮᱭᱟᱜ ᱠᱟᱛᱷᱟ ᱠᱚ ᱢᱮᱱᱟᱜᱼᱟ᱾ ᱚᱱᱠᱟᱜᱮ ᱨᱚᱵᱤᱱᱫᱨᱚᱱᱟᱛᱷ ᱴᱷᱟᱠᱩᱨᱟᱜ ᱱᱚᱵᱚᱵᱚᱨᱥᱟ, ᱵᱚᱨᱥᱟ ᱢᱚᱝᱜᱚᱞ, ᱟᱥᱟᱲ ᱥᱚᱱᱫᱷᱟ ᱮᱢᱟᱱ ᱚᱱᱚᱬᱦᱮ ᱠᱚᱫᱚ ᱧᱩᱢ ᱧᱟᱢ ᱞᱮᱠᱟᱱ ᱚᱱᱚᱬᱦᱮ ᱠᱟᱱᱟ᱾ ᱱᱟᱨᱟᱭᱚᱱ ᱥᱚᱨᱮᱱ ᱪᱚᱞᱚᱛᱪᱤᱛᱟᱹᱨ ᱦᱚᱸ ᱟᱥᱟᱲ ᱞᱟᱹᱭᱛᱮ ᱟᱭᱢᱟ ᱜᱚᱴᱟᱝ ᱚᱱᱚᱬᱦᱮ ᱚᱞ ᱟᱠᱟᱫᱟ᱾ ᱚᱱᱟ ᱠᱚ ᱚᱱᱚᱬᱦᱮ ᱥᱟᱢᱴᱟᱣ ᱠᱟᱛᱮ ᱡᱟᱦᱟᱸ ᱯᱩᱛᱷᱤ ᱨᱮᱭᱟᱜ ᱨᱩᱯ ᱮ ᱮᱢ ᱠᱟᱫᱟ, ᱚᱱᱟ ᱦᱩᱭᱩᱜ ᱠᱟᱱᱟ ᱟᱥᱟᱲ ᱵᱤᱱᱛᱤ᱾ ᱟᱥᱟᱲ ᱵᱤᱱᱛᱤ ᱯᱩᱛᱷᱤ ᱨᱮ ᱟᱵᱚ ᱵᱚᱱ ᱧᱮᱞᱟ, ᱠᱟᱨᱤᱱᱫᱟᱨ ᱨᱤᱢᱤᱞ ᱛᱮ ᱯᱮᱨᱮᱡ ᱟᱥᱟᱲ ᱥᱮᱨᱢᱟ ᱨᱮᱭᱟᱜ ᱡᱮᱜᱮᱛ ᱪᱤᱛᱟᱹᱨ ᱚᱱᱚᱬᱦᱮ ᱫᱚ ᱟᱭᱟᱜ ᱠᱟᱛᱷᱟ ᱠᱩᱫᱩᱢ ᱛᱟᱞᱟᱛᱮᱭ ᱥᱚᱫᱚᱨ ᱟᱠᱟᱫᱟ᱾ ᱚᱱᱟ ᱪᱤᱛᱟᱹᱨ ᱫᱚ ᱱᱚᱝᱠᱟ: ᱫᱟᱜ ᱨᱤᱢᱤᱞ ᱨᱳᱜᱮ ᱢᱮ ᱨᱳᱜᱳ ᱯᱟᱥᱱᱟᱣ ᱨᱟᱠᱟᱵ ᱠᱟᱱᱟ, ᱥᱮᱨᱢᱟ ᱠᱟᱱ ᱠᱷᱟᱪᱟᱛᱮ ᱪᱷᱟᱞᱮ ᱪᱷᱟᱞᱮ ᱫᱚᱞᱚᱠ ᱞᱚᱜᱚᱫ, ᱵᱷᱟᱣᱨᱟ ᱪᱷᱟᱛᱟ ᱫᱩᱲᱩᱵ ᱞᱟᱹᱵᱤᱫ ᱴᱚᱥ᱾ ᱚᱱᱚᱬᱦᱮ ᱟᱥᱟᱲ ᱪᱟᱸᱫᱳ ᱨᱮᱭᱟᱜ ᱥᱮᱨᱢᱟ ᱫᱟᱜ ᱫᱚ ᱟᱢᱨᱤᱛ ᱥᱟᱶ ᱮ ᱢᱤᱫ ᱟᱠᱟᱱᱟ᱾ ᱪᱮᱫᱟᱜ ᱵᱟᱝᱢᱟ ᱵᱟᱹᱭᱥᱟᱹᱠᱷ ᱵᱟᱹᱭᱥᱟᱹᱠᱷ ᱨᱮᱭᱟᱜ ᱞᱤᱴᱷᱩᱨ ᱥᱮᱸᱜᱮᱞ ᱥᱤᱛᱩᱝ ᱛᱮ ᱨᱚᱦᱚᱲ ᱟᱸᱡᱮᱫ ᱯᱟᱲᱟᱜ ᱦᱤᱨᱟᱹ ᱵᱚᱨᱚ ᱵᱟᱸᱫᱷ ᱯᱩᱠᱷᱨᱤ, ᱫᱟᱜ ᱵᱟᱝ ᱛᱮ ᱟᱸᱡᱮᱫ ᱱᱟᱹᱭ ᱜᱟᱰᱟ, ᱵᱩᱨᱩ ᱡᱷᱟᱨᱱᱟ, ᱨᱚᱸᱜᱚ ᱟᱠᱟᱱ ᱦᱟᱹᱞᱤ ᱦᱟᱹᱲᱭᱟᱹᱨ ᱛᱟᱥᱟᱫ ᱮᱢᱟᱱ ᱡᱚᱛᱚ ᱠᱟᱱ ᱡᱚᱛᱚ ᱜᱮ ᱟᱥᱟᱲ ᱨᱮᱭᱟᱜ ᱥᱟᱹᱜᱩᱱ ᱫᱟᱜ ᱡᱟᱹᱲᱤ ᱛᱮ ᱡᱮᱜᱮᱫ ᱨᱩᱣᱟᱹᱲᱚᱜᱼᱟ᱾ ᱚᱱᱚᱬᱦᱮ ᱪᱚᱞᱚᱛᱪᱤᱛᱟᱹᱨ ᱥᱤᱨᱡᱚᱱ ᱵᱟᱵᱚᱫ ᱡᱮᱞᱮᱠᱟ ᱚᱱᱚᱬᱦᱮ ᱠᱚᱭ ᱧᱩᱛᱩᱢ ᱫᱟᱲᱮ ᱠᱟᱫᱟ, ᱚᱱᱠᱟᱜᱮ ᱥᱚᱢᱟᱡᱽ ᱞᱟᱹᱭ ᱛᱮᱦᱚᱸ ᱟᱭᱟᱜ ᱩᱭᱦᱟᱹᱨ ᱵᱷᱟᱵᱽᱱᱟ ᱠᱚᱭ ᱥᱚᱫᱚᱨ ᱟᱠᱟᱫᱟ᱾ ᱩᱱᱤᱭᱟᱜ ᱠᱟᱛᱷᱟ ᱛᱮᱜᱮ ᱵᱚᱱ ᱞᱟᱹᱭᱟ, ᱪᱟᱞ ᱪᱚᱞᱚᱱ ᱪᱟᱞᱟ ᱥᱟᱯᱷᱟ ᱞᱮᱠᱷᱟᱱ ᱜᱮ ᱥᱚᱢᱟᱡᱽ ᱫᱚ ᱥᱟᱯᱷᱟ ᱥᱚᱫᱟᱱᱟ᱾ ᱱᱚᱰᱮ ᱞᱟᱹᱭ ᱨᱟᱠᱟᱵ ᱞᱟᱹᱠᱛᱤ ᱠᱟᱱᱟ, ᱵᱟᱝᱢᱟ ᱚᱱᱚᱞᱤᱭᱟᱹ ᱟᱨ ᱠᱟᱹᱨᱤᱜᱚᱞ ᱚᱱᱟ ᱥᱟᱶᱛᱮ ᱧᱮᱧᱮᱞᱤᱭᱟᱹ ᱠᱚᱫᱚ ᱥᱚᱢᱟᱡᱽ ᱛᱟᱞᱟᱨᱮ ᱪᱟᱹᱞᱩ ᱟᱹᱜᱩ ᱠᱟᱱ ᱵᱟᱹᱲᱤᱡ ᱟᱪᱟᱨ ᱵᱤᱪᱟᱹᱨ, ᱠᱩᱪᱤᱛ ᱩᱭᱦᱟᱹᱨ ᱵᱷᱟᱵᱽᱱᱟ, ᱟᱸᱫᱷᱟ ᱯᱟᱹᱛᱭᱟᱹᱣ ᱮᱢᱟᱱ ᱠᱚ ᱵᱟᱹᱛᱤᱞ ᱠᱟᱛᱮ ᱢᱟᱨᱥᱟᱞ ᱟᱨ ᱥᱟᱹᱨᱤ ᱥᱚᱛ ᱥᱟᱶ ᱴᱮᱦᱟᱴ ᱠᱟᱛᱮ ᱢᱟᱱᱣᱟᱨᱤ ᱨᱮᱭᱟᱜ ᱡᱤᱛᱠᱟᱹᱨ ᱪᱤᱨ ᱠᱚ ᱦᱤᱯᱤᱲ ᱦᱚᱪᱚᱭᱟ᱾ ᱛᱚᱲᱮ ᱥᱩᱛᱟᱹᱢᱟᱜ ᱩᱯᱟᱹᱫᱽᱭᱟᱹ ᱚᱱᱚᱬᱦᱮ ᱨᱮᱦᱚᱸ ᱟᱵᱚ ᱚᱱᱠᱟᱱᱟᱜ ᱜᱮ ᱵᱷᱟᱵᱽᱱᱟ ᱟᱵᱚ ᱵᱚᱱ ᱧᱮᱞ ᱧᱟᱢᱟ᱾ ᱩᱯᱟᱹᱫᱽᱭᱟᱹ ᱤᱧ ᱥᱮᱴᱮᱨ ᱟᱠᱟᱱᱟᱹᱧ ᱪᱮᱴᱮᱨ ᱴᱮᱜᱚᱡ, ᱢᱟᱞᱟ ᱞᱟᱹᱜᱤᱫ ᱢᱟᱨᱮᱭᱟ, ᱢᱩᱱᱜᱟᱹ ᱵᱚᱫᱚᱞ ᱢᱩᱨᱦᱟᱹᱱ ᱞᱟᱹᱜᱤᱫ ᱟᱣᱛᱟ ᱢᱤᱪᱷᱟᱹ ᱟᱹᱣᱡᱷᱟᱹᱲ ᱚᱠᱟ ᱜᱚᱴ ᱠᱷᱚᱱ ᱵᱟᱹᱲᱤᱡᱟ, ᱨᱟᱹᱯᱩᱫ ᱞᱟᱹᱜᱤᱫ ᱟᱹᱫᱟᱹᱲ ᱛᱤ ᱨᱚᱠᱟᱜᱼᱟ, ᱞᱟᱦᱟ ᱥᱮᱱᱚᱜ ᱟᱹᱧ ᱱᱟᱣᱟ ᱥᱤᱨᱡᱚᱱ ᱥᱮᱨᱮᱧ ᱟᱛᱮ, ᱥᱤᱢᱟᱹ ᱠᱷᱚᱱ ᱥᱤᱢᱟᱹ ᱵᱮᱜᱚᱨ ᱥᱮᱱ, ᱚᱠᱛᱮ ᱫᱷᱟᱨᱟᱛᱮ ᱟᱹᱛᱩ ᱥᱮᱱᱚᱜ ᱟᱹᱧ ᱥᱟᱨᱱᱟ᱾ ᱚᱱᱚᱞᱤᱭᱟᱹ ᱫᱚ ᱥᱟᱶᱛᱟ ᱨᱮᱭᱟᱜ ᱥᱟᱱᱟᱢᱟᱜ ᱠᱚ ᱢᱚᱦᱚᱨ ᱢᱮᱴᱟᱣ ᱠᱟᱛᱮ ᱵᱟᱹᱲᱤᱡᱟᱜ ᱡᱟᱦᱟᱸ ᱠᱚ ᱪᱚᱞᱚᱱ ᱪᱟᱹᱞᱤ ᱡᱟᱦᱟᱸ ᱠᱚ ᱥᱮᱫᱟᱭ ᱠᱷᱚᱱ ᱪᱟᱞᱟᱣ ᱦᱤᱡᱩᱜ ᱠᱟᱱ ᱚᱱᱟ ᱠᱚ ᱢᱚᱦᱚᱨ ᱢᱮᱴᱟᱣ ᱠᱟᱛᱮ ᱩᱱᱤ ᱨᱤᱞᱟᱹᱢᱟᱞᱟ ᱥᱚᱢᱟᱡᱽ ᱵᱮᱱᱟᱣ ᱨᱮᱭᱟᱜ ᱠᱩᱠᱢᱩᱭ ᱥᱚᱫᱚᱨ ᱠᱟᱫᱟ ᱟᱭᱟᱜ ᱚᱱᱚᱬᱦᱮ ᱛᱟᱞᱟᱛᱮ᱾ ᱵᱤᱝᱥᱚ ᱥᱚᱛᱟᱵᱫᱤ ᱨᱮᱭᱟᱜ ᱡᱩᱜᱽ ᱫᱚ ᱛᱟᱦᱮᱸ ᱠᱟᱱᱟ ᱟᱹᱠᱤᱞ ᱥᱮ ᱜᱟᱹᱦᱤᱨ ᱟᱹᱠᱤᱞ ᱥᱮ ᱵᱤᱜᱽᱜᱟᱱ ᱨᱮᱭᱟᱜ ᱡᱩᱜᱽ᱾ ᱥᱟᱸᱜᱮ ᱱᱟᱣᱟ ᱥᱤᱨᱡᱟᱹᱣ ᱟᱨ ᱡᱤᱛᱠᱟᱹᱨ ᱨᱮᱭᱟᱜ ᱚᱠᱛᱮ᱾ ᱛᱚᱲᱮ ᱥᱩᱛᱟᱹᱢ ᱟᱭᱟᱜ ᱚᱱᱚᱬᱦᱮ ᱨᱮ ᱜᱟᱹᱦᱤᱨ ᱟᱹᱠᱤᱞ ᱨᱮᱭᱟᱜ ᱡᱤᱛᱠᱟᱹᱨ ᱥᱮᱨᱮᱧ ᱥᱮᱨᱮᱧ ᱠᱟᱛᱮ ᱥᱟᱱᱟᱢ ᱞᱮᱠᱟᱱᱟᱜ ᱟᱸᱫᱷᱟ ᱯᱟᱹᱛᱭᱟᱹᱣ ᱟᱨ ᱢᱮᱫ ᱛᱮ ᱵᱟᱝ ᱧᱮᱞᱟᱜ ᱩᱭᱦᱟᱹᱨ ᱵᱷᱟᱵᱽᱱᱟ ᱠᱚ ᱢᱚᱦᱚᱨ ᱢᱮᱴᱟᱣ ᱠᱟᱛᱮ ᱚᱛ ᱢᱟ ᱯᱟᱛᱟᱞ ᱥᱮᱨᱢᱟ ᱥᱟᱺᱜᱤᱧ ᱥᱟᱸᱜᱷᱟᱨ ᱠᱟᱛᱮ ᱤᱯᱤᱞ ᱨᱟᱡᱟᱜ ᱜᱟᱲ ᱠᱷᱚᱱ ᱯᱟᱛᱟᱞ ᱯᱩᱨᱤ ᱦᱟᱹᱵᱤᱡ ᱥᱟᱸᱜᱷᱟᱨ ᱨᱮᱭᱟᱜ ᱤᱥᱟᱹᱨᱟᱭ ᱮᱢ ᱟᱠᱟᱫᱟ᱾ ᱯᱤᱸᱡᱽᱨᱟᱹ ᱨᱮᱫᱚ ᱵᱟᱹᱧ ᱛᱟᱦᱮᱱᱟ, ᱵᱟᱝᱜᱤᱧ ᱛᱟᱦᱮᱱᱟ᱾ ᱨᱤᱢᱤᱞ ᱥᱟᱶᱤᱧ ᱦᱟᱯᱲᱟᱣᱟ, ᱦᱚᱭᱟᱜ ᱫᱟᱲᱮᱧ ᱟᱴᱠᱟᱨᱟ, ᱩᱰᱟᱹᱣ ᱛᱮᱦᱚᱧ ᱩᱰᱟᱹᱣ ᱚᱰᱚᱠᱚᱜᱼᱟ᱾ ᱞᱩᱢᱟᱹᱝ ᱯᱟᱹᱥᱤᱧ ᱨᱟᱲᱟᱭ ᱜᱮᱭᱟ, ᱛᱚᱯᱟᱜ ᱜᱮᱭᱟᱹᱧ ᱛᱚᱞ, ᱤᱯᱤᱞ ᱨᱟᱡᱟᱜ ᱨᱟᱡᱚᱥᱨᱤ ᱨᱮᱦᱮᱫ ᱠᱚ ᱵᱮᱱᱟᱣ ᱜᱚᱞᱟ ᱠᱚᱨᱮ ᱦᱟᱢᱮᱴ ᱛᱮᱦᱚᱧ ᱦᱟᱢᱮᱴ ᱜᱮᱭᱟ ᱵᱚᱞ᱾ ᱚᱱᱚᱞ ᱥᱟᱱᱟᱢ ᱞᱮᱠᱟᱱᱟᱜ ᱡᱟᱸᱜᱮ ᱟᱨ ᱛᱚᱞᱚᱞ ᱛᱚᱯᱟᱜ ᱠᱟᱛᱮ ᱯᱷᱩᱨᱜᱟᱹᱞ ᱢᱚᱱᱮ ᱟᱛᱮ ᱫᱷᱟᱹᱨᱛᱤ ᱥᱟᱸᱜᱷᱟᱨ ᱨᱮᱭᱟᱜ ᱤᱥᱟᱹᱨᱟᱭ ᱮᱢ ᱟᱠᱟᱫᱟ ᱟᱭᱟᱜ ᱚᱱᱚᱬᱦᱮ ᱛᱟᱞᱟᱛᱮ᱾ ᱛᱚᱲᱮ ᱥᱩᱛᱟᱹᱢᱟᱜ ᱫᱚᱥᱟᱨ ᱛᱷᱚᱠ ᱨᱮᱭᱟᱜ ᱚᱱᱚᱬᱦᱮ ᱨᱮ ᱱᱤᱛᱚᱜ ᱵᱚᱱ ᱵᱚᱞᱚᱱᱟ᱾ ᱫᱚᱥᱟᱨ ᱛᱷᱚᱠ ᱨᱮᱭᱟᱜ ᱚᱱᱚᱬᱦᱮ ᱨᱮᱫᱚ ᱟᱵᱚ ᱚᱱᱚᱞᱤᱭᱟᱹᱣᱟᱜ ᱚᱱᱚᱬᱦᱮ ᱠᱚ ᱛᱟᱞᱟᱛᱮ ᱫᱟᱱᱟᱝ ᱫᱟᱲᱮ ᱥᱟᱶ ᱵᱚᱱ ᱩᱯᱨᱩᱢ ᱟᱠᱟᱱᱟ᱾ ᱡᱟᱦᱟᱸ ᱨᱮ ᱚᱱᱚᱞᱤᱭᱟᱹ ᱥᱟᱹᱨᱤ ᱥᱚᱱᱚᱛ ᱟᱨ ᱢᱚᱡᱽ ᱨᱮᱭᱟᱜ ᱤᱥᱟᱹᱨᱟ ᱛᱟᱞᱟᱛᱮ ᱡᱤᱭᱚᱱ ᱟᱹᱱᱟᱹᱭᱠᱟᱹᱣ, ᱡᱤᱭᱚᱱ ᱛᱮᱛᱮᱫ, ᱡᱤᱭᱚᱱ ᱧᱮᱞᱮᱞᱚᱢ, ᱥᱨᱤᱥᱴᱤ ᱨᱮᱭᱟᱜ ᱢᱚᱦᱚᱛ ᱮᱢᱟᱱ ᱮᱢᱟᱱ ᱠᱚᱭ ᱥᱚᱫᱚᱨ ᱤᱫᱤ ᱠᱟᱫᱟ᱾ ᱫᱟᱱᱟᱝ ᱫᱟᱲᱮ ᱨᱮᱭᱟᱜ ᱜᱟᱹᱦᱤᱨ ᱠᱟᱹᱨᱤᱜᱚᱞ ᱛᱮ ᱜᱮ ᱱᱚᱣᱟ ᱫᱷᱩᱲᱤ ᱫᱷᱟᱹᱨᱛᱤ ᱨᱮᱭᱟᱜ ᱡᱚᱛᱚᱣᱟᱜ ᱜᱮ ᱦᱩᱭ ᱯᱩᱨᱟᱹᱣ ᱠᱟᱱᱟ ᱢᱮᱱᱛᱮ ᱚᱱᱚᱞᱤᱭᱟᱹᱣᱟᱜ ᱯᱟᱹᱛᱭᱟᱹᱣ᱾ ᱟᱨ ᱚᱱᱟᱜᱮ ᱟᱵᱚᱣᱟᱜ ᱯᱟᱹᱛᱭᱟᱹᱣ᱾ ᱟᱨ ᱱᱚᱣᱟ ᱯᱟᱹᱛᱭᱟᱹᱣ ᱫᱚ ᱥᱮᱫᱟᱭ ᱡᱮᱢᱚᱱ ᱛᱟᱦᱮᱸ ᱠᱟᱱᱟ, ᱱᱤᱛᱚᱜ ᱦᱚᱸ ᱚᱱᱠᱟ ᱜᱮ ᱢᱮᱱᱟᱜᱼᱟ, ᱫᱤᱱᱟᱹᱢ ᱫᱤᱱ ᱨᱮᱦᱚᱸ ᱚᱱᱠᱟ ᱜᱮ ᱛᱟᱦᱮᱱᱟ ᱵᱟᱝ᱾ ᱩᱱᱤᱭᱟᱜ ᱠᱟᱛᱷᱟ ᱛᱮ, ᱟᱹᱥᱤᱢ ᱟᱢᱟᱜ ᱫᱟᱭᱟ ᱛᱟᱢ ᱫᱟᱭᱟᱣᱟᱱ, ᱚᱠᱟ ᱦᱚᱨ ᱛᱮ, ᱚᱠᱟ ᱥᱮᱫ ᱛᱮ ᱦᱤᱡᱩᱜ ᱠᱟᱱᱟᱢ, ᱟᱢ ᱜᱮ ᱵᱟᱰᱟᱭᱟᱢ, ᱵᱟᱝ ᱫᱚ ᱡᱟᱹᱱᱩᱢ ᱰᱟᱦᱟᱨ ᱵᱤᱨ ᱢᱟ ᱛᱟᱞᱟᱛᱮ, ᱵᱟᱝ ᱫᱚ ᱥᱩᱞᱩᱠ ᱦᱚᱨ ᱦᱚᱲ ᱠᱚ ᱛᱟᱞᱟᱛᱮ᱾ ᱚᱱᱚᱞᱤᱭᱟᱹ ᱱᱚᱣᱟ ᱫᱷᱟᱹᱨᱛᱤ ᱨᱮᱭᱟᱜ ᱡᱚᱛᱚ ᱨᱮᱜᱮ ᱥᱤᱨᱡᱚᱱ ᱟᱭᱳᱣᱟᱜ ᱨᱩᱯ ᱮ ᱧᱮᱞ ᱛᱤᱭᱳᱜ ᱟᱠᱟᱫᱟ᱾ ᱚᱱᱟᱛᱮ ᱩᱱᱤᱭᱟᱜ ᱥᱚᱦᱟᱜ ᱯᱮᱨᱮᱡ ᱜᱚᱞᱮ ᱨᱮ ᱡᱩᱜᱮ ᱡᱩᱜᱮ ᱡᱚᱱᱚᱢ ᱡᱚᱱᱚᱢ ᱛᱟᱦᱮᱸ ᱨᱮᱭᱟᱜ ᱥᱟᱱᱟᱭ ᱥᱚᱫᱚᱨ ᱟᱠᱟᱫᱟ᱾ ᱨᱚᱯᱷᱟ ᱠᱟᱹᱧ ᱟᱢ ᱜᱮ ᱜᱚ, ᱟᱞᱚ ᱜᱮᱢ ᱟᱲᱟᱜᱤᱧᱟ, ᱦᱚᱵᱚᱨ ᱪᱷᱟᱰᱟ ᱟᱞᱚ ᱜᱮ ᱜᱚ, ᱟᱧᱪᱟᱨ ᱠᱟᱹᱧ ᱢᱮ ᱟᱭᱳ ᱜᱚ᱾ ᱢᱮᱱᱠᱷᱟᱱ ᱡᱤᱭᱚᱱ ᱨᱮᱭᱟᱜ ᱫᱷᱚᱨᱚᱢ ᱫᱚ ᱦᱩᱭᱩᱜ ᱠᱟᱱᱟ ᱡᱤᱭᱚᱱ ᱱᱟᱹᱭ ᱨᱮᱭᱟᱜ ᱞᱟᱹᱣᱠᱟᱹ ᱛᱮ ᱰᱚᱵᱚᱞ ᱰᱚᱵᱚᱞ ᱞᱟᱦᱟ ᱥᱮᱫ ᱟᱹᱛᱩ ᱤᱫᱤ᱾ ᱱᱚᱣᱟ ᱞᱟᱦᱟ ᱥᱮᱱᱚᱜ ᱥᱟᱶᱜᱮ ᱢᱮᱥᱟ ᱛᱟᱦᱮᱱᱟ ᱵᱟᱰᱟᱭ ᱨᱮᱭᱟᱜ ᱠᱚ᱾ ᱱᱚᱣᱟ ᱫᱚ ᱦᱟᱦᱟᱲᱟᱜ ᱛᱟᱲᱟᱢ, ᱚᱸᱰᱮ ᱡᱟᱦᱟᱸ ᱨᱮᱭᱟᱜ ᱢᱩᱪᱟᱹᱫ ᱵᱟᱹᱱᱩᱜ, ᱥᱤᱢ ᱦᱚᱸ ᱵᱟᱹᱱᱩᱜ᱾ ᱚᱱᱟᱛᱮ ᱚᱱᱚᱞᱤᱭᱟᱹᱭ ᱢᱮᱱ ᱠᱟᱫᱟ, ᱦᱩᱫᱤᱥ ᱞᱤᱫᱟᱹᱧ ᱦᱚᱭᱛᱚ ᱱᱚᱰᱮ ᱜᱮ ᱢᱩᱪᱟᱹᱫ᱾ ᱱᱤᱭᱟᱹ ᱡᱟᱛᱨᱟ ᱱᱚᱰᱮ ᱦᱮᱡ ᱠᱟᱛᱮ ᱠᱩᱱᱟᱹᱢᱤ ᱨᱮ ᱯᱩᱨᱟᱹᱯᱩᱨᱤ ᱯᱩᱨᱩᱥᱩᱫ ᱵᱷᱟᱵᱮ, ᱢᱮᱱᱠᱷᱟᱱ ᱧᱮᱞ ᱤᱫᱤᱧ ᱩᱠᱩᱨ ᱢᱩᱪᱟᱹᱫ ᱵᱟᱨᱮ᱾ ᱚᱸᱰᱮ ᱜᱮ ᱱᱟᱣᱟ ᱱᱟᱣᱟ ᱨᱮ ᱮᱦᱚᱵ ᱮᱱ ᱡᱳᱨᱮ ᱡᱮᱛᱮᱞᱮ, ᱱᱚᱰᱮ ᱵᱟᱝ ᱟᱨᱦᱚᱸ ᱡᱟᱦᱟᱸ ᱥᱮᱱ᱾ ᱱᱚᱜᱼᱚᱭ ᱱᱚᱝᱠᱟ ᱜᱮ ᱵᱟᱲᱮ ᱞᱟᱦᱟ ᱤᱫᱤᱜᱼᱟ ᱱᱚᱣᱟ ᱡᱤᱭᱚᱱ᱾ ᱚᱱᱟᱛᱮ ᱱᱟᱯᱟᱭ ᱫᱤᱥ ᱦᱩᱫᱤᱥ ᱟᱨ ᱠᱟᱹᱢᱤ ᱠᱟᱹᱥᱱᱤ ᱛᱟᱞᱟ ᱛᱮᱜᱮ ᱚᱛ ᱡᱚᱱᱚᱢ ᱫᱷᱩᱲᱤ ᱡᱚᱱᱚᱢ ᱱᱚᱣᱟ ᱢᱟᱱᱣᱟ ᱡᱤᱭᱚᱱ ᱫᱚ ᱵᱤᱛᱟᱹᱣ ᱞᱟᱹᱠᱛᱤᱭᱟ᱾ ᱵᱮᱜᱚᱨ ᱠᱟᱹᱢᱤ ᱠᱚᱨᱚᱢ ᱛᱟᱞᱟᱛᱮ ᱚᱠᱚᱭ ᱦᱚᱸ ᱱᱟᱯᱟᱭ ᱡᱤᱭᱚᱱ ᱫᱚ ᱵᱟᱝ ᱠᱚ ᱧᱟᱢ ᱫᱟᱲᱮᱭᱟᱜᱼᱟ᱾ ᱚᱱᱟᱛᱮ ᱢᱚᱱᱮ ᱫᱩᱲᱩᱵ ᱠᱟᱛᱮ ᱠᱟᱹᱢᱤ ᱨᱮ ᱫᱷᱩᱨᱟᱹᱣ ᱛᱟᱦᱮᱸ ᱞᱮᱱᱠᱷᱟᱱ ᱱᱟᱯᱟᱭ ᱚᱨᱡᱚ ᱧᱟᱢᱚᱜᱼᱟ᱾ ᱡᱟᱦᱟᱸ ᱫᱚ ᱵᱟᱝᱞᱟ ᱥᱟᱶᱦᱮᱫ ᱨᱮᱱ ᱢᱤᱫ ᱧᱩᱛᱩᱢᱟᱱ ᱚᱱᱚᱞᱤᱭᱟᱹ ᱨᱟᱢᱟᱯᱨᱚᱥᱟᱫᱽ ᱥᱮᱱ ᱫᱚᱭ ᱢᱮᱱ ᱠᱟᱫᱟ, ᱢᱚᱱ ᱨᱮ ᱠᱨᱤᱥᱤ ᱠᱟᱡᱽ ᱡᱮᱱᱚ ᱱᱟ, ᱮᱢᱚᱱ ᱢᱟᱱᱚᱵ ᱡᱚᱢᱤᱱ ᱨᱚইল ᱯᱚᱛᱤᱛ, ᱟᱵᱟᱫ ᱠᱚᱨᱢᱮ ᱯᱷᱚᱞ ᱯᱷᱚᱥᱚᱞᱟ᱾ ᱟᱵᱚᱨᱮᱱ ᱱᱩᱭ ᱚᱱᱚᱞᱤᱭᱟᱹ ᱦᱚᱸ ᱚᱱᱠᱟᱱᱟᱜ ᱜᱮ ᱱᱟᱯᱟᱭ ᱥᱟᱸᱫᱮᱥ ᱟᱭᱟᱜ ᱡᱟᱦᱟᱸ ᱠᱤᱨᱛᱚᱱ ᱠᱟᱞᱤ ᱯᱩᱛᱷᱤ ᱚᱱᱟᱨᱮᱭ ᱮᱢ ᱟᱠᱟᱫᱟ᱾ ᱟᱡ ᱮ ᱞᱟᱹᱭ ᱠᱟᱫᱟ, ᱞᱚᱵᱽ ᱞᱟᱞᱚᱪ ᱠᱚ ᱢᱟᱨᱟᱣ ᱠᱟᱛᱮ ᱚᱱᱚᱞᱤᱭᱟᱹ ᱟᱭᱳ ᱴᱷᱮᱱ ᱱᱮᱦᱚᱨ ᱫᱚᱦᱚ ᱠᱟᱫᱟᱭ, ᱚᱢᱚᱱ ᱟᱠᱟᱱ ᱜᱷᱟᱥ ᱫᱟᱱᱟ ᱥᱟᱱᱟ ᱥᱟᱢᱟᱱᱚᱢ, ᱵᱤᱫᱷᱟ ᱵᱤᱱᱩ ᱜᱷᱟᱥ ᱵᱷᱚᱨᱟ ᱢᱟᱱᱩᱥᱟ ᱡᱚᱱᱚᱢ᱾ ᱟᱵᱟᱫ ᱞᱮᱠᱷᱟᱱ ᱱᱚᱣᱟ ᱡᱩᱢᱤ, ᱟᱱᱟᱲᱟ ᱟᱱᱟᱲ, ᱦᱮᱲᱦᱮᱫ ᱥᱟᱯᱷᱟ ᱦᱚᱭ ᱡᱤᱣᱤ, ᱥᱚᱱᱟ ᱫᱟᱱᱟ ᱥᱟᱨ᱾ ᱥᱮᱸᱜᱮᱞ ᱫᱟᱜ ᱜᱮ ᱦᱤᱡᱩᱜ ᱢᱮ ᱫᱮ, ᱟᱢ ᱜᱮ ᱥᱤᱛᱚᱞᱤᱭᱟᱹ, ᱢᱟᱨᱟᱣ ᱜᱚᱫ ᱠᱟᱢ ᱥᱟᱭᱛᱟᱱ ᱥᱟᱱᱟ, ᱟᱢ ᱜᱮ ᱟᱵᱟᱫᱤᱭᱟᱹ᱾ ᱟᱫᱚ ᱢᱩᱪᱟᱹᱫ ᱨᱮ ᱚᱱᱚᱞᱤᱭᱟᱹ ᱱᱚᱣᱟ ᱡᱤᱭᱚᱱ ᱫᱚ ᱥᱤᱨᱡᱚᱱ ᱨᱮᱜᱮ ᱥᱚᱯᱷᱚᱞ ᱟᱠᱟᱱᱟ᱾ ᱟᱭᱟᱜ ᱚᱱᱛᱚᱨ ᱢᱚᱱᱮ ᱠᱷᱚᱱ ᱟᱠᱩᱞᱤ ᱵᱤᱠᱩᱞᱤ ᱱᱮᱦᱚᱨ ᱟᱲᱟᱝ ᱡᱤᱭᱚᱱ ᱞᱟᱹᱣᱠᱟᱹ ᱨᱮᱱ ᱞᱟᱹᱣᱠᱤᱭᱟᱹ ᱴᱷᱮᱱᱮ ᱫᱚᱦᱚ ᱟᱠᱟᱫᱟ᱾ ᱵᱮᱞᱟ ᱵᱟᱹᱞᱩ ᱜᱮᱪᱚ ᱥᱟᱸᱡ ᱠᱚᱦᱚᱨ ᱥᱚᱠᱚᱨᱮ, ᱞᱟᱹᱣᱠᱟᱹ ᱫᱷᱟᱱᱥᱟᱨᱮ ᱪᱤᱠᱟᱹᱧ ᱯᱟᱨᱚᱢ? ᱞᱟᱹᱣᱠᱟᱹ ᱱᱟᱹᱜᱩᱭ ᱢᱮ, ᱡᱳᱨ ᱡᱚᱵᱚᱨ ᱛᱮ ᱡᱷᱤᱡ ᱢᱮ, ᱞᱟᱹᱣᱠᱟᱹ ᱯᱟᱨᱚᱢ ᱛᱟᱹᱧ ᱯᱟᱸᱰᱨᱚᱢ ᱯᱟᱨ᱾ ᱚᱱᱚᱬᱦᱮ ᱛᱷᱟᱨ ᱠᱚᱨᱮ ᱚᱱᱚᱬᱦᱤᱭᱟᱹ ᱵᱮᱞᱟ ᱫᱚ ᱡᱤᱭᱚᱱ ᱨᱮᱭᱟᱜ ᱢᱩᱪᱟᱹᱫ ᱵᱮᱞᱟ ᱞᱟᱹᱭᱛᱮ ᱤᱥᱟᱹᱨᱟᱭ ᱮᱢ ᱠᱟᱫᱟ᱾ ᱚᱸᱰᱮ ᱡᱟᱦᱟᱸ ᱥᱟᱶ ᱢᱮᱥᱟ ᱢᱮᱱᱟᱜᱼᱟ ᱜᱩᱡᱩᱜ ᱜᱮᱨᱟᱢ ᱨᱮᱭᱟᱜ ᱵᱷᱟᱵᱽᱱᱟ᱾ ᱱᱚᱝᱠᱟᱱᱟᱜ ᱥᱮᱨᱮᱧ ᱫᱩᱨᱟᱹᱝ, ᱱᱚᱝᱠᱟᱱᱟᱜ ᱵᱷᱟᱵᱽᱱᱟ ᱟᱵᱚ ᱫᱚ ᱮᱴᱟᱜ ᱮᱴᱟᱜ ᱥᱟᱶᱦᱮᱫ ᱠᱚᱨᱮ ᱵᱚᱱ ᱧᱮᱞᱟ᱾ ᱚᱱᱠᱟᱜᱮ ᱟᱵᱚᱨᱮᱱ ᱱᱩᱭ ᱚᱱᱚᱬᱦᱤᱭᱟᱹ ᱦᱚᱸ ᱜᱩᱡᱩᱜ ᱜᱮᱨᱟᱢ ᱨᱮᱭᱟᱜ ᱡᱟᱦᱟᱸ ᱵᱷᱟᱵᱽᱱᱟ, ᱚᱱᱟ ᱫᱚ ᱟᱭᱟᱜ ᱱᱚᱣᱟ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱚᱱᱚᱬᱦᱮ ᱠᱟᱹᱨᱤ ᱥᱮᱫ ᱠᱷᱚᱱ ᱚᱱᱚᱬᱦᱤᱭᱟᱹ ᱫᱚ ᱟᱹᱰᱤ ᱵᱤᱵᱷᱤᱱᱱᱚ ᱠᱟᱹᱨᱤ ᱨᱮᱭᱟᱜ ᱩᱯᱨᱩᱢ ᱟᱭᱟᱜ ᱚᱞ ᱠᱚ ᱛᱟᱞᱟᱛᱮᱭ ᱥᱚᱫᱚᱨ ᱦᱚᱴᱚ ᱟᱠᱟᱫᱟ᱾ ᱠᱟᱛᱷᱟ ᱠᱩᱲᱟᱹ ᱨᱮᱭᱟᱜ ᱰᱷᱮᱨ, ᱡᱩᱨᱤ ᱟᱹᱲᱟᱹ ᱨᱮᱭᱟᱜ ᱵᱮᱣᱦᱟᱨ, ᱟᱵᱷᱨᱟᱱ ᱨᱮᱭᱟᱜ ᱥᱟᱡᱟᱣᱱᱟ, ᱪᱷᱚᱱᱫᱚ ᱜᱟᱵᱟᱱ ᱮᱢᱟᱱ ᱡᱚᱛᱚ ᱥᱮᱫ ᱛᱮ ᱟᱭᱟᱜ ᱚᱱᱚᱬᱦᱮ ᱠᱚᱫᱚ ᱟᱹᱰᱤ ᱡᱩᱫᱟᱹ ᱜᱮᱭᱟ᱾ ᱟᱵᱚ ᱚᱱᱟ ᱚᱠᱛᱚ ᱨᱮ ᱡᱟᱦᱟᱸᱭ ᱚᱱᱚᱬᱦᱤᱭᱟᱹ ᱡᱟᱦᱟᱸᱭ ᱠᱚ ᱛᱟᱦᱮᱸ ᱠᱟᱱᱟ, ᱩᱱᱠᱩ ᱠᱷᱚᱱ᱾ ᱱᱤᱛᱚᱜ ᱟᱵᱚ ᱵᱚᱱ ᱧᱮᱞᱟ ᱠᱟᱛᱷᱟ ᱥᱟᱶᱦᱮᱫ ᱨᱮ ᱟᱭᱟᱜ ᱡᱟᱦᱟᱸ ᱮᱱᱮᱢ, ᱦᱩᱰᱤᱧ ᱠᱟᱹᱦᱱᱤ ᱟᱨ ᱜᱟᱵᱟᱱ ᱟᱛᱮ ᱜᱮ ᱠᱟᱛᱷᱟ ᱥᱟᱶᱦᱮᱫ ᱫᱚ᱾ ᱥᱟᱱᱛᱟᱲᱤ ᱠᱟᱛᱷᱟ ᱥᱟᱶᱦᱮᱫ ᱛᱚᱨᱟᱣ ᱨᱟᱠᱟᱵ ᱨᱮ ᱱᱟᱨᱟᱭᱚᱱ ᱥᱚᱨᱮᱱ ᱠᱚᱨᱮᱥᱚᱠᱟᱣᱟᱜ ᱮᱱᱮᱢ ᱫᱚ ᱧᱩᱢ ᱞᱮᱠᱟᱱᱟᱜ ᱠᱟᱱᱟ᱾ ᱩᱱᱤ ᱫᱚ ᱵᱟᱨᱭᱟ ᱠᱟᱹᱦᱱᱤ ᱯᱩᱛᱷᱤ ᱚᱞ ᱟᱠᱟᱫᱟ᱾ ᱚᱱᱟ ᱠᱤᱱ ᱯᱩᱛᱷᱤ ᱨᱮᱭᱟᱜ ᱧᱩᱛᱩᱢ ᱫᱚ ᱟᱵᱚ ᱵᱚᱱ ᱵᱟᱰᱟᱭ ᱜᱮᱭᱟ, ᱢᱤᱫᱴᱮᱱ ᱫᱚ ᱫᱟᱦᱟᱨ ᱫᱷᱩᱲᱤ ᱟᱨ ᱪᱩᱨᱩᱡ ᱪᱟᱣᱞᱮ᱾ ᱢᱮᱱᱠᱷᱟᱱ ᱱᱚᱣᱟ ᱠᱤᱱ ᱯᱩᱛᱷᱤ ᱫᱚ ᱵᱟᱝ ᱪᱷᱟᱯᱟ ᱥᱚᱫᱚᱨ ᱟᱠᱟᱱᱟ᱾ ᱟᱨ ᱟᱡ ᱢᱤᱫᱴᱮᱱ ᱡᱟᱦᱟᱸ ᱜᱟᱵᱟᱱ ᱚᱞ ᱞᱮᱫᱟᱭ, ᱚᱱᱟ ᱫᱚ ᱦᱩᱭᱩᱜ ᱠᱟᱱᱟ ᱫᱷᱩᱥᱟᱹᱨ ᱢᱟᱭᱟᱢ᱾ ᱛᱚᱵᱮ ᱟᱵᱚ ᱱᱮ ᱦᱟᱹᱵᱤᱡ ᱵᱚᱱ ᱵᱟᱲᱟᱭᱟ ᱡᱮ ᱟᱭᱟᱜ ᱫᱚ ᱵᱟᱨᱭᱟ ᱦᱩᱰᱤᱧ ᱠᱟᱹᱦᱱᱤ ᱪᱷᱟᱯᱟ ᱥᱚᱫᱚᱨ ᱟᱠᱟᱱᱟ᱾ ᱚᱱᱟ ᱠᱤᱱ ᱯᱩᱛᱷᱤ ᱨᱮᱭᱟᱜ ᱧᱩᱛᱩᱢ, ᱚᱱᱟ ᱠᱤᱱ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱭᱟᱡᱟᱞ ᱟᱨ ᱢᱤᱫᱴᱮᱱ ᱫᱚ ᱦᱩᱭᱩᱜ ᱠᱟᱱᱟ ᱠᱤᱢᱤᱱᱤᱭᱟᱹ᱾ ᱱᱚᱣᱟ ᱠᱤᱱ ᱫᱚ ᱯᱟᱛᱷᱟᱢ ᱥᱟᱠᱟᱢ ᱛᱟᱞᱟ ᱛᱮᱜᱮ ᱪᱷᱟᱯᱟ ᱯᱟᱨᱥᱟᱞ ᱟᱠᱟᱱᱟ᱾ ᱢᱟᱭᱟᱡᱟᱞ ᱠᱟᱹᱦᱱᱤ ᱫᱚ ᱱᱟᱨᱟᱭᱚᱱ ᱥᱚᱨᱮᱱ ᱠᱚᱨᱮᱥᱚᱠᱟᱣᱟᱜ ᱚᱞ ᱢᱤᱫᱴᱮᱱ ᱥᱚᱨᱮᱥ ᱠᱟᱹᱦᱱᱤ ᱠᱟᱱᱟ, ᱡᱟᱦᱟᱸ ᱫᱚ ᱰᱚᱠᱴᱚᱨ ᱰᱚᱢᱚᱱ ᱥᱟᱦᱩ ᱥᱩᱢᱤᱨᱟᱜ ᱥᱟᱯᱲᱟᱣ ᱢᱟᱭᱟᱡᱟᱞ ᱠᱟᱹᱦᱱᱤ ᱯᱚᱛᱚᱵ ᱨᱮ ᱥᱮᱞᱮᱫ ᱢᱮᱱᱟᱜᱼᱟ᱾ ᱱᱚᱣᱟ ᱠᱟᱹᱦᱱᱤ ᱨᱮ ᱱᱟᱭᱚᱠ ᱡᱚᱭᱪᱟᱸᱫᱽ ᱫᱚ ᱢᱟᱭᱟᱵᱚᱛᱤᱭᱟᱜ ᱫᱷᱤᱨᱤ ᱪᱟᱹᱰᱤ ᱠᱮᱴᱮᱡ ᱢᱚᱱᱮ ᱨᱮ ᱫᱩᱞᱟᱹᱲ ᱨᱮᱭᱟᱜ ᱢᱤᱫᱴᱮᱱ ᱚᱠᱛᱚ ᱡᱚᱢᱚᱱ ᱦᱚᱪᱚ ᱟᱠᱟᱫᱟ᱾ ᱚᱱᱟ ᱨᱮᱭᱟᱜ ᱜᱟᱢ ᱠᱟᱛᱷᱟ ᱥᱤᱨᱡᱚᱱ ᱨᱮᱭᱟᱜ ᱯᱷᱞᱚᱠ ᱵᱮᱲᱦᱟᱭ ᱛᱮ ᱚᱱᱚᱞᱤᱭᱟᱹ ᱢᱚᱡᱽ ᱜᱮᱭ ᱥᱚᱫᱚᱨ ᱟᱠᱟᱫᱟ᱾ ᱥᱤᱨᱡᱚᱱ ᱥᱟᱶ ᱢᱟᱱᱣᱟ ᱡᱤᱭᱚᱱ ᱫᱚ ᱥᱟᱝ ᱱᱟᱹᱲᱤ ᱵᱟᱸᱫᱚ ᱱᱟᱹᱲᱤ ᱞᱮᱠᱟᱜᱮ ᱛᱚᱞ ᱢᱮᱱᱟᱜᱼᱟ᱾ ᱥᱤᱨᱡᱚᱱ ᱨᱮᱭᱟᱜ ᱴᱷᱮᱨᱟ ᱵᱷᱚᱵᱚᱨ ᱛᱟᱞᱟ ᱨᱮᱜᱮ ᱢᱟᱱᱣᱟ ᱫᱚ ᱟᱠᱚᱣᱟᱜ ᱡᱤᱭᱚᱱ ᱠᱚ ᱵᱤᱛᱟᱹᱣ ᱟᱹᱜᱩᱭᱮᱫᱟ᱾ ᱴᱚᱞᱥᱴᱚᱭ ᱢᱟᱭᱟᱡᱟᱞ ᱠᱟᱹᱦᱱᱤ ᱛᱟᱞᱟᱛᱮ ᱚᱱᱮ ᱡᱚᱭᱪᱟᱸᱫᱽ ᱟᱨ ᱢᱟᱭᱟᱵᱚᱛᱤᱭᱟᱜ ᱡᱟᱦᱟᱸ ᱠᱟᱛᱷᱟ, ᱚᱱᱟ ᱛᱟᱞᱟᱛᱮ ᱥᱤᱨᱡᱚᱱ ᱥᱟᱶ ᱦᱚᱲ ᱦᱚᱯᱚᱱᱟᱜ ᱡᱟᱦᱟᱸ ᱜᱟᱹᱦᱤᱨ ᱥᱟᱹᱜᱟᱹᱭ, ᱚᱱᱟᱭ ᱩᱫᱩᱜ ᱥᱚᱫᱚᱨ ᱟᱠᱟᱫᱟ᱾ ᱥᱟᱶᱛᱮ ᱦᱚᱲ ᱦᱚᱯᱚᱱ ᱪᱮᱫ ᱞᱮᱠᱟ ᱥᱤᱨᱡᱚᱱ ᱨᱮᱭᱟᱜ ᱫᱩᱨᱤᱵ ᱠᱚ, ᱢᱮᱱᱫᱚ ᱵᱟᱡᱟᱣ ᱜᱷᱟᱣ ᱵᱟᱡᱟᱣ ᱞᱮᱠᱷᱟᱱ ᱥᱤᱨᱡᱚᱱ ᱨᱮᱭᱟᱜ ᱡᱟᱦᱟᱸ ᱫᱚ ᱨᱮᱦᱮᱫ ᱵᱟᱝᱠᱷᱟᱱ ᱡᱟᱦᱟᱱᱟᱜ ᱡᱚ ᱮᱢᱟᱱ ᱠᱚ ᱠᱚᱴᱮᱡ ᱠᱟᱛᱮ ᱚᱱᱮ ᱡᱮ ᱜᱷᱟᱣ ᱵᱟᱡᱟᱣ ᱠᱚ ᱵᱮᱥᱮᱫ ᱠᱟᱱᱟ, ᱚᱱᱟ ᱨᱮᱭᱟᱜ ᱤᱥᱟᱹᱨᱟ ᱦᱚᱸ ᱱᱚᱣᱟ ᱠᱟᱹᱦᱱᱤ ᱛᱟᱞᱟᱛᱮ ᱟᱹᱰᱤ ᱩᱫᱩᱜ ᱥᱚᱫᱚᱨ ᱟᱠᱟᱫᱟ᱾ ᱟᱫᱚ ᱚᱱᱠᱟᱛᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱵᱟᱝᱢᱟ ᱥᱮᱫᱟᱭ ᱟᱵᱚᱨᱮᱱ ᱡᱟᱦᱟᱸᱭ ᱵᱤᱨᱟᱹᱫᱟᱹᱞᱤ ᱠᱚ ᱛᱟᱦᱮᱸ ᱠᱟᱱᱟ, ᱩᱱᱠᱩ ᱫᱚ ᱱᱚᱜᱼᱚᱭ ᱥᱤᱨᱡᱚᱱ ᱛᱟᱞᱟᱨᱮ ᱢᱮᱥᱟ ᱠᱟᱛᱮ ᱥᱤᱨᱡᱚᱱ ᱨᱮᱭᱟᱜ ᱫᱩᱨᱤᱵ ᱠᱚ ᱟᱛᱮ ᱜᱮ ᱟᱠᱚᱣᱟᱜ ᱡᱤᱭᱚᱱ ᱪᱮᱫ ᱞᱮᱠᱟ ᱠᱚ ᱵᱤᱛᱟᱹᱣ ᱮᱫ ᱛᱟᱦᱮᱱᱟ, ᱚᱱᱟ ᱨᱮᱭᱟᱜ ᱥᱟᱸᱫᱮᱥ᱾ ᱟᱨ ᱢᱤᱫᱴᱮᱱ ᱡᱟᱦᱟᱸ ᱠᱟᱹᱦᱱᱤ ᱟᱡ ᱩᱪᱷᱟᱹᱱ ᱟᱠᱟᱱ ᱛᱟᱭᱟ, ᱚᱱᱟ ᱫᱚ ᱦᱩᱭᱩᱜ ᱠᱟᱱᱟ ᱠᱤᱢᱤᱱᱤ᱾ ᱱᱚᱣᱟ ᱠᱤᱢᱤᱱᱤ ᱡᱮᱞᱮᱧ ᱠᱟᱹᱦᱱᱤ ᱨᱮ ᱟᱵᱚ ᱵᱚᱱ ᱧᱮᱞᱟ ᱡᱮ ᱢᱟᱹᱡᱷᱤ ᱵᱟᱵᱟ ᱨᱮᱱ ᱢᱤᱫᱴᱮᱱ ᱥᱩᱢᱩᱝ ᱜᱮ ᱦᱚᱯᱚᱱ, ᱡᱟᱦᱟᱸᱭ ᱧᱩᱛᱩᱢ ᱦᱩᱭᱩᱜ ᱠᱟᱱᱟ ᱨᱚᱢᱮᱥ᱾ ᱢᱟᱹᱡᱷᱤ ᱵᱟᱵᱟ ᱟᱨ ᱢᱟᱹᱡᱷᱤ ᱮᱨᱟ ᱛᱟᱹᱠᱤᱱ ᱨᱮᱱ ᱟᱹᱰᱤ ᱥᱟᱸᱫᱷᱮᱨ ᱟᱞᱟᱫᱟ ᱫᱩᱞᱟᱹᱲ ᱦᱚᱯᱚᱱ᱾ ᱨᱚᱢᱮᱥ ᱫᱚ ᱚᱞ ᱟᱹᱠᱤᱞ ᱦᱟᱢᱮᱴ ᱠᱟᱛᱮ ᱡᱚᱠᱷᱚᱱ ᱦᱟᱨᱟᱭᱮᱱᱟ, ᱩᱱ ᱡᱚᱠᱷᱮᱡ ᱩᱱᱤ ᱢᱤᱫᱴᱮᱱ ᱥᱚᱨᱡᱟᱹᱛ ᱠᱩᱲᱤ ᱦᱚᱯᱚᱱ ᱚᱲᱟᱜ ᱛᱮᱭ ᱟᱹᱜᱩ ᱠᱮᱫᱮᱭᱟ᱾ ᱟᱨ ᱚᱱᱟᱛᱮ ᱢᱟᱹᱡᱷᱤ ᱮᱨᱟ ᱟᱨ ᱢᱟᱹᱡᱷᱤ ᱵᱟᱵᱟ ᱛᱟᱹᱠᱤᱱ ᱫᱚ ᱯᱷᱟᱸᱠ ᱩᱛᱟᱹᱨ ᱮᱱᱟ ᱠᱤᱱ᱾ ᱟᱹᱠᱤᱱ ᱨᱮᱱ ᱢᱤᱫᱴᱮᱱ ᱥᱩᱢᱩᱝ ᱜᱤᱫᱟᱹᱨ ᱟᱨ ᱩᱱᱤ ᱠᱩᱲᱤ ᱱᱚᱝᱠᱟᱭ ᱠᱟᱹᱢᱤ ᱠᱮᱜᱼᱟ, ᱚᱱᱟ ᱫᱚ ᱵᱟᱝᱠᱤᱱ ᱵᱟᱛᱟᱣ ᱦᱟᱛᱟᱣ ᱫᱟᱲᱮᱭᱟᱜᱼᱟ᱾ ᱮᱱᱛᱮ ᱢᱟᱹᱡᱷᱤ ᱱᱚᱣᱟ ᱥᱟᱶᱛᱟ ᱨᱮᱱ ᱢᱩᱠᱷᱤᱭᱟᱹ, ᱟᱡ ᱨᱮᱱ ᱦᱚᱯᱚᱱ ᱜᱮ ᱡᱩᱫᱤ ᱱᱚᱝᱠᱟᱭ ᱠᱟᱹᱢᱤᱭᱟ, ᱮᱱᱠᱷᱟᱱ ᱥᱟᱶᱛᱟ ᱪᱤᱠᱟᱹᱛᱮ ᱛᱟᱦᱮᱱᱟ? ᱟᱹᱲᱤᱥ ᱛᱮ, ᱵᱮᱡᱟᱨ ᱛᱮ, ᱡᱷᱩᱠ ᱛᱮ ᱦᱚᱯᱚᱱ ᱛᱮᱫ ᱮ ᱢᱮᱛᱟ ᱫᱮᱭᱟ, "ᱚᱲᱟᱜ ᱠᱷᱚᱱ ᱱᱤᱛᱚᱜ ᱜᱮ ᱚᱰᱚᱠ ᱪᱟᱞᱟᱜ ᱢᱮ᱾ ᱢᱮᱫ ᱛᱮ ᱡᱮᱢᱚᱱ ᱟᱞᱚᱧ ᱧᱮᱞ ᱛᱟᱢ ᱢᱟ᱾ ᱟᱢ ᱫᱚ ᱦᱚᱯᱚᱱᱤᱧ ᱜᱮ ᱵᱟᱝ ᱠᱟᱱᱟ᱾" ᱛᱚᱵᱮ ᱚᱱᱟ ᱡᱚᱠᱷᱚᱱ ᱢᱟᱹᱡᱷᱤ ᱮᱨᱟ ᱫᱚ ᱢᱟᱹᱡᱷᱤ ᱵᱟᱵᱟᱭ ᱢᱮᱛᱟ ᱫᱮᱭᱟ, "ᱱᱚᱣᱟ ᱫᱚ ᱵᱟᱢ ᱴᱷᱤᱠ ᱠᱟᱱᱟ᱾" ᱟᱫᱚ ᱱᱚᱛᱮ ᱢᱟᱹᱡᱷᱤ ᱦᱚᱯᱚᱱ ᱚᱲᱟᱜ ᱫᱩᱣᱟᱹᱨ, ᱟᱭᱳ ᱵᱟᱵᱟ ᱥᱟᱱᱟᱢ ᱵᱟᱹᱜᱤ ᱜᱤᱰᱤ ᱠᱟᱛᱮ ᱚᱲᱟᱜ ᱠᱷᱚᱱᱮ ᱩᱰᱩᱠ ᱪᱟᱞᱟᱣ ᱮᱱᱟ᱾ ᱟᱫᱚ ᱵᱟᱭ ᱨᱩᱣᱟᱹᱲᱟ᱾ ᱠᱟᱹᱦᱱᱤ ᱠᱟᱹᱨᱤᱜᱚᱞ ᱚᱱᱟ ᱪᱤᱛᱟᱹᱨ ᱫᱚ ᱟᱭᱟᱜ ᱠᱟᱛᱷᱟ ᱛᱩᱞᱟᱹᱣ ᱛᱟᱞᱟᱛᱮ ᱱᱚᱝᱠᱟᱭ ᱢᱮᱱ ᱠᱟᱫᱟ, ᱦᱟᱭ, ᱪᱟᱸᱫᱚᱭ ᱞᱚᱞᱚ ᱮᱱᱟ, ᱠᱩᱱᱟᱹᱢᱤ ᱮᱱᱟᱭ ᱟᱢᱟᱥ, ᱟᱨᱦᱚᱸ ᱵᱚᱞᱚ, ᱟᱨᱦᱚᱸ ᱠᱩᱱᱟᱹᱢᱤ ᱟᱢᱟᱥ, ᱢᱤᱫ ᱪᱟᱸᱫᱚ, ᱵᱟᱨ ᱪᱟᱸᱫᱚ, ᱫᱤᱱ ᱫᱚ ᱯᱟᱨᱚᱢ ᱪᱟᱞᱟᱜ ᱠᱟᱱᱟ ᱟᱯᱱᱟᱨ ᱫᱷᱟᱨᱟᱛᱮ᱾ ᱮᱱᱦᱚᱸ ᱨᱚᱢᱮᱥ ᱫᱚ ᱵᱟᱭ ᱨᱩᱣᱟᱹᱲ ᱞᱮᱱᱟ᱾ ᱤᱱᱟᱹ ᱠᱟᱛᱮ ᱫᱤᱱ ᱫᱚ ᱯᱟᱨᱚᱢ ᱪᱟᱞᱟᱣ ᱤᱫᱤᱭᱮᱱᱟ᱾ ᱢᱟᱹᱡᱷᱤ ᱮᱨᱟ ᱢᱤᱫ ᱫᱤᱱ ᱢᱟᱹᱡᱷᱤ ᱦᱟᱲᱟᱢᱮ ᱢᱮᱛᱟᱭ ᱠᱟᱱᱟ, ᱟᱞᱟᱝ ᱨᱮᱱ ᱫᱚ ᱢᱤᱫᱴᱮᱱ ᱥᱩᱢᱩᱝ ᱦᱚᱯᱚᱱ, ᱩᱱᱤ ᱟᱛᱮ ᱜᱮ ᱢᱩᱪᱟᱹᱫ ᱡᱤᱵᱚᱱ ᱫᱚ ᱵᱤᱛᱟᱹᱣ ᱦᱩᱭᱩᱜ ᱛᱟᱞᱟᱝᱟ᱾ ᱮᱦᱚᱵ ᱮᱱᱟ ᱢᱟᱹᱡᱷᱤ ᱵᱟᱵᱟᱣᱟᱜ ᱡᱤᱣᱤ ᱨᱮ ᱞᱟᱹᱲᱦᱟᱹᱭ ᱥᱮ ᱫᱚᱱᱫᱚ᱾ ᱢᱤᱫ ᱥᱮᱫ ᱫᱚ ᱥᱟᱶᱛᱟ ᱨᱮᱱ ᱢᱟᱹᱡᱷᱤ ᱵᱟᱵᱟ ᱟᱨ ᱢᱤᱫ ᱥᱮᱫ ᱟᱯᱟᱛ ᱢᱟᱹᱡᱷᱤ ᱵᱟᱵᱟ᱾ ᱮᱥᱠᱟᱨ ᱫᱩᱲᱩᱵ ᱛᱟᱦᱮᱱ ᱡᱚᱠᱷᱮᱡ ᱟᱸᱡᱚᱢ ᱜᱚᱫᱟᱭ ᱟᱪᱠᱟ ᱚᱸᱰᱮ ᱢᱟᱹᱡᱷᱤ ᱮᱨᱟᱣᱟᱜ ᱠᱟᱛᱷᱟ ᱵᱟᱝ ᱴᱷᱤᱠᱟᱹᱱᱟ᱾ ᱜᱩᱡᱽᱨᱟᱹᱣᱚᱜ ᱠᱟᱱᱟ ᱛᱷᱟᱱ ᱮᱥᱮᱫ ᱚᱲᱟᱜ ᱨᱮ ᱵᱟᱝ ᱴᱷᱤᱠᱟᱹᱱᱟ᱾ ᱜᱩᱡᱽᱨᱟᱹᱣᱚᱜ ᱠᱟᱱᱟ ᱛᱮᱦᱮᱧ ᱚᱱᱛᱚᱨ ᱨᱮᱭᱟᱜ ᱩᱠᱩ ᱠᱟᱛᱷᱟ ᱨᱮ ᱵᱟᱝ ᱴᱷᱤᱠᱟᱹᱱᱟ᱾ ᱢᱟᱹᱡᱷᱤ ᱵᱟᱵᱟ ᱫᱚ ᱟᱹᱰᱤ ᱫᱚᱦᱟ ᱫᱚᱦᱟ ᱨᱮ ᱯᱟᱲᱟᱣ ᱮᱱᱟ᱾ ᱢᱤᱫ ᱥᱮᱫ ᱥᱚᱢᱟᱡᱽ ᱟᱨ ᱢᱤᱫ ᱥᱮᱫ ᱦᱚᱯᱚᱱ ᱛᱮ᱾ ᱩᱭᱦᱟᱹᱨᱟᱭ, ᱱᱩᱱᱟᱹᱜ ᱡᱩᱢᱤ ᱡᱟᱭᱜᱟ, ᱟᱱᱮᱡ ᱫᱷᱟᱱᱮᱡ ᱚᱲᱟᱜ ᱫᱩᱣᱟᱹᱨ, ᱱᱚᱣᱟ ᱠᱚᱫᱚ ᱚᱠᱚᱭ ᱧᱮᱞᱟ? ᱢᱮᱱᱠᱷᱟᱱ ᱥᱟᱶᱛᱟ ᱨᱮᱭᱟᱜ ᱠᱟᱛᱷᱟ ᱡᱚᱠᱷᱚᱱᱮ ᱩᱭᱦᱟᱹᱨᱟ, ᱩᱱ ᱫᱚ ᱢᱮᱱᱟ, ᱦᱚᱯᱚᱱ ᱡᱟᱦᱟᱸᱭ ᱠᱚᱭᱮ ᱠᱟᱱᱟ, ᱚᱱᱟ ᱫᱚ ᱤᱠᱟᱹ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱭᱟᱜ ᱢᱩᱪᱟᱹᱫ ᱨᱮ ᱥᱟᱶᱛᱟ ᱨᱮᱱ ᱢᱟᱹᱡᱷᱤ ᱵᱟᱵᱟ ᱵᱟᱹᱦᱩᱨᱚᱜᱼᱟᱭ ᱟᱯᱟᱛ ᱢᱟᱹᱡᱷᱤ ᱵᱟᱵᱟ ᱴᱷᱮᱱ ᱟᱨ ᱢᱩᱪᱟᱹᱫ ᱨᱮ ᱠᱤᱨᱤᱧᱤᱭᱟᱜ ᱡᱚᱦᱟᱨᱮ ᱟᱛᱟᱝ᱾ ᱛᱚ, ᱱᱚᱜᱼᱚ ᱱᱚᱝᱠᱟ ᱱᱚᱣᱟ ᱠᱟᱹᱦᱱᱤ ᱛᱟᱞᱟᱛᱮ ᱚᱱᱚᱞᱤᱭᱟᱹ ᱱᱟᱨᱟᱭᱚᱱ ᱥᱚᱨᱮᱱ ᱫᱚ ᱥᱮᱫᱟᱭ ᱟᱨ ᱱᱟᱦᱟᱜ ᱛᱟᱞᱟ ᱨᱮᱭᱟᱜ ᱨᱟᱯᱟᱪᱟᱜ ᱟᱹᱰᱤ ᱢᱚᱡᱽ ᱮ ᱩᱫᱩᱜ ᱥᱚᱫᱚᱨ ᱠᱟᱫᱟ᱾ ᱜᱟᱭᱟᱱ ᱥᱟᱶᱦᱮᱫ ᱨᱮᱦᱚᱸ ᱟᱭᱟᱜ ᱜᱟᱹᱦᱤᱨ ᱮᱱᱮᱢ ᱢᱮᱱᱟᱜ ᱛᱟᱭᱟ᱾ ᱟᱵᱚ ᱵᱚᱱ ᱵᱟᱲᱟᱭᱟ ᱡᱮ ᱩᱱᱤ ᱫᱚ ᱵᱟᱨᱭᱟ ᱜᱟᱭᱟᱱ ᱯᱚᱛᱚᱵ ᱮ ᱚᱞ ᱠᱟᱜᱼᱟᱭ᱾ ᱚᱱᱟ ᱠᱤᱱ ᱯᱚᱛᱚᱵ ᱨᱮᱭᱟᱜ ᱧᱩᱛᱩᱢ ᱦᱩᱭᱩᱜ ᱠᱟᱱᱟ ᱵᱷᱤᱢᱥᱮᱱ ᱢᱟᱭᱟᱢ ᱟᱨ ᱥᱤᱫᱩ ᱠᱟᱹᱱᱦᱩ, ᱥᱚᱨᱤ, ᱵᱷᱤᱢᱥᱮᱱ ᱢᱟᱭᱟᱢ ᱟᱨ ᱪᱟᱢᱯᱟ ᱵᱟᱦᱟ᱾ ᱵᱷᱤᱢᱥᱮᱱ ᱢᱟᱭᱟᱢ ᱟᱨ ᱪᱟᱢᱯᱟ ᱵᱟᱦᱟ ᱵᱟᱨᱭᱟ ᱯᱩᱛᱷᱤ ᱜᱮ ᱵᱟᱝ ᱠᱚ ᱯᱟᱲᱦᱟᱣ ᱠᱟᱫᱟ᱾ ᱢᱮᱱᱠᱷᱟᱱ ᱱᱤᱭᱟᱹ ᱦᱟᱹᱵᱤᱡ ᱡᱟᱦᱟᱸ ᱵᱟᱲᱟᱭ ᱠᱟᱱᱟ, ᱚᱱᱟ ᱵᱟᱲᱟᱭ ᱞᱮᱠᱟᱛᱮ ᱡᱮ ᱱᱟᱨᱟᱭᱚᱱ ᱥᱚᱨᱮᱱ ᱫᱚ ᱱᱚᱣᱟ ᱵᱷᱤᱢᱥᱮᱱ ᱢᱟᱭᱟᱢ ᱫᱚ ᱥᱤᱫᱩ ᱠᱟᱹᱱᱦᱩ ᱟᱨ ᱪᱟᱸᱫᱽ ᱵᱷᱟᱭᱨᱳ ᱛᱟᱠᱚᱣᱟᱜ ᱡᱟᱦᱟᱸ ᱟᱹᱭᱩᱨ ᱛᱮ ᱦᱩᱞ ᱦᱩᱭ ᱞᱮᱱ ᱛᱟᱦᱮᱱᱟ, ᱚᱱᱟ ᱦᱩᱞ ᱨᱮᱭᱟᱜ ᱢᱤᱫᱴᱮᱱ ᱥᱟᱯᱲᱟᱣ ᱱᱚᱣᱟ ᱡᱟᱦᱟᱸ ᱵᱷᱤᱢᱥᱮᱱ ᱢᱟᱭᱟᱢ ᱜᱟᱭᱟᱱ ᱛᱟᱞᱟᱛᱮ ᱩᱱᱤ ᱩᱫᱩᱜ ᱥᱚᱫᱚᱨ ᱠᱟᱫᱟ᱾ ᱚᱱᱟ ᱜᱟᱭᱟᱱ ᱨᱮᱭᱟᱜ ᱢᱤᱫ ᱵᱟᱨ ᱥᱮᱨᱮᱧ ᱫᱚ ᱱᱚᱝᱠᱟ: ᱡᱚᱱᱚᱢ ᱫᱤᱥᱚᱢ ᱛᱟᱵᱚᱱ ᱡᱚᱱᱚᱢ ᱫᱤᱥᱚᱢ, ᱥᱮᱨᱢᱟ ᱯᱩᱨᱤ ᱠᱷᱚᱱ ᱥᱚᱨᱚᱥ ᱫᱤᱥᱚᱢ᱾ ᱱᱚᱣᱟ ᱫᱤᱥᱚᱢ ᱫᱚ ᱥᱚᱨᱚᱥ ᱫᱤᱥᱚᱢ, ᱥᱮᱨᱢᱟ ᱜᱚᱰᱮᱛ ᱠᱚ ᱞᱟᱹᱞᱟᱹᱭ ᱠᱟᱱᱟ᱾ ᱚᱱᱠᱟᱜᱮ ᱱᱚᱣᱟ ᱯᱩᱛᱷᱤ ᱨᱮ ᱟᱨᱦᱚᱸ ᱢᱤᱫ ᱵᱟᱨ ᱥᱮᱨᱮᱧ ᱢᱮᱱᱟᱜᱼᱟ, ᱚᱱᱟ ᱫᱚ ᱱᱚᱝᱠᱟ: ᱥᱟᱨᱡᱚᱢ ᱵᱟᱦᱟᱜᱼᱟ ᱫᱟᱫᱟ ᱥᱟᱠᱟᱢ ᱧᱩᱨᱩᱜ ᱨᱮ, ᱟᱝᱠᱩᱨ ᱟᱹᱠᱷᱨᱤᱧ ᱨᱟᱠᱟᱵ ᱡᱟᱹᱲᱤ ᱥᱤᱛᱩᱝ ᱨᱮ᱾ ᱡᱟ ᱫᱟᱫᱟ, ᱥᱟᱨᱡᱚᱢ ᱵᱟᱦᱟᱜᱼᱟ ᱫᱟᱫᱟ ᱥᱟᱠᱟᱢ ᱧᱩᱨᱩᱜ ᱨᱮ, ᱟᱝᱠᱩᱨ ᱟᱹᱠᱷᱨᱤᱧ ᱨᱟᱠᱟᱵ ᱡᱟᱹᱲᱤ ᱥᱤᱛᱩᱝ ᱨᱮ᱾ ᱢᱟᱭᱟᱢ ᱨᱩᱣᱟᱹᱲ ᱵᱩᱦᱤ ᱢᱟᱭᱟᱢ ᱞᱮᱱ ᱨᱮ, ᱦᱟᱹᱨᱭᱟᱹᱲ ᱥᱟᱜᱮᱱ ᱡᱤᱣᱤ ᱫᱤᱥᱚᱢ ᱥᱮᱵᱟ ᱨᱮ ᱜᱮ ᱵᱩᱦᱤ᱾ ᱢᱟᱭᱟᱢ ᱨᱩᱣᱟᱹᱲ ᱵᱩᱦᱤ ᱢᱟᱭᱟᱢ ᱞᱮᱱ ᱨᱮ, ᱦᱟᱹᱨᱭᱟᱹᱲ ᱥᱟᱜᱮᱱ ᱡᱤᱣᱤ ᱫᱤᱥᱚᱢ ᱥᱮᱵᱟ ᱨᱮ᱾ ᱚᱱᱠᱟᱜᱮ ᱱᱚᱣᱟ ᱜᱟᱭᱟᱱ ᱯᱩᱛᱷᱤ ᱨᱮ ᱱᱟᱨᱟᱭᱚᱱ ᱥᱚᱨᱮᱱ ᱯᱚᱨᱮᱥ ᱟᱭᱢᱟ ᱫᱤᱥᱚᱢ ᱫᱩᱞᱟᱹᱲ ᱟᱨ ᱩᱯᱟᱹ ᱞᱮᱠᱟᱱᱟᱜ ᱥᱮᱨᱮᱧ ᱠᱚᱭ ᱢᱮᱥᱟ ᱢᱤᱫ ᱠᱟᱫᱟ᱾ ᱱᱤᱛᱚᱜ ᱵᱚᱱ ᱧᱮᱞᱟ, ᱟᱹᱰᱤ ᱠᱷᱟᱴᱚ ᱢᱟᱪᱷᱟ ᱛᱮ, ᱪᱮᱫᱟᱜ ᱥᱮ ᱚᱠᱛᱚ ᱦᱚᱸ ᱵᱟᱹᱱᱩᱜᱼᱟ, ᱞᱟᱹᱭ ᱛᱮᱱᱟᱜ ᱫᱚ ᱰᱷᱮᱨ ᱠᱟᱛᱷᱟ ᱢᱮᱱᱟᱜᱼᱟ, ᱢᱮᱱᱠᱷᱟᱱ ᱟᱵᱚᱣᱟᱜ ᱡᱟᱦᱟᱸ ᱚᱠᱛᱚ ᱠᱷᱟᱴᱚ ᱜᱮᱛᱮ ᱤᱧ ᱠᱷᱟᱴᱚ ᱢᱟᱪᱷᱟ ᱛᱮ ᱟᱨ ᱢᱤᱫ ᱵᱟᱨ ᱠᱟᱛᱷᱟᱧ ᱨᱚᱲᱟ᱾ ᱱᱟᱨᱟᱭᱚᱱ ᱥᱚᱨᱮᱱ ᱯᱚᱨᱮᱥ ᱫᱚ ᱟᱨ ᱢᱤᱫᱴᱮᱱ ᱡᱟᱦᱟᱸ ᱯᱟᱴ ᱢᱮᱱᱟᱜᱼᱟ, ᱚᱱᱟ ᱦᱩᱭᱩᱜ ᱠᱟᱱᱟ ᱚᱱᱚᱞ ᱥᱟᱶᱦᱮᱫ ᱨᱮ ᱟᱡ ᱡᱟᱦᱟᱸ ᱟᱭᱟᱜ ᱮᱱᱮᱢ ᱮ ᱫᱚᱦᱚ ᱦᱚᱴᱚ ᱟᱠᱟᱫᱟ, ᱚᱱᱟ ᱫᱚ ᱧᱮᱞ ᱧᱟᱢ ᱞᱮᱠᱟᱱᱟᱜ ᱠᱟᱱᱟ᱾ ᱩᱱᱤᱭᱟᱜ ᱫᱚ ᱟᱭᱢᱟ ᱚᱱᱚᱞ ᱯᱮᱯᱷᱞᱮᱴ, ᱦᱚᱲ ᱥᱚᱢᱵᱟᱫ ᱮᱢᱟᱱ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱚᱱᱟ ᱠᱚ ᱚᱱᱚᱞ ᱢᱩᱫᱽᱨᱮ ᱢᱤᱫ ᱵᱟᱨ ᱚᱱᱚᱞ ᱨᱮᱭᱟᱜ ᱧᱩᱛᱩᱢ ᱠᱚ ᱦᱩᱭᱩᱜ ᱠᱟᱱᱟ, ᱡᱮᱞᱮᱠᱟ ᱢᱟᱨᱟᱝ ᱫᱟᱹᱭ, ᱜᱩᱲ ᱫᱟᱜ ᱠᱟᱸᱥᱟ ᱫᱟᱜ, ᱦᱚᱲ ᱟᱲᱮ ᱨᱮ, ᱥᱟᱱᱛᱟᱲ ᱥᱚᱢᱟᱡᱽ ᱨᱮ ᱥᱤᱸᱫᱩᱨ, ᱦᱟᱯᱲᱟᱢ ᱯᱟᱸᱡᱟ ᱮᱢᱟᱱ᱾ ᱟᱭᱟᱜ ᱚᱱᱚᱞ ᱠᱚᱨᱮ ᱫᱚ ᱨᱟᱢᱟᱭᱚᱱ, ᱢᱚᱦᱟᱵᱷᱟᱨᱚᱛ, ᱵᱮᱫ, ᱜᱤᱛᱟ ᱮᱢᱟᱱ ᱨᱮᱭᱟᱜ ᱩᱢᱩᱞ ᱯᱟᱲᱟᱣ ᱟᱠᱟᱱᱟ᱾ ᱱᱚᱣᱟ ᱵᱟᱵᱚᱛ ᱜᱳᱵᱤᱱᱫᱚ ᱥᱚᱨᱮᱱ ᱟᱭᱟᱜ ᱯᱩᱛᱷᱤ ᱚᱱᱚᱞ ᱨᱮᱭᱟᱜ ᱩᱛᱛᱚᱨ ᱠᱟᱭᱫᱟ ᱞᱟᱹᱭᱛᱮ ᱩᱱᱤ ᱢᱮᱱ ᱟᱠᱟᱫᱟ, ᱵᱮᱫ, ᱯᱩᱨᱟᱱ, ᱩᱯᱚᱱᱤᱥᱚᱫ, ᱜᱤᱛᱟ ᱮᱢᱟᱱ ᱯᱩᱛᱷᱤ ᱠᱚ ᱨᱮᱭᱟᱜ ᱥᱟᱨ ᱠᱟᱛᱷᱟ ᱠᱚ ᱪᱮᱛᱟᱱ ᱟᱹᱰᱤ ᱭᱟᱫ ᱛᱟᱦᱮᱸ ᱠᱟᱱ ᱛᱟᱭᱟ᱾ ᱚᱱᱟ ᱠᱟᱹᱦᱱᱤ ᱠᱚᱦᱚᱸ ᱟᱭᱟᱜ ᱚᱞ ᱨᱮ ᱚᱱᱟ ᱠᱚ ᱨᱮᱭᱟᱜ ᱚᱨᱥᱚᱝ ᱯᱟᱲᱟᱣ ᱛᱮᱦᱚᱸ ᱯᱟᱲᱟᱣ ᱟᱠᱟᱱᱟ᱾ ᱢᱤᱫᱴᱮᱱ ᱯᱟᱹᱨᱠᱟᱹᱣ ᱞᱮᱠᱟᱛᱮ ᱵᱚᱱ ᱧᱮᱞ ᱫᱟᱲᱮᱭᱟᱜᱼᱟ, ᱚᱱᱟ ᱚᱱᱚᱞ ᱨᱮᱭᱟᱜ ᱢᱤᱫ ᱵᱟᱨ ᱠᱟᱛᱷᱟ, ᱡᱮᱢᱚᱱ ᱜᱩᱲ ᱫᱟᱜ ᱠᱟᱸᱥᱟ ᱫᱟᱜ ᱚᱱᱚᱞ ᱨᱮ ᱚᱱᱚᱞᱤᱭᱟᱹ ᱫᱚ ᱟᱹᱰᱤ ᱦᱚᱲ ᱦᱚᱯᱚᱱ ᱠᱚᱣᱟᱜ ᱡᱟᱦᱟᱸ ᱵᱚᱸᱜᱟ ᱵᱩᱨᱩ, ᱦᱚᱲ ᱦᱚᱯᱚᱱ ᱠᱚᱣᱟᱜ ᱡᱟᱦᱟᱸ ᱩᱭᱦᱟᱹᱨ ᱵᱷᱟᱵᱽᱱᱟ, ᱦᱚᱲ ᱦᱚᱯᱚᱱ ᱠᱚᱣᱟᱜ ᱡᱟᱦᱟᱸ ᱫᱷᱚᱨᱚᱢ ᱪᱤᱱᱛᱟᱹ, ᱱᱚᱣᱟ ᱠᱚ ᱵᱟᱵᱚᱛ ᱟᱡ ᱢᱤᱫᱴᱮᱱ ᱱᱟᱣᱟ ᱩᱭᱦᱟᱹᱨ ᱵᱷᱟᱵᱽᱱᱟᱭ ᱥᱚᱫᱚᱨ ᱟᱠᱟᱫᱟ᱾ ᱟᱫᱚ ᱫᱷᱚᱨᱚᱢ ᱨᱮᱭᱟᱜ ᱛᱮᱛᱮᱫ ᱵᱟᱵᱚᱛ ᱟᱡ ᱡᱟᱦᱟᱸ ᱠᱟᱛᱷᱟᱭ ᱞᱟᱹᱭ ᱠᱟᱫᱟ, ᱚᱱᱟ ᱱᱚᱝᱠᱟ: ᱮᱱᱛᱮ ᱫᱷᱚᱨᱚᱢ ᱫᱚ ᱵᱟᱵᱟᱧᱪᱟᱣᱟᱜ ᱠᱟᱱᱟ, ᱥᱚᱦᱚᱫᱟᱜ ᱠᱟᱱᱟ, ᱥᱚᱛᱚᱣᱟᱜ ᱠᱟᱱᱟ, ᱪᱚᱴ ᱠᱷᱩᱸᱴ ᱛᱮ ᱨᱟᱠᱟᱵᱟ᱾ ᱚᱠᱟ ᱠᱚ ᱜᱩᱱ ᱦᱚᱛᱮᱡ ᱛᱮ ᱡᱤᱭᱚᱱ ᱨᱮ ᱢᱟᱱᱣᱟ ᱛᱮ ᱥᱮ ᱢᱚᱱᱩᱥᱥᱚᱛᱛᱚ ᱨᱮᱭᱟᱜ ᱚᱱᱩᱯᱨᱮᱨᱚᱱ, ᱩᱱᱢᱮᱥ, ᱵᱤᱠᱟᱥ ᱦᱩᱭ ᱫᱟᱲᱮᱭᱟᱜᱼᱟ, ᱚᱱᱟ ᱠᱚ ᱜᱩᱱ ᱨᱮᱭᱟᱜ ᱧᱩᱛᱩᱢ ᱜᱮ ᱫᱷᱚᱨᱚᱢ᱾ ᱠᱷᱟᱱ ᱢᱟᱱᱩᱥ ᱢᱟᱱᱣᱟ ᱛᱮᱭᱟᱨᱚᱜᱼᱟ᱾ ᱢᱟᱱᱩᱥ ᱢᱟᱱᱣᱟ ᱜᱮ ᱡᱚᱛᱷᱟᱛ ᱢᱟᱱᱣᱟ ᱫᱚ᱾ ᱫᱷᱚᱨᱚᱢ ᱤᱫᱤ ᱠᱟᱛᱮ ᱱᱚᱝᱠᱟ ᱜᱮ ᱟᱭᱟᱜ ᱥᱟᱸᱫᱮᱥ ᱟᱭᱟᱜ ᱚᱞ ᱛᱟᱞᱟᱛᱮ ᱟᱡ ᱮ ᱥᱚᱫᱚᱨ ᱠᱟᱫᱟ᱾ ᱢᱩᱪᱟᱹᱫ ᱨᱮ ᱱᱚᱜᱼᱚᱭ ᱡᱮ ᱜᱟᱞᱢᱟᱨᱟᱣ ᱠᱟᱛᱷᱟ ᱠᱚ ᱪᱮᱛᱟᱱ ᱛᱮ ᱦᱮᱡ ᱠᱟᱛᱮ ᱢᱮᱱ ᱜᱟᱱᱚᱜᱼᱟ, ᱩᱱᱤ ᱫᱚ ᱥᱟᱹᱨᱤ ᱥᱚᱱᱚᱛ ᱢᱚᱡᱽ ᱜᱟᱹᱦᱤᱨ ᱟᱹᱠᱤᱞ ᱥᱮ ᱥᱟᱭᱮᱱᱥ, ᱫᱟᱢᱟᱱ ᱵᱟᱲᱮ, ᱡᱤᱭᱚᱱ ᱧᱮᱞᱮᱞᱚᱜ, ᱥᱤᱨᱡᱚᱱ ᱧᱮᱞᱮᱞᱚᱜ, ᱢᱟᱱᱣᱟ ᱨᱮ ᱜᱩᱱ, ᱡᱤᱣᱤ ᱨᱮᱭᱟᱜ ᱥᱟᱨ ᱪᱟᱠᱷᱟ, ᱫᱮᱥ ᱫᱤᱥᱚᱢ ᱨᱮᱭᱟᱜ ᱥᱟᱶᱦᱮᱫ ᱵᱟᱜᱽᱣᱟᱱ ᱨᱮᱭᱟᱜ ᱵᱟᱱᱟᱨ ᱨᱟᱥᱟ ᱪᱮᱯᱮᱡ ᱠᱟᱛᱮ ᱚᱱᱟ ᱪᱚᱰᱚᱨ ᱮᱵᱚᱝ ᱡᱚᱛᱚ ᱠᱚᱛᱮ ᱟᱭᱟᱜ ᱥᱟᱶᱦᱮᱫ ᱫᱚᱭ ᱥᱤᱨᱡᱟᱹᱣ ᱞᱮᱫᱟ᱾ ᱥᱟᱵᱟᱫ ᱜᱟᱭᱟᱱ ᱨᱮᱦᱚᱸ ᱩᱱᱤ ᱫᱚ ᱟᱭᱟᱜ ᱡᱩᱫᱟᱹ ᱛᱮᱫ ᱮ ᱥᱚᱫᱚᱨ ᱟᱠᱟᱫᱟ᱾ ᱟᱨ ᱚᱱᱟ ᱞᱮᱠᱟᱛᱮ ᱩᱱᱤ ᱫᱚᱭ ᱟᱹᱜᱩ ᱟᱠᱟᱫᱟ ᱥᱟᱱᱛᱟᱲᱤ ᱥᱟᱶᱦᱮᱫ ᱨᱮ ᱢᱤᱫ ᱱᱟᱣᱟ ᱨᱟᱲᱟ᱾ ᱱᱚᱣᱟ ᱫᱷᱩᱲᱤ ᱫᱷᱟᱹᱨᱛᱤ ᱨᱮ ᱛᱚᱲᱮ ᱥᱩᱛᱟᱹᱢ ᱦᱟᱥᱟ ᱦᱚᱲᱢᱚ ᱟᱛᱮ ᱵᱟᱹᱱᱩᱜ ᱨᱮᱦᱚᱸ, ᱟᱭᱟᱜ ᱥᱤᱨᱡᱟᱹᱣ ᱥᱟᱶᱦᱮᱫ ᱛᱟᱞᱟᱛᱮ ᱩᱱᱤ ᱫᱚ ᱡᱟᱭᱡᱩᱜᱽ ᱚᱱᱮ ᱥᱮᱨᱢᱟ ᱥᱟᱹᱲᱤᱢ ᱨᱮᱱ ᱥᱚᱨᱮᱱ ᱤᱯᱤᱞ ᱠᱚ ᱞᱮᱠᱟ ᱵᱤᱡᱽᱞᱤ ᱡᱩᱞ ᱟᱠᱟᱭ ᱠᱟᱱᱟ᱾ ᱫᱮ ᱮᱱᱠᱷᱟᱱ ᱟᱨᱦᱚᱸ ᱱᱚᱣᱟ ᱢᱟᱹᱱ ᱟᱠᱷᱲᱟ ᱨᱮ, ᱱᱚᱣᱟ ᱛᱮᱦᱮᱧᱟᱜ ᱱᱚᱣᱟ ᱥᱚᱱᱚᱛ ᱟᱠᱷᱲᱟ ᱨᱮ ᱥᱮᱴᱮᱨ ᱟᱠᱟᱱ ᱢᱟᱨᱟᱝ ᱠᱚᱫᱚ ᱜᱩᱱ ᱢᱟᱱᱟᱣ ᱡᱚᱦᱟᱨ, ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱱᱚᱣᱟ ᱡᱟᱦᱟᱸ ᱥᱟᱛᱟᱢ ᱱᱚᱰᱮ ᱟᱹᱰᱤ ᱟᱹᱰᱤ ᱥᱟᱨᱦᱟᱣ ᱯᱨᱚᱯᱷᱮᱥᱚᱨ ᱚᱱᱤᱞ ᱠᱚᱨᱢᱚᱠᱟᱨ᱾ ᱟᱢ ᱫᱚ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱥᱟᱶᱦᱮᱫ ᱟᱹᱰᱤ ᱯᱷᱤᱫᱽᱞᱤ ᱟᱛᱮ ᱚᱲᱮ ᱚᱯᱟᱪᱮᱢ ᱜᱟᱞᱢᱟᱨᱟᱣ ᱠᱮᱫ ᱛᱟᱵᱚᱱᱟ᱾ ᱟᱥᱚᱜ ᱟᱹᱧ ᱥᱟᱱᱟᱢ ᱠᱚ ᱩᱱᱤᱭᱟᱜ ᱜᱟᱞᱢᱟᱨᱟᱣ ᱟᱸᱡᱚᱢ ᱠᱟᱛᱮ ᱞᱟᱵᱷ ᱯᱮ ᱧᱟᱢ ᱟᱠᱟᱫ ᱛᱟᱵᱚᱱᱟ᱾ ᱚᱱᱟ ᱠᱷᱟᱹᱛᱤᱨ ᱫᱚᱦᱲᱟ ᱛᱮ ᱚᱧᱡᱚᱱ ᱠᱚᱨᱢᱚᱠᱟᱨ ᱤᱧ ᱯᱟᱦᱴᱟ ᱠᱷᱚᱱᱟᱜ ᱦᱨᱤᱫᱚᱭ ᱠᱷᱚᱱᱟᱜ ᱥᱚᱦᱟᱜ ᱫᱩᱞᱟᱹᱲ᱾ ᱚᱠᱛᱚ ᱟᱹᱰᱤ ᱜᱟᱱ ᱯᱟᱨᱚᱢ ᱪᱟᱞᱟᱜ ᱠᱟᱱᱟ, ᱞᱩᱵᱩᱜ ᱢᱩᱡ ᱠᱚᱦᱚᱸ ᱠᱚ ᱜᱮᱜᱮᱨ ᱠᱟᱱᱟ᱾ ᱮᱱᱦᱚᱸ ᱢᱤᱫᱴᱮᱱ ᱜᱚᱢᱠᱮ ᱟᱵᱚ ᱴᱷᱮᱱ ᱢᱮᱱᱟᱭᱟ᱾ ᱱᱩᱭ ᱜᱚᱢᱠᱮᱭᱟᱜ ᱧᱩᱛᱩᱢ ᱫᱚ ᱦᱩᱭᱩᱜ ᱠᱟᱱᱟ ᱯᱨᱚᱯᱷᱮᱥᱚᱨ ᱥᱨᱤᱯᱚᱛᱤ ᱴᱩᱰᱩ᱾ ᱱᱩᱭ ᱜᱚᱢᱠᱮ ᱫᱚ ᱵᱷᱟᱨᱚᱛ ᱨᱮᱭᱟᱜ ᱥᱚᱝᱵᱤᱫᱷᱟᱱ ᱡᱟᱦᱟᱸ ᱵᱮᱱᱟᱣ ᱟᱠᱟᱱᱟ, ᱡᱟᱦᱟᱸ ᱫᱤᱥᱚᱢ ᱪᱟᱞᱟᱜ ᱠᱟᱱᱟ, ᱚᱱᱟ ᱥᱚᱝᱵᱤᱫᱷᱟᱱ ᱥᱟᱱᱛᱟᱲ ᱛᱮ ᱛᱚᱨᱡᱚᱢᱟ ᱟᱠᱟᱫᱟᱭ᱾ ᱚᱱᱟ ᱥᱟᱶᱛᱮ ᱥᱟᱱᱛᱟᱲᱤ ᱥᱟᱶᱦᱮᱫ ᱞᱟᱹᱜᱤᱫ ᱛᱮ ᱟᱭᱢᱟ ᱯᱟᱛᱷᱟᱢ ᱨᱮ ᱟᱡᱟᱜ ᱚᱞ ᱠᱚ, ᱚᱱᱚᱬᱦᱮ ᱠᱚ, ᱚᱱᱚᱞ ᱠᱚ, ᱜᱟᱭᱟᱱ ᱠᱚ, ᱠᱚᱵᱤᱛᱟ ᱠᱚ, ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ ᱤᱫᱤ ᱠᱟᱛᱮ ᱢᱤᱫᱴᱮᱱ ᱜᱟᱢᱟᱢ ᱦᱚᱸ ᱚᱞ ᱟᱠᱟᱫᱟ᱾ ᱥᱟᱶᱦᱮᱫ ᱥᱟᱞᱟᱜ ᱥᱟᱨᱟ ᱞᱮᱠᱟᱱ ᱜᱮ ᱡᱚᱯᱲᱟᱣ ᱢᱮᱱᱟᱜ ᱟᱠᱟᱫ ᱫᱤᱠ ᱱᱩᱭ ᱜᱚᱢᱠᱮ ᱵᱚᱱ ᱧᱟᱢ ᱟᱠᱟᱫᱮᱭᱟ᱾ ᱱᱩᱭ ᱫᱚ ᱥᱤᱫᱚ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱠᱷᱚᱱ ᱥᱮᱴᱮᱨ ᱟᱠᱟᱱ ᱛᱟᱵᱚᱱᱟ᱾ ᱱᱩᱭ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱥᱟᱶᱦᱮᱫ ᱨᱮ ᱩᱱᱤᱭᱟᱜ ᱡᱟᱦᱟᱸ ᱥᱟᱶᱦᱮᱫ ᱢᱮᱱᱟᱜᱼᱟ, ᱟᱵᱚᱣᱟᱜ ᱥᱟᱶᱛᱟ ᱨᱮ, ᱟᱵᱚᱣᱟᱜ ᱞᱟᱠᱪᱟᱨ ᱨᱮ ᱪᱮᱫ ᱞᱮᱠᱟ ᱚᱨᱥᱚᱝ ᱵᱟᱡᱟᱣ ᱟᱠᱟᱱᱟ, ᱚᱱᱟ ᱵᱟᱵᱚᱫ ᱛᱮ ᱯᱨᱚᱯᱷᱮᱥᱚᱨ ᱥᱨᱤᱯᱚᱛᱤ ᱴᱩᱰᱩ ᱟᱯᱮ ᱴᱷᱮᱱ ᱜᱟᱞᱢᱟᱨᱟᱣ ᱫᱚᱦᱚᱭᱟ᱾ ᱢᱟᱱᱚᱛᱟᱱ ᱥᱨᱤᱯᱚᱛᱤ ᱴᱩᱰᱩ, ᱢᱟ ᱫᱮᱞᱟ ᱟᱢ ᱠᱟᱱᱟ, ᱟᱢᱟᱜ ᱯᱚᱴᱚᱢ ᱛᱟᱵᱚᱱ ᱱᱚᱰᱮ ᱨᱟᱲᱟᱭ ᱛᱟᱵᱚᱱ ᱢᱮ᱾ ᱡᱚᱦᱟᱨ᱾ ᱛᱮᱦᱮᱧᱟᱜ ᱱᱚᱣᱟ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ 100 ᱥᱮᱨᱢᱟ ᱯᱩᱨᱟᱹᱣ ᱥᱟᱶᱦᱮᱫ ᱟᱠᱷᱲᱟ ᱨᱮ ᱥᱮᱴᱮᱨ ᱟᱠᱟᱱ ᱥᱟᱱᱟᱢ ᱢᱟᱱᱚᱛᱟᱱ ᱠᱚᱜᱮ ᱤᱧᱟᱹᱜ ᱜᱩᱱᱢᱟᱱ ᱡᱚᱦᱟᱨ ᱟᱨ ᱦᱩᱰᱤᱧ ᱠᱚᱫᱚ ᱫᱩᱞᱟᱹᱲ ᱠᱚ᱾ ᱛᱮᱦᱮᱧ ᱵᱚᱱ ᱜᱟᱞᱢᱟᱨᱟᱣ ᱮᱫᱟ ᱚᱱᱚᱬᱦᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ ᱟᱨ ᱩᱱᱤᱭᱟᱜ ᱥᱟᱶᱦᱮᱫ ᱠᱟᱹᱢᱤ ᱠᱟᱹᱥᱱᱤ ᱵᱟᱵᱚᱫ ᱛᱮ᱾ ᱡᱟᱦᱟᱸᱭ ᱱᱟᱨᱟᱭᱚᱱ ᱥᱚᱨᱮᱱ, ᱩᱱᱤᱭᱟᱜ ᱡᱟᱱᱟᱢ ᱫᱚ ᱦᱩᱭ ᱞᱮᱱᱟ ᱵᱷᱟᱨᱚᱛ ᱯᱷᱩᱨᱜᱟᱹᱞᱚᱜ ᱢᱟᱲᱟᱝ ᱨᱮ᱾ ᱡᱟᱦᱟᱸᱭ ᱢᱤᱫᱴᱮᱱ ᱚᱱᱚᱞᱤᱭᱟᱹ ᱟᱨ ᱵᱟᱝ ᱢᱤᱫᱴᱮᱱ ᱥᱟᱶᱦᱮᱫ ᱡᱚᱠᱷᱚᱱ ᱚᱡᱽᱵᱤᱡ ᱦᱩᱭᱩᱜᱼᱟ, ᱚᱱᱟ ᱥᱚᱢᱚᱭ ᱥᱛᱷᱟᱱ ᱠᱟᱞ ᱯᱟᱛᱨᱚ, ᱢᱮᱱᱢᱮ ᱚᱠᱟ ᱚᱠᱛᱚ ᱨᱮᱭᱟᱜ ᱠᱟᱛᱷᱟ ᱞᱟᱹᱭᱚᱜ ᱠᱟᱱᱟ, ᱚᱠᱟ ᱡᱟᱭᱜᱟ ᱨᱮᱭᱟᱜ ᱠᱟᱛᱷᱟ ᱞᱟᱹᱭᱚᱜ ᱠᱟᱱᱟ, ᱟᱨ ᱚᱠᱚᱭ ᱠᱚ ᱚᱱᱟᱨᱮ ᱢᱮᱱᱟᱜ ᱠᱚᱣᱟ, ᱱᱚᱝᱠᱟ ᱞᱮᱠᱟᱱᱟᱜ ᱵᱮᱥ ᱠᱤᱪᱷᱩ ᱵᱤᱥᱚᱭ ᱠᱚ ᱚᱱᱟᱨᱮ ᱥᱟᱵ ᱨᱟᱠᱟᱵ ᱦᱩᱭᱩᱜᱼᱟ, ᱛᱚᱵᱮ ᱟᱹᱱᱤᱡ ᱚᱱᱟ ᱛᱚᱡᱽᱵᱤᱡ ᱱᱟᱯᱟᱭ ᱛᱮ ᱦᱩᱭᱩᱜᱼᱟ᱾ ᱛᱮᱦᱮᱧ ᱟᱵᱚ ᱵᱚᱱ ᱧᱮᱞ ᱮᱫᱟ, ᱟᱵᱚᱣᱟᱜ ᱥᱟᱱᱛᱟᱲᱤ ᱥᱟᱶᱦᱮᱫ ᱚᱠᱟ ᱞᱮᱠᱟ ᱪᱟᱨᱪᱟᱜ ᱠᱟᱱᱟ, ᱚᱠᱚᱭ ᱠᱚᱠᱚ ᱪᱟᱨᱪᱟᱣᱮᱫ ᱛᱟᱵᱚᱱᱟ, ᱚᱠᱟ ᱞᱮᱠᱟᱱ ᱥᱩᱡᱳᱜᱽ ᱥᱩᱵᱤᱫᱷᱟ ᱠᱚᱠᱚ ᱧᱟᱢ ᱮᱫᱟ᱾ ᱢᱮᱱᱠᱷᱟᱱ ᱱᱟᱨᱟᱭᱚᱱ ᱥᱚᱨᱮᱱ ᱡᱟᱦᱟᱸ ᱚᱠᱛᱚ ᱨᱮ ᱥᱟᱱᱛᱟᱲᱤ ᱥᱟᱶᱦᱮᱫ ᱮ ᱪᱟᱨᱪᱟᱣ ᱞᱮᱫᱟ, ᱩᱱ ᱫᱚ ᱵᱷᱟᱨᱚᱛ ᱨᱮ ᱛᱟᱦᱮᱸ ᱠᱟᱱᱟ ᱤᱝᱨᱮᱡᱽ ᱨᱟᱡᱽ᱾ ᱚᱱᱟ ᱚᱠᱛᱚ ᱨᱮᱜᱮ ᱨᱚᱵᱤᱱᱫᱨᱚᱱᱟᱛᱷ ᱴᱷᱟᱠᱩᱨ ᱜᱤᱛᱟᱧᱡᱚᱞᱤ ᱚᱞᱮᱫ ᱠᱟᱱᱟ᱾ ᱛᱚ ᱱᱚᱝᱠᱟᱱ ᱚᱠᱛᱚ ᱨᱮ ᱱᱟᱨᱟᱭᱚᱱ ᱥᱚᱨᱮᱱᱟᱜ ᱡᱟᱱᱟᱢ ᱟᱨ ᱥᱟᱶᱦᱮᱫ ᱪᱟᱨᱪᱟᱣ᱾ ᱚᱱᱟ ᱞᱮᱠᱟᱛᱮ ᱩᱱᱤᱭᱟᱜ ᱥᱟᱶᱦᱮᱫ ᱨᱮ ᱟᱭᱢᱟ ᱡᱟᱭᱜᱟ ᱨᱮᱜᱮ ᱵᱷᱟᱨᱚᱛ ᱨᱮᱭᱟᱜ ᱡᱟᱦᱟᱸ ᱯᱳᱣᱨᱟᱬᱤᱠ ᱥᱟᱦᱤᱛᱛᱚ ᱵᱚᱱ ᱞᱟᱹᱭ ᱮᱫᱟ, ᱚᱱᱟ ᱠᱚᱨᱮᱱᱟᱜ ᱚᱨᱥᱚᱝ ᱫᱚ ᱢᱮᱱᱟᱜ ᱟᱠᱟᱫ ᱜᱮᱭᱟ᱾ ᱚᱱᱟ ᱥᱟᱶ ᱥᱟᱶᱛᱮ ᱡᱟᱹᱥᱛᱤ ᱠᱟᱭᱛᱮ ᱥᱤᱨᱡᱚᱱ ᱪᱮᱛᱟᱱ ᱨᱮ ᱩᱱᱤᱭᱟᱜ ᱚᱞ ᱠᱚ ᱧᱮᱞ ᱟᱠᱟᱱᱟ᱾ ᱟᱵᱚᱣᱟᱜ ᱡᱟᱱᱟᱢ, ᱜᱤᱨᱟᱹᱵᱟᱹᱥᱤ, ᱟᱵᱚᱣᱟᱜ ᱞᱟᱭᱼᱞᱟᱠᱪᱟᱨ, ᱱᱚᱣᱟ ᱥᱟᱱᱟᱢ ᱨᱮᱜᱮ ᱥᱤᱨᱡᱚᱱ ᱨᱮᱱᱟᱜ ᱢᱤᱫᱴᱮᱱ ᱟᱹᱰᱤ ᱢᱟᱨᱟᱝ ᱮᱱᱮᱢ ᱢᱮᱱᱟᱜ ᱟᱠᱟᱫᱟ᱾ ᱚᱱᱟ ᱞᱮᱠᱟᱛᱮ ᱩᱱᱤᱭᱟᱜ ᱡᱟᱦᱟᱸ ᱚᱱᱚᱬᱦᱮ ᱯᱩᱛᱷᱤ ᱟᱥᱟᱲ ᱵᱤᱱᱛᱤ, ᱱᱚᱣᱟ ᱨᱮ ᱟᱥᱟᱲ ᱵᱚᱸᱜᱟ ᱨᱮᱱᱟᱜ ᱨᱩᱯ ᱢᱩᱴᱷᱟᱹᱱ, ᱚᱱᱟ ᱨᱮᱱᱟᱜ ᱥᱚᱦᱟᱱ, ᱚᱱᱟ ᱵᱟᱵᱚᱫ ᱛᱮ ᱚᱱᱚᱬᱦᱮᱭ ᱜᱟᱵᱟᱱ ᱟᱠᱟᱫᱟ᱾ ᱠᱤᱨᱛᱚᱱ ᱠᱟᱹᱞᱤ, ᱡᱟᱦᱟᱸ ᱠᱤᱨᱛᱚᱱ ᱠᱟᱹᱞᱤ ᱨᱮᱱᱟᱜ ᱠᱟᱛᱷᱟ ᱱᱚᱣᱟ ᱞᱟᱦᱟ ᱦᱚᱸ ᱪᱟᱨᱪᱟᱣ ᱞᱮᱱ ᱜᱮᱭᱟ, ᱚᱱᱟ ᱨᱮ ᱡᱟᱹᱥᱛᱤ ᱠᱟᱭᱛᱮ ᱡᱟᱦᱟᱸᱭ ᱥᱤᱨᱡᱚᱱᱤᱭᱟᱹ ᱠᱟᱱᱟᱭ, ᱡᱟᱦᱟᱸᱭ ᱫᱷᱟᱹᱨᱛᱤ ᱟᱭᱳ ᱠᱟᱱᱟᱭ, ᱩᱱᱤᱭᱟᱜ ᱨᱩᱯ ᱢᱩᱴᱷᱟᱹᱱ ᱚᱸᱰᱮ ᱜᱟᱞᱢᱟᱨᱟᱣ ᱟᱠᱟᱱᱟ᱾ ᱩᱱᱤᱭᱟᱜ ᱚᱱᱚᱬᱦᱮ ᱨᱮ ᱤᱧ ᱡᱟᱦᱟᱸ ᱠᱚᱧ ᱯᱟᱸᱡᱟ ᱧᱟᱢ ᱟᱠᱟᱫᱟ, ᱚᱱᱟ ᱠᱚᱨᱮ ᱟᱵᱚᱣᱟᱜ ᱫᱤᱱᱟᱹᱢ ᱦᱤᱞᱳᱜ ᱨᱮᱭᱟᱜ ᱡᱤᱭᱚᱱ ᱠᱷᱚᱱ ᱡᱟᱹᱥᱛᱤ ᱫᱚ ᱟᱫᱷᱭᱟᱛᱢᱤᱠ ᱪᱤᱱᱛᱟᱹ ᱵᱷᱟᱵᱽᱱᱟ ᱪᱮᱛᱟᱱ ᱨᱮ ᱩᱱᱤᱭᱟᱜ ᱚᱱᱚᱬᱦᱮ ᱫᱚ ᱜᱟᱵᱟᱱ ᱟᱠᱟᱱᱟ᱾ ᱥᱤᱨᱡᱚᱱ ᱨᱮᱱᱟᱜ ᱠᱟᱛᱷᱟ ᱢᱟ ᱢᱮᱱᱟᱜ ᱜᱮ ᱥᱟᱶᱦᱮᱫ ᱨᱮ, ᱢᱮᱱᱠᱷᱟᱱ ᱟᱫᱷᱭᱟᱛᱢᱤᱠ ᱵᱷᱟᱵᱽᱱᱟ ᱨᱮᱱᱟᱜ, ᱪᱮᱫᱟᱜ ᱥᱮ ᱚᱱᱟ ᱚᱠᱛᱚ ᱨᱮ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ ᱨᱮᱭᱟᱜ ᱡᱟᱦᱟᱸ ᱵᱤᱥᱚᱭ ᱠᱟᱱᱟ, ᱡᱟᱦᱟᱸ ᱞᱮᱠᱟ ᱚᱸᱰᱮ ᱦᱚᱸ ᱥᱤᱨᱡᱚᱱᱤᱭᱟᱹᱣᱟᱜ ᱠᱟᱛᱷᱟ ᱜᱟᱵᱟᱱᱚᱜ ᱠᱟᱱᱟ, ᱥᱤᱨᱡᱚᱱᱤᱭᱟᱹᱣᱟᱜ ᱜᱩᱱ ᱢᱚᱦᱤᱢᱟ ᱨᱮᱭᱟᱜ ᱠᱟᱛᱷᱟ ᱨᱚᱲᱚᱜ ᱠᱟᱱᱟ, ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱚᱞ ᱨᱮ ᱡᱟᱦᱟᱸ ᱞᱮᱠᱟ ᱧᱮᱞᱚᱜ ᱠᱟᱱᱟ, ᱵᱟᱵᱟ ᱤᱥᱥᱚᱨᱟᱜ ᱠᱟᱛᱷᱟ, ᱢᱮᱱᱫᱚ ᱪᱟᱸᱫᱚ ᱵᱚᱸᱜᱟᱣᱟᱜ ᱠᱟᱛᱷᱟ, ᱚᱱᱠᱟᱜᱮ ᱱᱟᱨᱟᱭᱚᱱ ᱥᱚᱨᱮᱱ ᱯᱚᱨᱮᱥᱫᱚᱣᱟᱜ ᱚᱞ ᱨᱮᱦᱚᱸ ᱥᱤᱥᱤᱨᱡᱚᱱᱤᱭᱟᱹ ᱥᱮ ᱤᱥᱥᱚᱨ ᱟᱨ ᱵᱟᱝ ᱟᱭᱳᱣᱟᱜ ᱠᱟᱛᱷᱟ ᱦᱚᱸ ᱱᱚᱰᱮ ᱧᱮᱞ ᱧᱟᱢᱚᱜ ᱠᱟᱱᱟ᱾ ᱩᱱᱤᱭᱟᱜ ᱢᱤᱫᱴᱮᱱ ᱚᱱᱚᱬᱦᱮ ᱵᱮᱵᱩᱡᱽ ᱢᱚᱱᱮ᱾ ᱱᱚᱣᱟ ᱵᱮᱵᱩᱡᱽ ᱢᱚᱱᱮ ᱚᱱᱚᱬᱦᱮ ᱨᱮ ᱚᱱᱚᱬᱦᱤᱭᱟᱹᱭ ᱞᱟᱹᱭᱮᱫ ᱠᱟᱱᱟ, ᱟᱹᱡᱽᱜᱩᱴ ᱟᱢᱟᱜ ᱠᱟᱹᱢᱤ ᱟᱢ ᱜᱮᱢ ᱵᱟᱰᱟᱭ᱾ ᱵᱟᱰᱟᱭ ᱥᱟᱰᱟᱭ ᱵᱮᱵᱟᱠ ᱤᱧᱟᱹᱜ ᱦᱮᱸ ᱥᱮ ᱵᱟᱝ ᱚᱠᱟᱴᱟᱜ? ᱟᱪᱟᱨ ᱵᱤᱪᱟᱹᱨ ᱟᱡᱮ ᱵᱟᱡᱮ ᱱᱚᱝᱠᱟᱱᱟᱜ ᱚᱠᱛᱮ ᱥᱚᱰᱟᱭ᱾ ᱥᱟᱥᱛᱚᱢ ᱢᱟ ᱞᱚᱥᱚᱫᱚᱜ ᱠᱟᱱ, ᱫᱟᱜ ᱮᱢ ᱟᱛᱨᱮᱡ ᱠᱟᱱ᱾ ᱜᱟᱹᱪᱷᱤ ᱜᱮᱢᱮᱨ ᱩᱫᱽᱜᱟᱹᱨ ᱠᱟᱹᱨᱤᱜᱷᱟᱢ, ᱦᱟᱥᱟ ᱠᱮᱫᱟ ᱨᱟᱡᱟ ᱢᱟᱱᱚᱛᱟᱱ, ᱛᱮᱦᱮᱧ ᱫᱚ ᱢᱟᱲ ᱪᱷᱟᱰᱟ ᱥᱤᱝᱦᱟᱥᱚᱱ ᱥᱚᱨᱚᱜᱽ ᱨᱮᱛᱟᱢ᱾ ᱟᱢᱟᱜ ᱦᱮᱡ ᱢᱟ ᱤᱧ ᱞᱟᱹᱜᱤᱫ ᱜᱮ, ᱮᱱᱦᱚᱸ ᱦᱟᱭ ᱨᱮ ᱞᱟᱡᱟᱣ ᱛᱮᱜᱮ ᱥᱟᱢᱟᱝ ᱠᱷᱚᱱᱤᱧ ᱚᱠᱚ ᱵᱟᱲᱟᱭ᱾ ᱚᱲᱟᱜ ᱠᱚᱱᱟ ᱨᱮᱜᱮ ᱵᱮᱵᱩᱡᱽ ᱢᱚᱱᱮ, ᱛᱤᱢᱤᱱ ᱫᱤᱱ ᱢᱟ ᱱᱚᱝᱠᱟ ᱵᱟᱲᱟᱭ, ᱧᱟᱢ ᱠᱟᱛᱮ ᱦᱚᱸ ᱵᱟᱝ ᱜᱮ ᱟᱴᱠᱟᱨᱟᱭ᱾ ᱱᱚᱝᱠᱟᱱᱟᱜ ᱚᱱᱚᱬᱦᱮ ᱨᱮ ᱡᱮᱞᱮᱠᱟ ᱢᱤᱫᱴᱮᱱ ᱵᱚᱸᱜᱟ ᱫᱟᱲᱮ ᱨᱮᱱᱟᱜ ᱢᱤᱫᱴᱮᱱ ᱫᱟᱹᱦᱲᱟᱹᱣ ᱦᱩᱭᱩᱜ ᱠᱟᱱᱟ, ᱢᱮᱱᱢᱮ ᱪᱟᱸᱫᱚ ᱵᱚᱸᱜᱟᱣᱟᱜ ᱢᱤᱫᱴᱮᱱ ᱜᱩᱱ ᱢᱚᱦᱤᱢᱟ ᱨᱮᱱᱟᱜ ᱠᱟᱛᱷᱟ ᱜᱟᱵᱟᱱᱚᱜ ᱠᱟᱱᱟ, ᱚᱱᱟ ᱥᱟᱶ ᱥᱟᱶᱛᱮ ᱫᱤᱱᱟᱹᱢ ᱦᱤᱞᱳᱜ ᱨᱮᱭᱟᱜ ᱡᱤᱭᱚᱱ ᱨᱮᱱᱟᱜ ᱠᱟᱛᱷᱟ ᱦᱚᱸ ᱱᱚᱰᱮ ᱚᱯᱟᱞᱦᱮᱫ ᱛᱮ ᱚᱞᱚᱜ ᱠᱟᱱᱟ᱾ ᱢᱮᱱᱢᱮ ᱟᱵᱚᱣᱟᱜ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱞᱟᱦᱟ ᱪᱟᱞᱟᱜ ᱞᱟᱹᱜᱤᱫ ᱛᱮ ᱟᱭᱢᱟ ᱞᱮᱠᱟᱱ ᱥᱚᱨᱠᱟᱨᱤ ᱯᱟᱱᱛᱷᱟ ᱠᱚᱦᱚᱸ ᱢᱮᱱᱟᱜ ᱟᱠᱟᱫ ᱜᱮᱭᱟ᱾ ᱥᱚᱨᱠᱟᱨᱤ ᱯᱟᱱᱛᱷᱟ ᱛᱟᱞᱟᱛᱮ ᱟᱵᱚ ᱩᱛᱱᱟᱹᱣ ᱨᱮᱭᱟᱜ ᱠᱟᱹᱢᱤ ᱥᱟᱵᱚᱜ ᱠᱟᱱᱟ, ᱢᱮᱱᱠᱷᱟᱱ ᱟᱵᱚ ᱫᱚ ᱟᱵᱚᱣᱟᱜ ᱴᱮᱢᱮᱡ ᱟᱹᱠᱤᱞ ᱦᱩᱫᱤᱥ ᱠᱷᱟᱹᱛᱤᱨ ᱛᱮ ᱚᱱᱟ ᱠᱚ ᱡᱟᱭᱜᱟ ᱠᱷᱚᱱᱟᱜ ᱟᱵᱚ ᱫᱚ ᱛᱟᱭᱚᱢ ᱥᱮᱫ ᱜᱮᱵᱚᱱ ᱥᱟᱦᱟᱜ ᱠᱟᱱᱟ, ᱢᱤᱫ ᱠᱚᱪᱟ ᱨᱮᱜᱮ ᱵᱚᱱ ᱛᱟᱦᱮᱱ ᱠᱟᱱᱟ᱾ ᱩᱱᱤᱭᱟᱜ ᱚᱞ ᱵᱤᱞ ᱨᱮ ᱥᱮᱪᱮᱫ ᱨᱮᱱᱟᱜ ᱥᱟᱞᱟᱜ ᱟᱹᱰᱤ ᱡᱟᱭᱜᱟ ᱨᱮᱜᱮ ᱢᱮᱱᱟᱜ ᱟᱠᱟᱫᱟ᱾ ᱩᱱᱤᱭᱟᱜ ᱢᱤᱫᱴᱮᱱ ᱥᱟᱸᱫᱮᱥ ᱢᱮᱱᱟᱜ ᱟᱠᱟᱫᱟ ᱡᱮ ᱟᱵᱚᱣᱟᱜ ᱟᱹᱠᱤᱞ ᱜᱮᱭᱟᱱ, ᱟᱵᱚᱣᱟᱜ ᱢᱚᱱᱮ ᱚᱱᱛᱚᱨ ᱱᱚᱣᱟ ᱥᱮᱪᱮᱫ ᱢᱟᱨᱥᱟᱞ ᱛᱮ ᱢᱟᱨᱥᱟᱞ ᱠᱟᱛᱮ ᱟᱵᱚ ᱦᱚᱸ ᱞᱟᱦᱟ ᱪᱟᱞᱟᱜ ᱟᱵᱚᱱ, ᱥᱟᱱᱟᱢ ᱞᱟᱦᱟᱱᱛᱤ ᱠᱟᱹᱢᱤ ᱨᱮᱵᱚᱱ ᱥᱮᱞᱮᱫᱚᱜᱼᱟ᱾ ᱚᱱᱚᱬᱦᱤᱭᱟᱹ ᱫᱚ ᱟᱨᱦᱚᱸ ᱟᱹᱛᱩ ᱛᱮᱜᱮ ᱛᱟᱦᱮᱱᱟ, ᱚᱱᱚᱬᱦᱮ ᱨᱮ ᱢᱮᱱᱮᱫ ᱠᱟᱱᱟ, ᱟᱹᱛᱩ ᱛᱮᱜᱮ ᱛᱟᱦᱮᱱᱟ ᱱᱚᱣᱟ ᱫᱟᱜ, ᱱᱚᱣᱟ ᱡᱤᱣᱤ, ᱟᱹᱨᱩᱵ ᱥᱟᱯᱷᱟᱜᱼᱟ᱾ ᱟᱹᱥᱤᱱ ᱫᱟᱸᱥᱟᱭ ᱟᱨ ᱠᱟᱨᱛᱤᱠ ᱠᱟᱹᱞᱤ ᱟᱹᱪᱩᱨ ᱦᱤᱡᱩᱜᱼᱟ ᱥᱟᱯᱷᱟ᱾ ᱨᱟᱵᱚᱱ ᱫᱩᱥᱢᱚᱱ ᱟᱨ ᱨᱚᱠᱛᱚ ᱵᱤᱡᱽ ᱠᱷᱟᱹᱞᱤ ᱱᱚᱪᱤᱠᱮᱛᱟ ᱵᱤᱱ ᱵᱚᱛᱚᱨ ᱞᱟᱦᱟ ᱪᱟᱞᱟᱜᱼᱟᱭ᱾ ᱥᱟᱵᱤᱛᱨᱤ ᱥᱚᱱᱚᱛ ᱥᱚᱛᱤ ᱱᱤᱨᱛᱤ ᱱᱤᱨ ᱟᱹᱜᱩ ᱨᱩᱣᱟᱹᱲᱟᱭ᱾ ᱯᱤᱨᱛᱷᱤᱵᱤ ᱥᱟᱨᱡᱟᱣ ᱡᱤᱣᱤ ᱫᱩᱯᱩᱞᱟᱹᱲ ᱦᱤᱥᱠᱟᱹᱦᱤᱱ ᱵᱚᱠᱚᱲᱚ ᱢᱟᱨᱥᱟᱞ ᱫᱤᱱ᱾ ᱚᱱᱟ ᱫᱟᱜ, ᱚᱱᱟ ᱡᱤᱣᱤ ᱟᱹᱱᱟᱹᱛᱩ ᱟᱥᱮᱱ ᱥᱟᱯᱷᱟ᱾ ᱱᱚᱝᱠᱟ ᱞᱮᱠᱟ ᱠᱟᱛᱮ ᱩᱱᱤᱭᱟᱜ ᱚᱱᱚᱬᱦᱮ ᱨᱮ ᱯᱳᱣᱨᱟᱬᱤᱠ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱚᱱᱟ ᱛᱟᱞᱟ ᱛᱮᱦᱚᱸ ᱥᱟᱶᱛᱟ ᱨᱮᱱ ᱢᱟᱹᱱᱢᱤ ᱠᱚ ᱪᱤᱨᱜᱟᱹᱞ ᱠᱚᱨᱮᱱᱟᱜ ᱠᱟᱛᱷᱟ, ᱩᱱᱠᱩ ᱛᱟᱞᱟᱨᱮ ᱟᱠᱚᱣᱟᱜ ᱢᱚᱱᱮ ᱨᱮ ᱚᱱᱠᱟᱱᱟᱜ ᱥᱚᱛ ᱵᱷᱟᱵᱽᱱᱟ, ᱚᱱᱠᱟᱱᱟᱜ ᱨᱤᱠᱤᱲ ᱠᱩᱨᱩᱢᱩᱴᱩ, ᱱᱚᱣᱟ ᱠᱚ ᱟᱹᱜᱩ ᱠᱟᱛᱮ ᱫᱤᱱᱟᱹᱢ ᱦᱤᱞᱳᱜ ᱨᱮᱭᱟᱜ ᱡᱤᱭᱚᱱ ᱞᱟᱦᱟᱱᱛᱤ ᱨᱮᱱᱟᱜ ᱠᱟᱛᱷᱟ ᱱᱚᱰᱮ ᱥᱟᱵ ᱨᱟᱠᱟᱵ ᱟᱠᱟᱫᱟ᱾ ᱚᱱᱟ ᱥᱟᱶ ᱥᱟᱶᱛᱮ ᱟᱵᱚᱣᱟᱜ ᱢᱟᱹᱱᱢᱤ ᱡᱤᱭᱚᱱ ᱚᱠᱟ ᱞᱮᱠᱟ ᱢᱤᱫ ᱯᱤᱲᱦᱤ ᱠᱷᱚᱱ ᱟᱨ ᱢᱤᱫ ᱯᱤᱲᱦᱤ ᱨᱮᱞᱟᱣ ᱪᱟᱞᱟᱜ ᱠᱟᱱᱟ, ᱚᱱᱟ ᱨᱮᱱᱟᱜ ᱠᱟᱛᱷᱟ ᱦᱚᱸ ᱟᱡᱟᱜ ᱚᱱᱚᱬᱦᱮ ᱨᱮ ᱟᱭᱢᱟ ᱡᱟᱭᱜᱟ ᱨᱮ ᱟᱬᱜᱚ ᱟᱠᱟᱱᱟ᱾ ᱚᱱᱚᱬᱦᱤᱭᱟᱹᱣᱟᱜ ᱠᱤᱨᱛᱚᱱ ᱠᱟᱹᱨᱤ ᱚᱱᱚᱬᱦᱮ ᱨᱮᱱᱟᱜ 54 ᱟᱱᱟᱜ ᱚᱱᱚᱬᱦᱮ ᱨᱮ ᱚᱱᱚᱬᱦᱤᱭᱟᱹᱭ ᱞᱟᱹᱭ ᱠᱟᱫᱟ, ᱢᱤᱱᱟᱹᱧᱟ ᱯᱚᱠᱚᱛ ᱯᱚᱦᱚ ᱯᱷᱩᱜᱞᱟᱹᱣ ᱫᱚᱨᱚᱡᱽ, ᱜᱩᱯᱛᱟᱹ ᱨᱮ ᱜᱩᱢᱟᱹᱱ ᱢᱟᱹᱱ ᱚᱱᱫᱷᱚᱠᱟᱨ ᱛᱮ ᱢᱤᱫ ᱠᱚᱱᱟ ᱨᱮ ᱦᱟᱞ ᱠᱟᱛᱮ ᱠᱩᱠᱢᱤ ᱟᱧᱪᱟᱨ᱾ ᱤᱧᱟᱹᱜ ᱟᱯᱱᱟᱨ ᱟᱢ ᱴᱷᱮᱱ ᱵᱟᱝ ᱜᱮᱧ ᱥᱚᱫᱚᱨ, ᱞᱟᱡᱟᱣ ᱡᱚᱵᱚᱨ ᱛᱤᱸᱜᱩᱱ ᱥᱟᱢᱟᱝ ᱨᱮ ᱥᱚᱡᱷᱮ, ᱯᱟᱹᱪᱨᱤ ᱯᱟᱹᱧᱪᱤᱛ ᱵᱩᱨᱩ ᱛᱮᱛᱟᱝ ᱛᱮ ᱨᱚᱦᱚᱲᱚᱜ ᱛᱟᱹᱨᱩ, ᱟᱞᱟᱝ ᱨᱚᱦᱚᱲ ᱦᱟᱭ ᱟᱥᱟᱲ ᱦᱚᱵᱚᱨ᱾ ᱮᱱᱦᱚᱸ ᱵᱟᱲᱟᱭ ᱜᱮᱭᱟ ᱚᱱᱛᱚᱨ ᱤᱧᱟᱹᱜ ᱧᱟᱢ ᱠᱟᱱ ᱫᱟᱭᱟᱣᱟᱢ ᱢᱤᱫ ᱴᱷᱚᱯ ᱫᱟᱜ, ᱜᱩᱢᱟᱹᱱ ᱫᱚᱦᱚᱜᱼᱟ ᱠᱷᱟᱱ ᱫᱩᱞ ᱢᱤᱫ ᱫᱟᱜ᱾ ᱢᱮᱱᱢᱮ, ᱥᱟᱶᱛᱟ ᱨᱮᱱᱟᱜ ᱦᱟᱞᱚᱛ ᱚᱠᱟ ᱞᱮᱠᱟ ᱧᱮᱞ ᱧᱟᱢᱚᱜ ᱠᱟᱱᱟ, ᱚᱱᱟ ᱚᱠᱛᱚ ᱨᱮ ᱚᱠᱟ ᱞᱮᱠᱟᱭ ᱧᱮᱞ ᱧᱟᱢ ᱟᱠᱟᱫᱟ, ᱢᱤᱫ ᱥᱟᱶᱛᱟ ᱨᱮᱱ ᱢᱤᱫ ᱢᱟᱹᱱᱢᱤᱭᱟᱜ ᱢᱚᱱᱮ ᱨᱮᱱᱟᱜ ᱦᱟᱞᱚᱛ ᱨᱮᱱᱟᱜ ᱠᱟᱛᱷᱟ ᱱᱚᱝᱠᱟ ᱚᱱᱚᱬᱦᱮ ᱛᱟᱞᱟᱛᱮ ᱥᱟᱢᱮᱞᱟᱭ ᱥᱟᱺᱦᱤᱡ ᱩᱱᱤ ᱚᱞ ᱥᱟᱢᱴᱟᱣ ᱠᱟᱫᱟᱭ᱾ ᱟᱨ ᱱᱚᱝᱠᱟ ᱞᱮᱠᱟᱛᱮ ᱩᱱᱤᱭᱟᱜ ᱢᱟᱱᱮ ᱥᱟᱸᱜᱮ ᱚᱱᱚᱬᱦᱮ ᱨᱮᱜᱮ ᱥᱤᱨᱡᱚᱱ ᱨᱮᱱᱟᱜ ᱠᱟᱛᱷᱟ ᱥᱟᱶ ᱥᱟᱶᱛᱮ ᱥᱚᱢᱟᱡᱽ ᱞᱟᱦᱟᱱᱛᱤ ᱨᱮᱱᱟᱜ ᱠᱟᱛᱷᱟ ᱟᱨ ᱥᱮᱪᱮᱫᱚᱜ ᱨᱮᱱᱟᱜ ᱠᱟᱛᱷᱟ ᱠᱚ ᱚᱞ ᱠᱟᱛᱮ ᱚᱱᱟ ᱵᱤᱫᱟᱹᱞ ᱨᱮᱭᱟᱜ ᱥᱟᱶᱛᱟ ᱪᱤᱛᱟᱹᱨ ᱥᱟᱵ ᱥᱟᱶ ᱥᱟᱶᱛᱮ ᱥᱚᱢᱟᱡᱽ, ᱯᱟᱹᱨᱥᱤ ᱟᱨ ᱥᱟᱶᱦᱮᱫ ᱞᱟᱦᱟᱱᱛᱤ ᱞᱟᱹᱜᱤᱫ ᱮ ᱠᱩᱨᱩᱢᱩᱴᱩ ᱟᱠᱟᱫᱟᱭ᱾ ᱚᱱᱟ ᱠᱷᱟᱹᱛᱤᱨ ᱛᱮᱦᱮᱧ ᱩᱱᱤᱭᱟᱜ 100 ᱥᱮᱨᱢᱟ ᱯᱩᱨᱟᱹᱣ ᱡᱟᱱᱟᱢ ᱢᱟᱦᱟ ᱨᱮ ᱚᱱᱚᱬᱦᱤᱭᱟᱹᱣᱟᱜ ᱡᱟᱱᱟᱢ ᱯᱚᱨᱟᱭᱱᱤ ᱨᱮ ᱜᱚᱰ ᱡᱚᱦᱟᱨ ᱪᱟᱞ ᱠᱟᱛᱮ ᱤᱧᱟᱹᱜ ᱛᱮᱦᱮᱧᱟᱜ ᱥᱟᱛᱟᱢ ᱱᱚᱰᱮ ᱜᱮ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱯᱨᱚᱯᱷᱮᱥᱚᱨ ᱥᱩᱯᱚᱛᱤ ᱴᱩᱰᱩ᱾ ᱜᱟᱞᱢᱟᱨᱟᱣ ᱟᱸᱡᱚᱢ ᱟᱵᱚᱱᱟ ᱱᱟᱨᱟᱭᱚᱱ ᱥᱚᱨᱮᱱ ᱠᱟᱹᱞᱩ ᱥᱩᱛᱟᱹᱢᱟᱜ ᱥᱟᱶᱦᱮᱫ ᱨᱮ᱾ ᱩᱱᱤᱭᱟᱜ ᱥᱟᱶᱦᱮᱫ ᱥᱟᱶᱛᱟ ᱟᱨ ᱞᱟᱠᱪᱟᱨ ᱨᱮ ᱪᱮᱫ ᱞᱮᱠᱟ ᱚᱨᱥᱚᱝ ᱵᱟᱡᱟᱣ ᱟᱠᱟᱱᱟ? ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ᱾ ᱥᱟᱶᱦᱮᱫ ᱫᱚ ᱪᱤᱨᱜᱟᱹᱞ ᱥᱟᱠᱣᱟ ᱠᱟᱱᱟ᱾ ᱟᱨ ᱥᱟᱶᱦᱮᱫ ᱫᱚ ᱢᱤᱫᱴᱮᱱ ᱡᱟᱹᱛᱤᱭᱟᱹᱨᱤ ᱡᱩᱢᱤᱫ ᱮ ᱨᱤᱦᱤᱲ ᱫᱚᱦᱚᱭᱟ᱾ ᱟᱹᱰᱤ ᱡᱚᱛᱷᱟᱛ ᱠᱚ ᱜᱟᱞᱢᱟᱨᱟᱣ ᱠᱟᱱᱟ ᱯᱮᱭᱟ ᱜᱟᱞᱚᱪᱤᱭᱟᱹ ᱠᱚ᱾ ᱛᱮᱦᱮᱧ ᱠᱚ ᱧᱟᱢ ᱞᱮᱫᱮᱭᱟ ᱠᱩᱲᱟᱹ ᱥᱚᱨᱮᱱ ᱥᱤᱯᱟᱹᱦᱤ᱾ ᱱᱩᱭ ᱫᱚ ᱵᱚᱱᱫᱩᱠ ᱥᱟᱵ ᱣᱟᱞᱟ ᱥᱤᱯᱟᱹᱦᱤ ᱫᱚ ᱵᱟᱝ ᱠᱟᱱᱟᱭ, ᱠᱚᱞᱚᱢ ᱥᱤᱯᱟᱹᱦᱤ ᱠᱟᱱᱟᱭ᱾ ᱥᱟᱱᱛᱟᱲ ᱯᱟᱨᱜᱟᱱᱟ ᱫᱩᱢᱠᱟ ᱠᱷᱚᱱ ᱥᱮᱴᱮᱨ ᱠᱟᱱᱟ, ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱵᱚᱱ ᱧᱟᱢ ᱠᱟᱫᱮᱭᱟ ᱚᱧᱡᱚᱱ ᱠᱚᱨᱢᱚᱠᱟᱨ, ᱚᱸᱰᱮ ᱚᱞᱯᱟᱡ ᱱᱟᱨᱟᱭᱚᱱ ᱥᱚᱨᱮᱱ ᱯᱚᱨᱤᱥᱚᱫᱟᱜ ᱥᱟᱶᱦᱮᱫ ᱟᱨ ᱚᱱᱟ ᱥᱟᱶᱦᱮᱫ ᱦᱟᱨᱟ ᱵᱩᱨᱩ ᱨᱮ ᱟᱹᱰᱤ ᱵᱤᱥᱱᱚ ᱛᱮᱞᱮ ᱯᱟᱥᱱᱟᱣ ᱠᱟᱱᱟᱭ᱾ ᱚᱱᱟᱛᱮ ᱱᱩᱠᱩ ᱥᱟᱱᱟᱢ ᱜᱚᱢᱠᱮ ᱠᱚ ᱫᱚᱦᱲᱟ ᱛᱮ ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞ ᱟᱠᱚ ᱠᱟᱱᱟ᱾ ᱚᱠᱛᱚ ᱠᱷᱟᱴᱚ ᱜᱮᱭᱟ, ᱮᱱᱦᱚᱸ ᱛᱮᱦᱮᱧ ᱱᱩᱠᱩᱣᱟᱜ ᱡᱟᱦᱟᱸ ᱜᱟᱞᱢᱟᱨᱟᱣ ᱯᱮ ᱟᱸᱡᱚᱢ ᱠᱮᱫ ᱛᱟᱵᱚᱱᱟ, ᱡᱟᱦᱟᱸᱭ ᱠᱚ ᱡᱩᱫᱤ ᱱᱟᱥᱮᱱᱟᱜ ᱫᱤᱥᱟᱹ ᱠᱚ ᱢᱮᱱᱟᱜᱼᱟ, ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱤᱭᱚᱱ, ᱩᱱᱤᱭᱟᱜ ᱥᱟᱶᱦᱮᱫ ᱟᱨ ᱩᱱᱤᱭᱟᱜ ᱥᱟᱶᱦᱮᱫ ᱨᱮ ᱥᱟᱶᱛᱟ ᱨᱮ ᱡᱟᱦᱟᱸ ᱚᱨᱥᱚᱝ ᱵᱟᱡᱟᱣ ᱟᱠᱟᱱᱟ, ᱥᱮ ᱞᱟᱠᱪᱟᱨ ᱨᱮ ᱡᱟᱦᱟᱸ ᱚᱨᱥᱚᱝ ᱵᱟᱡᱟᱣ ᱟᱠᱟᱱᱟ, ᱱᱩᱠᱩ ᱡᱟᱦᱟᱸ ᱯᱮᱭᱟ ᱜᱚᱢᱠᱮ ᱢᱮᱱᱟᱜ ᱠᱚᱣᱟ, ᱟᱯᱮᱭᱟᱜ ᱠᱩᱠᱞᱤ ᱨᱮᱭᱟᱜ ᱛᱮᱞᱟ ᱠᱚ ᱮᱢᱟ᱾ ᱡᱟᱦᱟᱸᱭ ᱡᱩᱫᱤ ᱚᱱᱠᱟᱱᱟᱜ ᱠᱩᱠᱞᱤ ᱠᱚ ᱢᱮᱱᱟᱜ ᱛᱟᱵᱚᱱᱟ, ᱚᱱᱟ ᱠᱷᱟᱴᱚ ᱛᱮ ᱠᱩᱠᱞᱤ ᱫᱚᱦᱚ ᱨᱮᱭᱟᱜ ᱫᱟᱣ ᱤᱧ ᱮᱢᱟ ᱯᱮᱭᱟ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱡᱟᱦᱟᱸ ᱯᱷᱟᱥᱴ ᱥᱮᱥᱚᱱ ᱛᱟᱦᱮᱸ ᱠᱟᱱᱟ, ᱱᱚᱣᱟ ᱟᱠᱷᱲᱟ ᱨᱮ ᱥᱮᱴᱮᱨ ᱞᱮᱱ ᱥᱟᱱᱟᱢ ᱜᱚᱢᱠᱮ ᱠᱚ, ᱢᱟᱱᱚᱛᱟᱱ ᱠᱩᱲᱟᱹ ᱥᱚᱨᱮᱱ ᱥᱤᱯᱟᱹᱦᱤ, ᱚᱧᱡᱚᱱ ᱠᱚᱨᱢᱚᱠᱟᱨ, ᱥᱨᱤᱯᱚᱛᱤ ᱴᱩᱰᱩ, ᱟᱨ ᱡᱟᱦᱟᱸᱭ ᱱᱚᱣᱟ ᱟᱠᱷᱲᱟ ᱪᱟᱪᱞᱟᱣ ᱞᱮᱠᱟ ᱛᱟᱦᱮᱸ ᱠᱟᱱᱟ, ᱫᱩᱜᱽᱫᱟᱹ ᱢᱟᱨᱰᱤ ᱜᱚᱢᱠᱮ, ᱥᱟᱱᱟᱢ ᱠᱚ ᱟᱹᱰᱤ ᱢᱚᱡᱽ ᱛᱮ ᱱᱚᱣᱟ ᱟᱠᱷᱲᱟ ᱠᱚ ᱪᱟᱞᱟᱣ ᱠᱮᱫ ᱛᱟᱵᱚᱱᱟ᱾ ᱟᱫᱚ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱠᱮᱫᱟ᱾ ᱟᱫᱚ ᱱᱤᱛᱚᱜ ᱫᱚ ᱥᱟᱱᱟᱢ ᱠᱚ ᱦᱟᱱᱛᱮ ᱱᱟᱛᱮ ᱵᱟᱝ ᱪᱟᱞᱟᱣ ᱠᱟᱛᱮ, ᱱᱚᱛᱮ ᱡᱚᱢᱟᱜ ᱨᱮᱱᱟᱜ ᱵᱮᱵᱚᱥᱛᱷᱟ ᱟᱠᱟᱱᱟ, ᱚᱱᱛᱮ ᱵᱚᱱ ᱪᱟᱞᱟᱜ ᱢᱟ᱾ ᱟᱨ ᱡᱚᱢ ᱯᱚᱨᱮ ᱟᱨᱚ ᱫᱩᱲᱩᱵ ᱟᱵᱚᱱ ᱚᱱᱠᱟ ᱜᱮ᱾ ᱟᱨᱚ ᱵᱟᱨᱭᱟ ᱟᱠᱷᱲᱟ ᱢᱮᱱᱟᱜᱼᱟ, ᱚᱱᱟ ᱟᱠᱷᱲᱟ ᱦᱚᱸ ᱚᱱᱠᱟ ᱜᱮ ᱫᱚᱦᱚᱭᱟ᱾ ᱴᱷᱤᱠ ᱜᱮᱭᱟ? ᱛᱟᱦᱮᱸ ᱠᱟᱱᱟ, ᱥᱮ ᱟᱠᱷᱲᱟ ᱛᱟᱦᱮᱸ ᱠᱟᱱᱟ, ᱱᱚᱣᱟ ᱫᱚ ᱚᱸᱰᱮ ᱢᱩᱪᱟᱹᱫ ᱞᱮᱱ ᱛᱟᱵᱚᱱᱟ᱾ ᱟᱫᱚ ᱱᱤᱛᱚᱜ ᱫᱚ ᱟᱵᱚ